ᱥᱟᱱᱟᱢ ᱠᱚ ᱥᱟᱵᱟᱫ ᱡᱚᱦᱟᱨ᱾ ᱛᱮᱦᱮᱧᱟᱜ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱮ ᱡᱤᱥᱩ ᱡᱤᱣᱤ ᱨᱟᱲᱮᱡ, ᱢᱚᱱ ᱫᱩᱠ ᱠᱚᱨᱮ ᱫᱤᱥᱟᱹ ᱞᱮᱢ᱾ ᱟᱢᱟᱜ ᱟᱲᱟᱝ ᱟᱸᱡᱚᱢ ᱛᱚᱨᱟ, ᱡᱤᱣᱤ ᱡᱩᱰᱟᱹᱥᱤ ᱛᱟᱞᱮ᱾ ᱫᱩᱛ ᱠᱚᱠᱚ ᱥᱮᱨᱮᱧ ᱟᱢᱟ, ᱢᱟᱱᱣᱟ ᱠᱚ ᱚᱬᱦᱮ ᱥᱟᱨᱦᱟᱣᱮᱢ ᱧᱟᱢᱟ᱾ ᱫᱩᱛ ᱠᱚᱠᱚ ᱥᱮᱨᱮᱧᱟᱢᱟ, ᱢᱟᱱᱣᱟ ᱠᱚ ᱚᱬᱦᱮ ᱢᱮᱭᱟ, ᱱᱚᱝᱠᱟ ᱠᱚ ᱧᱩᱢᱮᱱ ᱢᱮᱭᱟ, ᱡᱤᱥᱩ ᱫᱩᱞᱟᱹᱲ ᱡᱤᱥᱩ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱤᱨᱤᱭᱟᱱ ᱠᱤᱥᱟᱹᱬ ᱤᱥᱚᱨ ᱵᱟᱵᱟ, ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ ᱯᱨᱚᱵᱷᱩ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱟᱠᱟᱫ ᱞᱮᱭᱟ᱾ ᱟᱨ ᱱᱤᱭᱟᱹ ᱥᱟᱵᱟᱛ ᱫᱤᱱᱮᱢ ᱧᱮᱞ ᱛᱤᱭᱳᱜ ᱦᱚᱪᱚ ᱠᱮᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱪᱮᱫᱟᱜ ᱡᱮ ᱟᱭᱢᱟ ᱚᱱᱠᱟᱱ ᱦᱚᱲ ᱠᱚ ᱛᱟᱦᱮᱸ ᱞᱮᱱ, ᱚᱠᱚᱭ ᱠᱚᱫᱚ ᱱᱤᱭᱟᱹ ᱥᱟᱵᱟᱛ ᱫᱤᱱ ᱵᱟᱠᱚ ᱧᱮᱞ ᱛᱤᱭᱳᱜ ᱫᱟᱲᱮᱭᱟᱜ ᱯᱨᱚᱵᱷᱩ᱾ ᱤᱠᱷᱟᱹᱱ ᱟᱢᱟᱜ ᱫᱟᱭᱟ ᱟᱨ ᱟᱢᱟᱜ ᱢᱟᱭᱟ ᱛᱮ ᱯᱨᱚᱵᱷᱩ ᱱᱤᱭᱟᱹ ᱥᱟᱵᱟᱛ ᱫᱤᱱᱮᱢ ᱫᱟᱱ ᱟᱠᱟᱫ ᱞᱮ᱾ ᱱᱤᱭᱟᱹ ᱥᱚᱢᱚᱭᱤᱧ ᱠᱚᱭᱮᱜ ᱠᱟᱱ, ᱚᱠᱟ ᱫᱚ ᱟᱢᱟᱜ ᱠᱟᱛᱷᱟ ᱠᱚᱞᱮ ᱟᱸᱡᱚᱢ ᱯᱨᱚᱵᱷᱩ, ᱢᱤᱥᱚᱱ ᱥᱚᱢᱟᱪᱟᱨ ᱥᱮ ᱥᱟᱵᱟᱛ ᱥᱠᱩᱞ ᱯᱟᱴ ᱛᱮ ᱫᱮ ᱜᱚᱲᱚ ᱟᱨ ᱵᱷᱚᱨ ᱟᱞᱮ ᱢᱮ ᱯᱨᱚᱵᱷᱩ, ᱡᱟᱛᱮ ᱟᱢᱟᱜ ᱠᱟᱛᱷᱟ ᱟᱸᱡᱚᱢ ᱠᱟᱛᱮ ᱚᱱᱠᱟ ᱞᱮᱠᱟᱱ, ᱚᱱᱟᱨᱮ ᱪᱟᱞᱟᱜ ᱞᱮᱠᱟᱱ ᱜᱤᱫᱽᱨᱟᱹ ᱯᱨᱚᱵᱷᱩ ᱵᱮᱱᱟᱣ ᱞᱮᱢ᱾ ᱱᱤᱭᱟᱹ ᱦᱚᱯᱚᱱ ᱱᱮᱦᱚᱨ ᱠᱚ ᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱡᱚᱛᱚ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱᱟ ᱥᱟᱵᱟᱛ ᱨᱮ ᱤᱥᱚᱨ ᱢᱟᱱᱟᱣ᱾ ᱟᱨ ᱱᱚᱣᱟ ᱫᱚ ᱵᱨᱟᱡᱤᱞ ᱫᱤᱥᱚᱢ ᱠᱷᱚᱱ ᱦᱮᱡ ᱠᱟᱱᱟ᱾ ᱟᱨ ᱱᱚᱰᱮ ᱫᱚ ᱯᱷᱤᱞᱤᱯ ᱧᱩᱛᱩᱢᱟᱱ ᱵᱚᱱ ᱧᱟᱢᱮ ᱠᱟᱱ᱾ ᱟᱨ ᱱᱩᱭ ᱫᱚ ᱛᱤᱱᱨᱮ 5 ᱠᱞᱟᱥ ᱨᱮᱭ ᱛᱟᱦᱮᱸ ᱠᱟᱱᱟ, ᱟᱨ ᱩᱱ ᱡᱚᱠᱷᱮᱡ ᱥᱠᱩᱞ ᱨᱮ ᱯᱟᱲᱦᱟᱜ ᱠᱟᱱ ᱛᱟᱦᱮᱱ᱾ ᱟᱨ ᱚᱱᱟ ᱥᱠᱩᱞ ᱨᱮᱱ ᱯᱨᱤᱱᱥᱤᱯᱟᱞ ᱴᱷᱮᱡ ᱩᱱᱤ ᱯᱷᱤᱞᱤᱯ ᱨᱮᱱ ᱟᱡ ᱜᱚᱜᱚ ᱵᱟᱵᱟ ᱫᱚᱠᱤᱱ ᱦᱮᱡ ᱮᱱᱟ᱾ ᱦᱮᱡ ᱠᱟᱛᱮ ᱟᱨ ᱩᱱᱤ ᱥᱟᱛᱮᱜ ᱠᱤᱱ ᱜᱟᱞᱢᱟᱨᱟᱜ ᱠᱟᱱ, ᱢᱮᱛᱟᱭ ᱠᱟᱱ ᱠᱤᱱ, "ᱟᱞᱮ ᱫᱚ ᱮᱰᱵᱷᱮᱱᱴᱤᱥ ᱯᱚᱨᱤᱵᱟᱨ ᱠᱟᱱᱟᱞᱮ ᱟᱨ ᱟᱹᱞᱤᱧ ᱨᱮᱱ ᱜᱤᱫᱽᱨᱟᱹ ᱫᱚ ᱥᱚᱱᱤᱵᱟᱨ ᱦᱤᱞᱳᱜ ᱫᱚ ᱵᱟᱭ ᱯᱟᱲᱦᱟᱜᱼᱟ ᱟᱨ ᱯᱚᱨᱤᱠᱪᱷᱟ ᱦᱚᱸ ᱵᱟᱭ ᱮᱢᱟ᱾" ᱢᱮᱱᱠᱷᱟᱱ ᱩᱱᱤ ᱯᱨᱤᱱᱥᱤᱯᱟᱞ ᱫᱚ ᱟᱹᱰᱤ ᱦᱩᱫᱤᱥ ᱨᱮᱭ ᱯᱟᱲᱟᱣᱱᱟ᱾ ᱟᱨ ᱛᱤᱱᱨᱮ ᱚᱱᱟ ᱜᱟᱞᱢᱟᱨᱟᱣ ᱠᱟᱛᱮ ᱟᱨ ᱩᱱᱤ ᱫᱚᱭ ᱦᱮᱸ ᱠᱟᱛᱮ ᱛᱟᱭᱚᱢ ᱛᱮ ᱟᱫᱚ ᱩᱱᱤ ᱯᱷᱤᱞᱤᱯ ᱫᱚ ᱢᱤᱫᱴᱮᱡ ᱮᱴᱟᱜ ᱨᱩᱢ ᱠᱚ ᱮᱢᱟᱣᱟᱫᱮᱭᱟ, ᱡᱮᱢᱚᱱ ᱚᱸᱰᱮ ᱥᱚᱱᱤᱵᱟᱨ ᱫᱤᱱ ᱵᱟᱭᱵᱮᱞᱮ ᱯᱟᱲᱦᱟᱣ ᱫᱟᱲᱮᱭᱟᱜ ᱟᱨ ᱥᱟᱵᱟᱛ ᱯᱟᱴᱮ ᱯᱟᱲᱦᱟᱣ ᱫᱟᱲᱮᱭᱟᱜ᱾ ᱟᱨ ᱯᱷᱤᱞᱤᱯ ᱫᱚ ᱚᱱᱟ ᱟᱡ ᱨᱮᱱ ᱜᱟᱛᱮ ᱠᱚ ᱥᱟᱛᱮ ᱵᱷᱮᱜᱟᱨᱚᱜ ᱟᱞᱜᱟ ᱫᱚ ᱵᱟᱭ ᱟᱹᱭᱠᱟᱹᱣᱮᱫ ᱠᱟᱱ ᱛᱟᱦᱮᱸ ᱠᱟᱱᱟ, ᱢᱮᱱᱠᱷᱟᱱ ᱮᱱᱦᱚᱸ ᱩᱱᱤ ᱫᱚᱭ ᱵᱷᱮᱜᱟᱨ ᱮᱱᱟ᱾ ᱟᱨ ᱥᱚᱱᱤᱵᱟᱨ ᱫᱤᱱ ᱨᱮ ᱚᱱᱟ ᱨᱳᱢ ᱨᱮ ᱤᱥᱥᱚᱨᱮ ᱫᱮᱵᱟ ᱥᱮᱵᱟᱣᱟᱭ ᱠᱟᱱ ᱛᱟᱦᱮᱸ ᱠᱟᱱᱟ᱾ ᱟᱨ ᱱᱩᱭ ᱫᱚ ᱯᱷᱤᱞᱤᱯ ᱫᱚ ᱚᱱᱟ ᱛᱤᱱᱟᱹᱜ ᱥᱚᱱᱤᱵᱟᱨ ᱫᱤᱱ ᱚᱠᱟ ᱠᱚ ᱠᱞᱟᱥ ᱦᱩᱭᱩᱜ ᱠᱟᱱ ᱛᱟᱦᱮᱸᱱ, ᱚᱱᱟ ᱫᱚᱭ ᱵᱟᱹᱜᱤᱭᱟᱫᱟ᱾ ᱟᱨ ᱱᱩᱭ ᱫᱚ ᱚᱱᱟ 5 ᱠᱞᱟᱥ ᱯᱟᱥ ᱠᱟᱛᱮ ᱛᱤᱱᱨᱮ ᱱᱩᱭ ᱫᱚ 6 ᱟᱜ ᱠᱞᱟᱥ ᱮ ᱨᱟᱠᱟᱵᱚᱜ ᱠᱟᱱ ᱠᱷᱟᱡ, ᱟᱨ ᱛᱤᱱᱨᱮ ᱚᱱᱟ 6 ᱠᱞᱟᱥ ᱨᱮ ᱨᱟᱠᱟᱵ ᱠᱟᱛᱮ ᱯᱨᱚᱛᱷᱚᱢ ᱠᱞᱟᱥ ᱦᱩᱭᱩᱜ ᱠᱟᱱ ᱠᱷᱟᱡ ᱫᱚ ᱥᱚᱱᱤᱵᱟᱨ ᱫᱤᱱ, ᱟᱨ ᱱᱩᱭ ᱫᱚ ᱡᱟᱦᱟᱸ ᱛᱤᱱᱟᱹᱜ ᱯᱨᱚᱛᱷᱚᱢ ᱠᱞᱟᱥ ᱛᱟᱦᱮᱸ ᱠᱟᱱ ᱛᱟᱭ, ᱮᱱᱦᱚᱸ ᱩᱱᱤ ᱫᱚ ᱚᱸᱰᱮ ᱠᱞᱟᱥᱚᱜ ᱵᱟᱭ ᱪᱟᱞᱟᱣ ᱞᱮᱱᱟ ᱟᱨ ᱚᱱᱟ ᱫᱚᱭ ᱵᱟᱹᱜᱤᱭᱟᱫᱟ᱾ ᱟᱨ ᱥᱚᱱᱤᱵᱟᱨ ᱫᱤᱱ ᱨᱮ ᱤᱥᱥᱚᱨᱮ ᱫᱮᱵᱟ ᱥᱮᱵᱟᱣᱟᱫᱮᱭᱟ᱾ ᱟᱨ ᱛᱤᱱᱟᱹᱜ ᱟᱡ ᱨᱮᱱ ᱜᱟᱛᱮ ᱠᱚᱠᱚ ᱛᱟᱦᱮᱸ ᱠᱟᱱ, ᱩᱱᱠᱩ ᱠᱚᱭᱮᱫ ᱠᱚ, ᱚᱠᱟ ᱫᱚ ᱩᱱᱠᱩ ᱠᱚ ᱱᱳᱴ ᱫᱚᱦᱚ ᱟᱠᱟᱫ ᱛᱟᱦᱮᱱ, ᱟᱨ ᱚᱸᱰᱮ ᱠᱷᱚᱡ ᱜᱮ ᱩᱱᱤ ᱫᱚᱭ ᱯᱟᱲᱦᱟᱣ ᱠᱮᱫᱟ᱾ ᱟᱨ ᱱᱩᱭ ᱫᱚ ᱪᱤᱠᱟᱛᱮ ᱱᱚᱣᱟ ᱢᱩᱪᱟᱹᱫ ᱠᱮᱫ ᱠᱷᱟᱡ, ᱟᱨ ᱩᱱᱤ ᱫᱚ ᱦᱟᱭ ᱥᱠᱩᱞ ᱨᱮᱭ ᱨᱟᱠᱟᱵ ᱮᱱᱟ᱾ ᱟᱨ ᱛᱤᱱᱨᱮ ᱦᱟᱭ ᱥᱠᱩᱞ ᱨᱮ ᱨᱟᱠᱟᱵ ᱮᱱ ᱠᱷᱟᱡ, ᱟᱨᱦᱚᱸ ᱩᱱᱤ ᱯᱨᱤᱱᱥᱤᱯᱟᱞ ᱫᱚ ᱯᱷᱤᱞᱤᱯ ᱨᱮᱱ ᱟᱡ ᱜᱚᱜᱚ ᱵᱟᱵᱟᱭ ᱦᱚᱦᱚᱣᱟᱫ ᱠᱤᱱᱟᱹ ᱟᱨᱮ ᱢᱮᱛᱟᱣᱟᱠᱤᱱ ᱠᱟᱱ ᱠᱤ ᱱᱤᱛᱚᱜ ᱫᱚ ᱱᱚᱣᱟ ᱠᱞᱟᱥ ᱨᱮᱫᱚ ᱥᱚᱱᱤᱵᱟᱨ ᱫᱤᱱ ᱦᱚᱸ ᱠᱞᱟᱥ ᱦᱩᱭᱩᱜᱼᱟ ᱟᱨ ᱥᱚᱱᱤᱵᱟᱨ ᱫᱤᱱ ᱦᱚᱸ ᱯᱚᱨᱤᱠᱠᱷᱟ ᱦᱩᱭᱩᱜᱼᱟ, ᱮᱠᱡᱟᱢ ᱦᱩᱭᱩᱜᱼᱟ᱾ ᱟᱨᱮ ᱠᱩᱞᱤᱭᱮᱫ ᱠᱤᱱ ᱪᱮ ᱟᱵᱮᱱ ᱫᱚ ᱱᱚᱣᱟ ᱨᱮ ᱠᱷᱩᱥᱤ ᱦᱮᱱᱟᱜ ᱵᱮᱱᱟ ᱟᱨ ᱟᱵᱮᱱ ᱨᱮᱱ ᱜᱤᱫᱽᱨᱟᱹ ᱱᱚᱣᱟ ᱥᱠᱩᱞ ᱨᱮᱵᱮᱱ ᱫᱚᱦᱚᱭᱮᱭᱟ? ᱟᱨ ᱱᱚᱣᱟ ᱟᱸᱡᱚᱢ ᱠᱟᱛᱮ ᱩᱱᱠᱤᱱ ᱫᱚ ᱦᱩᱫᱤᱥ ᱨᱮᱠᱤᱱ ᱯᱟᱲᱟᱣᱱᱟ, ᱢᱮᱱᱮᱫ ᱠᱟᱱ ᱠᱤᱱ, "ᱟᱹᱞᱤᱧ ᱨᱮᱱ ᱜᱤᱫᱽᱨᱟᱹ ᱫᱚ ᱱᱚᱣᱟ ᱥᱠᱩᱞ ᱨᱮᱜᱮ ᱞᱤᱧ ᱫᱚᱦᱚᱭᱮᱭᱟ, ᱪᱮᱫᱟᱜ ᱡᱮ ᱱᱩᱭ ᱫᱚ ᱮᱦᱚᱵ ᱠᱷᱚᱡ ᱜᱮ ᱱᱚᱰᱮ ᱵᱷᱟᱜᱽ ᱮ ᱦᱟᱛᱟᱣ ᱟᱹᱜᱩ ᱟᱠᱟᱫᱼᱟ᱾" ᱟᱨ ᱩᱱᱠᱤᱱ ᱫᱚ ᱚᱸᱰᱮ ᱜᱮᱠᱤᱱ ᱫᱚᱦᱚ ᱠᱮᱫᱮ᱾ ᱟᱨ ᱛᱟᱭᱚᱢ ᱛᱮᱫᱚ ᱟᱨᱦᱚᱸ ᱚᱱᱟ ᱥᱚᱱᱤᱵᱟᱨ ᱫᱤᱱ, ᱞᱟᱦᱟ ᱛᱮᱫᱚ ᱯᱮᱭᱟ ᱯᱩᱱᱭᱟ, ᱵᱟᱨᱭᱟ ᱯᱮᱭᱟ ᱠᱞᱟᱥ ᱜᱮ ᱦᱩᱭᱩᱜ ᱠᱟᱱ ᱛᱟᱦᱮᱸ ᱠᱟᱱᱟ, ᱟᱨ ᱛᱟᱭᱚᱢ ᱛᱮᱫᱚ ᱠᱚ ᱡᱟᱹᱥᱛᱤ ᱤᱫᱤ ᱠᱮᱫᱟ᱾ ᱥᱚᱱᱤᱵᱟᱨ ᱫᱤᱱ ᱠᱚ ᱜᱮ ᱟᱭᱢᱟ ᱰᱷᱮᱨ ᱠᱞᱟᱥ ᱠᱚ ᱦᱟᱛᱟᱣᱮᱫ ᱛᱟᱦᱮᱱᱟ᱾ ᱮᱱᱦᱚᱸ ᱱᱩᱭ ᱯᱷᱤᱞᱤᱯ ᱫᱚ ᱥᱠᱩᱞ ᱵᱟᱭ ᱪᱟᱞᱟᱜ ᱠᱟᱱ ᱛᱟᱦᱮᱸ ᱠᱟᱱᱟ, ᱵᱟᱭ ᱪᱟᱞᱟᱜ ᱠᱟᱱ ᱛᱟᱦᱮᱸ ᱠᱟᱱᱟ᱾ ᱟᱨ ᱱᱩᱭ ᱫᱚ ᱛᱤᱱᱨᱮ ᱱᱩᱠᱩ ᱫᱚ ᱥᱠᱩᱞ ᱨᱮᱱ ᱩᱱᱤᱭᱟᱜ ᱚᱠᱟ ᱫᱚ ᱤᱥᱥᱚᱨᱮ ᱢᱟᱱᱟᱣᱫᱮ ᱠᱟᱱ ᱛᱟᱦᱮᱱ ᱟᱨ ᱤᱥᱥᱚᱨᱮ ᱫᱮᱵᱟ ᱥᱮᱵᱟᱭᱮ ᱠᱟᱱ ᱛᱟᱦᱮᱱ, ᱦᱚᱸᱜᱼᱚ ᱱᱟ ᱠᱚ ᱧᱮᱞ ᱛᱮ ᱟᱨ ᱩᱱᱤ ᱫᱚ ᱞᱟᱦᱟ ᱠᱞᱟᱥ ᱨᱮ ᱟᱨᱦᱚᱸ ᱠᱚ ᱨᱟᱠᱟᱵ ᱠᱮᱫᱮᱭᱟ ᱟᱨ ᱩᱱᱤ ᱫᱚᱭ ᱯᱟᱥ ᱮᱱᱟ᱾ ᱟᱨ ᱛᱤᱱᱨᱮ ᱯᱟᱥ ᱮᱱ ᱠᱷᱟᱡ ᱱᱩᱭ ᱫᱚ ᱰᱟᱠᱴᱚᱨ ᱨᱮᱭᱟᱜ ᱠᱚᱞᱮᱡᱽ ᱨᱮ ᱪᱟᱞᱟᱣ ᱮᱱᱟ᱾ ᱟᱨ ᱛᱤᱱᱨᱮ ᱚᱸᱰᱮ ᱮᱠᱡᱟᱢ ᱮ ᱚᱞᱮᱫ ᱠᱟᱱ ᱠᱷᱟᱡ ᱫᱚ ᱵᱟᱭ ᱯᱟᱥ ᱞᱮᱱᱟ ᱟᱨ ᱧᱩᱛᱩᱢ ᱵᱟᱝ ᱦᱮᱡ ᱞᱮᱱ ᱛᱟᱭᱟ᱾ ᱟᱨ ᱛᱟᱭᱚᱢ ᱛᱮ ᱩᱱᱤ ᱫᱚ ᱟᱹᱰᱤ ᱟᱭᱟᱜ ᱡᱤᱭᱚᱱ ᱫᱚ ᱵᱟᱹᱲᱤᱡᱚᱜ ᱥᱮᱫ ᱞᱮᱠᱟᱭ ᱟᱹᱭᱠᱟᱹᱣ ᱠᱮᱫᱟ᱾ ᱟᱨ ᱱᱩᱭ ᱫᱚᱭ ᱢᱮᱱᱮᱫ ᱠᱟᱱ, ᱤᱥᱥᱚᱨ ᱴᱷᱮᱡ ᱠᱚᱭᱮᱫ ᱠᱟᱱ ᱟᱨᱮ ᱢᱮᱱᱫᱟ, ᱤᱧ ᱫᱚ ᱡᱟᱣᱜᱮ ᱟᱢᱟᱜ ᱤᱢᱟᱱᱫᱟᱨᱤ ᱨᱮ ᱢᱤᱱᱟᱹᱧᱟ ᱥᱮ ᱟᱢᱤᱧ ᱫᱮᱣᱟ ᱥᱮᱣᱟᱣᱟᱢ ᱠᱟᱱᱟ ᱟᱨ ᱟᱢ ᱫᱚ ᱪᱮᱫᱟᱜ ᱵᱟᱢ ᱵᱷᱚᱨ ᱟᱹᱫᱤᱧᱟ? ᱢᱮᱱᱮᱫ ᱠᱟᱱ ᱠᱷᱟᱡ ᱛᱟᱭᱚᱢ ᱛᱮ ᱱᱩᱭᱮ ᱛᱟᱭᱚᱢ ᱛᱮᱫᱚ ᱟᱨᱦᱚᱸᱭ ᱦᱩᱫᱤᱥᱮᱫ ᱠᱟᱱᱟ ᱠᱤ ᱢᱮᱱᱫᱟᱭ, ᱤᱥᱥᱚᱨ ᱫᱚᱭ ᱥᱟᱱᱟᱢᱟᱜ ᱮ ᱵᱟᱰᱟᱭᱟ ᱟᱨ ᱤᱥᱥᱚᱨ ᱨᱮᱧ ᱵᱷᱚᱨᱥᱟ ᱞᱮᱱᱠᱷᱟᱡ ᱩᱱᱤ ᱫᱚ ᱥᱟᱱᱟᱢᱟᱜ ᱮ ᱟᱸᱡᱚᱢᱟ ᱟᱨ ᱥᱟᱱᱟᱢᱟᱜ ᱮ ᱧᱮᱞᱮᱫ ᱠᱟᱱᱟ᱾ ᱟᱨ ᱱᱚᱣᱟ ᱦᱩᱫᱤᱥ ᱠᱟᱛᱮ ᱟᱨᱦᱚᱸ ᱩᱱᱤ ᱫᱚ ᱮᱠᱡᱟᱢ ᱮ ᱚᱞᱮᱫ ᱠᱟᱱ᱾ ᱟᱨ ᱛᱤᱨᱮ ᱚᱞᱮᱫ ᱠᱟᱱ ᱠᱷᱟᱡ, ᱚᱞ ᱛᱟᱭᱚᱢ ᱱᱩᱭ ᱫᱚ ᱢᱤᱫ ᱦᱟᱯᱛᱟᱭ ᱠᱚᱭᱮᱫ ᱠᱟᱱᱟ᱾ ᱢᱤᱫ ᱦᱟᱯᱛᱟ ᱠᱚᱭ ᱡᱚᱝ ᱠᱟᱛᱮ ᱟᱨ ᱱᱩᱭ ᱫᱚ ᱟᱹᱰᱤ ᱪᱤᱱᱛᱟᱹ ᱨᱮ ᱛᱟᱦᱮᱸ ᱠᱟᱱᱟ᱾ ᱟᱨ ᱛᱟᱭᱚᱢ ᱛᱮ ᱛᱤᱱᱨᱮ ᱧᱩᱛᱩᱢ ᱨᱮᱭᱟᱜ ᱞᱤᱥᱴ ᱦᱮᱡ ᱮᱱ ᱠᱷᱟᱡ, ᱱᱩᱭ ᱫᱚ ᱡᱚᱛᱚ ᱦᱚᱲ ᱠᱷᱚᱡ ᱞᱟᱦᱟᱨᱮ ᱩᱱᱤᱭᱟᱜ ᱧᱩᱛᱩᱢ ᱛᱟᱦᱮᱸ ᱠᱟᱱ ᱛᱟᱭᱟ᱾ ᱟᱨ ᱛᱤᱱᱨᱮ ᱚᱱᱟ ᱠᱚᱞᱮᱡᱽ ᱨᱮ ᱟᱨᱦᱚᱸᱭ ᱚᱸᱰᱮᱭ ᱯᱟᱲᱦᱟᱜ ᱠᱟᱱ ᱛᱟᱦᱮᱸ ᱠᱟᱱᱟ, ᱛᱟᱭᱚᱢ ᱛᱮ ᱚᱸᱰᱮ ᱦᱚᱸ ᱟᱨᱦᱚᱸ ᱥᱚᱱᱤᱵᱟᱨ ᱫᱤᱱ ᱜᱮ ᱠᱞᱟᱥ ᱦᱩᱭᱩᱜ ᱠᱟᱱ ᱛᱟᱦᱮᱸ ᱠᱟᱱᱟ, ᱢᱮᱱᱠᱷᱟᱱ ᱩᱱᱤ ᱵᱟᱭ ᱪᱟᱞᱟᱜ ᱠᱟᱱ ᱛᱟᱦᱮᱸ ᱠᱟᱱᱟ᱾ ᱟᱨ ᱚᱸᱰᱮᱱᱤᱡ ᱢᱟᱦᱟᱥᱚᱭ ᱢᱮᱛᱟᱭ ᱠᱟᱱ, "ᱟᱢ ᱫᱚ ᱥᱚᱱᱤᱵᱟᱨ ᱫᱤᱱ ᱪᱮᱫᱟᱜ ᱵᱟᱢ ᱦᱤᱡᱩᱜ ᱠᱟᱱᱟ?" ᱟᱨ ᱩᱱᱤ ᱫᱚ ᱥᱟᱛᱟᱜ ᱫᱤᱱ ᱨᱮᱭᱟᱜ ᱚᱠᱟ ᱫᱚ ᱥᱟᱵᱟᱛ ᱵᱟᱨᱮᱛᱮ ᱞᱟᱹᱭ ᱤᱫᱤ ᱠᱟᱱᱟ ᱟᱨᱮ ᱵᱩᱡᱷᱟᱹᱣᱟᱭ ᱠᱟᱱᱟᱭ, ᱵᱤᱥᱣᱟᱹᱥ ᱮ ᱞᱟᱹᱭᱟᱭ ᱠᱟᱱ᱾ ᱟᱨ ᱛᱤᱱᱨᱮ ᱱᱩᱭ ᱢᱟᱦᱟᱥᱚᱭ ᱫᱚ ᱚᱱᱟᱭ ᱧᱮᱞᱮᱫ ᱠᱟᱱ ᱠᱷᱟᱡ ᱟᱹᱰᱤ ᱟᱸᱴ ᱩᱱᱤ ᱢᱟᱱᱚᱛᱮ ᱮᱢᱟᱭ ᱠᱟᱱ᱾ ᱟᱨ ᱤᱱᱟᱹ ᱛᱟᱭᱚᱢ ᱫᱚ ᱛᱟᱭᱚᱢ ᱛᱮ ᱱᱩᱭ ᱯᱷᱤᱞᱤᱯ ᱫᱚ ᱰᱚᱠᱴᱚᱨ ᱞᱟᱭᱥᱮᱱᱥ ᱧᱟᱢᱚᱜ ᱞᱟᱹᱜᱤᱫ ᱮ ᱵᱤᱰᱟᱹᱣ ᱮ ᱚᱞᱮᱫ ᱠᱟᱱ᱾ ᱟᱨ ᱱᱚᱣᱟ ᱵᱤᱰᱟᱹᱣ ᱦᱚᱸ ᱥᱚᱱᱤᱵᱟᱨ ᱫᱤᱱ ᱜᱮ ᱛᱟᱦᱮᱸ ᱠᱟᱱᱟ, ᱢᱮᱱᱠᱷᱟᱱ ᱩᱱᱤ ᱫᱚ ᱩᱱᱠᱩᱭ ᱱᱮᱦᱚᱨᱟᱜ ᱠᱚᱣᱟ ᱡᱮᱢᱚᱱ ᱫᱚᱥᱨᱟ ᱫᱤᱱᱤᱧ ᱚᱞ᱾ ᱟᱨ ᱩᱱᱠᱩ ᱫᱚ ᱠᱚ ᱦᱮᱸ ᱠᱮᱫᱟ ᱟᱨ ᱫᱚᱥᱨᱟ ᱫᱤᱱᱮ ᱚᱞ ᱠᱮᱫ ᱠᱷᱟᱡ ᱱᱩᱭ ᱫᱚ ᱚᱱᱟ ᱞᱟᱭᱥᱮᱱᱥ ᱦᱚᱸᱭ ᱧᱟᱢ ᱠᱮᱫᱟ᱾ ᱟᱨ ᱛᱤᱦᱤᱧ ᱫᱚ ᱱᱩᱭ ᱯᱷᱤᱞᱤᱯ ᱫᱚ ᱚᱱᱟ ᱠᱚᱞᱮᱡᱽ ᱨᱮᱱ ᱜᱮ ᱯᱨᱚᱯᱷᱮᱥᱟᱨ ᱮ ᱦᱩᱭᱮᱱ᱾ ᱟᱨ ᱱᱩᱭ ᱯᱷᱤᱞᱤᱯ ᱮ ᱢᱮᱱᱮᱫ ᱠᱟᱱ, ᱡᱩᱫᱤ ᱡᱚᱛᱚ ᱜᱤᱫᱽᱨᱟᱹ ᱜᱮ ᱤᱥᱥᱚᱨᱟᱜ ᱦᱩᱠᱩᱢ ᱞᱮᱠᱟ ᱠᱚ ᱪᱟᱞᱟᱜ ᱠᱷᱟᱡ ᱟᱨ ᱩᱱᱤ ᱠᱚ ᱢᱟᱱᱟᱣᱮ ᱠᱷᱟᱡ ᱫᱚ ᱡᱟᱹᱨᱩᱲ ᱤᱥᱥᱚᱨ ᱩᱱᱠᱩᱭ ᱜᱚᱲᱚ ᱟᱠᱚᱣᱟ᱾ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱚᱱᱟ ᱵᱨᱟᱡᱤᱞ ᱫᱤᱥᱚᱢ ᱛᱮ ᱪᱟᱞᱟᱜᱼᱟ, ᱚᱠᱟ ᱫᱚ ᱯᱷᱤᱞᱤᱯᱟᱜ ᱡᱚᱱᱚᱢ ᱡᱟᱭᱜᱟ ᱠᱟᱱ᱾ ᱚᱸᱰᱮ ᱯᱩᱱᱭᱟ ᱜᱤᱨᱡᱟᱹ ᱚᱲᱟᱜ ᱵᱮᱱᱟᱜ ᱞᱟᱹᱜᱤᱫ ᱜᱚᱲᱚ ᱦᱩᱭᱩᱜᱼᱟ᱾ ᱟᱨ ᱡᱮᱢᱚᱱ ᱚᱸᱰᱮ ᱰᱷᱮᱨ ᱥᱮ ᱰᱷᱮᱨ ᱦᱚᱲ ᱥᱟᱵᱟᱛ ᱟᱨ ᱤᱥᱥᱚᱨ ᱵᱟᱨᱮ ᱛᱮᱠᱚ ᱵᱟᱰᱟᱭ ᱫᱟᱲᱮᱭᱟᱜᱼᱟ᱾ ᱟᱯᱮᱭᱟᱜ ᱫᱟᱱ ᱠᱚ ᱞᱟᱹᱜᱤᱫ ᱛᱮ ᱟᱹᱰᱤ ᱥᱟᱨᱦᱟᱣ, ᱡᱚᱛᱚ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱛ ᱡᱚᱦᱟᱨ᱾ ᱟᱯᱮ ᱛᱤᱱᱟᱹᱜ ᱯᱮ ᱧᱮᱞᱮᱫ ᱠᱟᱱ, ᱟᱯᱮ ᱡᱚᱛᱚ ᱠᱚ ᱱᱚᱣᱟ ᱥᱟᱵᱟᱛ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱱᱚᱣᱟ ᱯᱟᱴ ᱨᱮᱧ ᱟᱛᱟᱝ ᱫᱟᱨᱟᱢᱮᱫ ᱠᱚ ᱠᱟᱱᱟ᱾ ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ, ᱚᱱᱟ ᱞᱟᱦᱟᱨᱮ ᱤᱥᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ, ᱥᱚᱱᱚᱛ, ᱥᱟᱱᱟᱢ ᱫᱟᱲᱮᱭᱟᱱ ᱡᱤᱣᱮᱫ ᱠᱤᱥᱟᱹᱬ ᱤᱥᱥᱚᱨ ᱵᱟᱵᱟ, ᱥᱟᱱᱟᱢ ᱠᱷᱚᱡ ᱞᱟᱦᱟᱨᱮ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱱᱤᱭᱟᱹ ᱚᱠᱛᱮ, ᱱᱤᱭᱟᱹ ᱥᱚᱢᱚᱭ ᱨᱮᱜᱮ, ᱪᱮᱫᱟᱜ ᱡᱮ ᱟᱢ ᱫᱚ ᱪᱟᱞᱟᱣ ᱯᱟᱨᱚᱢᱮᱱ ᱜᱚᱴᱟ ᱦᱟᱯᱛᱟ ᱟᱞᱮ ᱥᱚᱸᱜᱮ ᱮᱢ ᱛᱟᱦᱮᱸ ᱞᱮᱱᱟ᱾ ᱟᱭᱢᱟ ᱞᱮᱠᱟᱱᱟᱜ ᱫᱩᱨᱜᱷᱚᱴᱚᱱᱟ, ᱟᱪᱠᱟ ᱢᱚᱨ ᱜᱩᱡᱩᱜ ᱠᱷᱚᱱ ᱟᱢ ᱫᱚ ᱨᱩᱠᱷᱤᱭᱟᱹ ᱟᱨ ᱟᱸᱴ ᱵᱟᱧᱪᱟᱣ ᱠᱟᱛᱮᱢ ᱫᱚᱦᱚ ᱟᱠᱟᱫ ᱞᱮᱭᱟ᱾ ᱚᱱᱟᱛᱮ ᱟᱹᱰᱤ ᱜᱮᱞᱮ ᱧᱩᱢ ᱟᱨ ᱞᱮ ᱥᱟᱨᱦᱟᱣᱮᱫ ᱢᱮ ᱠᱟᱱ᱾ ᱱᱤᱭᱟᱹ ᱚᱠᱛᱮ ᱨᱮ ᱟᱞᱮ ᱱᱚᱰᱮ ᱞᱮ ᱦᱮᱡ ᱡᱟᱨᱣᱟ ᱢᱤᱫ ᱠᱟᱱᱟ ᱦᱟᱱᱛᱮ ᱱᱟᱛᱮ ᱠᱷᱚᱡ, ᱡᱮ ᱚᱠᱟ ᱠᱚᱞᱮ ᱜᱟᱯᱟᱞ ᱢᱟᱨᱟᱣ ᱞᱮ, ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ᱾ ᱛᱤᱱᱟᱹᱜ ᱠᱚ ᱟᱸᱡᱚᱢᱮᱫ ᱠᱟᱱᱟ, ᱩᱱᱠᱩ ᱥᱚᱸᱜᱮ ᱛᱮ ᱦᱩᱭᱩᱜ ᱢᱮ, ᱡᱮᱢᱚᱱ ᱩᱱᱠᱩ ᱠᱚ ᱵᱩᱡᱷᱟᱹᱣ ᱫᱟᱲᱮᱭᱟᱜ ᱟᱨ ᱚᱱᱠᱟᱛᱮ ᱟᱢᱟᱜ ᱜᱮ ᱢᱟᱱ ᱟᱨ ᱢᱚᱦᱤᱢᱟ ᱦᱩᱭᱩᱜ ᱛᱟᱢᱟ᱾ ᱟᱞᱮᱭᱟᱜ ᱠᱟᱹᱭ ᱫᱳᱥ ᱠᱚ ᱤᱠᱟᱹ ᱠᱟᱜ ᱢᱮ ᱟᱨ ᱥᱟᱹᱡᱟᱹᱭ ᱵᱚᱫᱚᱞ ᱵᱚᱨᱫᱟᱱ ᱜᱮ ᱡᱟᱹᱲᱤᱭᱟᱞᱮ ᱢᱮ ᱵᱟᱨᱮ᱾ ᱱᱤᱭᱟᱹ ᱜᱮ ᱦᱩᱰᱤᱧ ᱠᱚᱭ ᱡᱚᱝ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱱᱤᱭᱟᱹ ᱦᱟᱯᱛᱟ ᱫᱚ ᱛᱮᱨᱣᱟᱣᱟᱜ ᱯᱟᱴ ᱠᱟᱱ ᱛᱟᱵᱚᱱᱟ ᱟᱨ ᱵᱚᱦᱚᱜ ᱠᱟᱛᱷᱟ ᱫᱚ ᱠᱟᱱᱟ ᱠᱚᱥᱴᱚ ᱨᱮ ᱢᱟᱹᱥᱤ᱾ ᱟᱨ ᱫᱤᱥᱟᱹ ᱠᱟᱹᱞᱤ ᱫᱚ ᱦᱮᱡ ᱠᱟᱱ ᱛᱟᱵᱚᱱᱟ ᱢᱟᱹᱛᱤ 27 ᱨᱮᱭᱟᱜ 46 ᱠᱷᱚᱱ᱾ ᱟᱫᱚ ᱱᱚᱰᱮ ᱯᱟᱲᱦᱟᱣ ᱟᱸᱡᱚᱢ ᱵᱚᱱ ᱠᱟᱹᱱᱟᱹᱧ᱾ ᱱᱚᱰᱮ ᱱᱚᱝᱠᱟᱭ ᱢᱮᱱᱮᱫ ᱠᱟᱱᱟ, ᱟᱨ ᱛᱟᱨᱟᱥᱤᱧ ᱜᱟᱱ ᱡᱤᱥᱩ ᱫᱚ ᱟᱸᱴ ᱛᱮᱭ ᱦᱚᱦᱚ ᱠᱮᱫᱟ, "ᱮᱞᱤ, ᱮᱞᱤ, ᱞᱟᱢᱟ ᱥᱟᱵᱟᱠᱛᱷᱟᱱᱤ?" ᱢᱮᱛᱟᱜ ᱢᱮ, "ᱮ ᱤᱧ ᱨᱮᱱ ᱤᱥᱥᱚᱨ, ᱮ ᱤᱧ ᱨᱮᱱ ᱤᱥᱥᱚᱨ, ᱪᱮᱫᱟᱜ ᱮᱢ ᱵᱟᱹᱜᱤ ᱜᱤᱰᱤᱭᱫᱤᱧᱟ?" ᱟᱫᱚ ᱫᱮᱞᱟ ᱱᱤᱛᱚᱜ ᱞᱟᱦᱟ ᱥᱮᱫ ᱵᱚᱱ ᱪᱟᱞᱟᱜᱼᱟ᱾ ᱟᱨ ᱨᱚᱵᱤᱵᱟᱨ ᱦᱤᱞᱳᱜ ᱟᱜ ᱯᱟᱴ ᱨᱮ, ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱞᱟᱦᱟᱣᱟᱜ ᱫᱤᱱ ᱠᱚᱨᱮ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨ ᱠᱤᱥᱠᱩ ᱢᱮᱱᱟᱭᱟ, ᱩᱱᱤᱧ ᱮᱢᱟᱣᱟᱭ ᱠᱟᱱᱟ, ᱩᱱᱤ ᱱᱚᱰᱮ ᱟᱹᱭᱩᱨ ᱵᱚᱱᱟ᱾ ᱱᱚᱜᱼᱚᱭ ᱯᱮ ᱢᱟᱹᱦᱱᱟᱹ ᱵᱚᱱ ᱪᱮᱪᱮᱫ ᱠᱟᱱ, ᱡᱤᱥᱩ ᱢᱟᱹᱥᱤ ᱥᱟᱶᱛᱮ ᱠᱚᱥᱴᱚ ᱥᱮ ᱢᱩᱥᱠᱤᱞ ᱟᱭᱢᱟ ᱞᱮᱠᱟ ᱵᱚᱱ ᱢᱮᱱ ᱦᱚᱪᱚ ᱠᱮ, ᱚᱱᱟ ᱵᱟᱵᱚᱛ ᱨᱮ ᱱᱚᱜᱼᱚᱭ ᱱᱚᱣᱟ ᱯᱮ ᱢᱟᱹᱦᱱᱟᱹ ᱨᱮᱭᱟᱜ ᱢᱩᱪᱟᱹᱫ ᱨᱮᱵᱚᱱ ᱥᱮᱴᱮᱨ ᱠᱟᱱ, ᱢᱮᱛᱟᱜ ᱢᱮ ᱱᱚᱣᱟ ᱫᱚ 13ᱣᱟ ᱯᱟᱴ ᱠᱟᱱ ᱛᱟᱵᱚᱱ᱾ ᱡᱤᱥᱩ ᱢᱟᱹᱥᱤ ᱠᱚᱥᱴᱚ ᱨᱮ ᱥᱮ ᱢᱩᱥᱠᱤᱞ ᱨᱮ ᱥᱮ ᱫᱩᱠ ᱨᱮ ᱟᱭᱢᱟ ᱞᱮᱠᱟ ᱵᱚᱱ ᱨᱚᱲ ᱦᱚᱪᱚ ᱠᱮ᱾ ᱟᱨ ᱥᱟᱹᱨᱤᱜᱮ ᱮᱦᱚᱵ ᱠᱷᱚᱱ ᱜᱮᱵᱚᱱ ᱧᱮᱞ ᱞᱮᱠᱷᱟᱡ ᱡᱤᱥᱩ ᱢᱟᱹᱥᱤᱭᱟᱜ ᱡᱤᱭᱚᱱ ᱪᱮᱫ ᱞᱮᱠᱟᱛᱮ ᱦᱮᱡ ᱟᱠᱟᱱ ᱥᱮ ᱪᱮᱫ ᱞᱮᱠᱟ ᱡᱤᱭᱚᱱᱮ ᱠᱷᱮᱢᱟᱣ ᱠᱮᱫ ᱱᱚᱣᱟ ᱫᱷᱟᱹᱨᱛᱤ ᱨᱮ᱾ ᱢᱟᱱᱣᱟ ᱵᱟᱧᱪᱟᱣ ᱞᱟᱹᱜᱤᱫ ᱩᱱᱤ ᱫᱚ ᱫᱩᱠ, ᱦᱟᱨᱠᱮᱛ, ᱥᱟᱥᱮᱛ ᱪᱮᱫ ᱵᱟᱭ ᱥᱟᱦᱟᱣ ᱞᱮᱫᱟ᱾ ᱩᱱᱤ ᱫᱚ ᱵᱷᱟᱹᱞᱟᱹᱭᱟᱜ ᱜᱮ ᱠᱟᱹᱢᱤ ᱠᱮᱫᱟ ᱢᱟᱱᱣᱟ ᱞᱟᱹᱜᱤᱫ, ᱵᱷᱟᱜᱮᱭᱟᱜ ᱜᱮ ᱪᱮᱠᱟ ᱠᱮᱫᱟ, ᱢᱮᱱᱠᱷᱟᱱ ᱮᱱ ᱨᱮᱦᱚᱸ ᱩᱱᱤ ᱫᱚ ᱜᱩᱡᱩᱜ ᱫᱩᱠ ᱠᱚ ᱥᱟᱦᱟᱣ ᱦᱩᱭᱮᱱ ᱛᱟᱭᱟ᱾ ᱟᱫᱚ ᱵᱚᱱ ᱧᱮᱞᱟ ᱞᱟᱦᱟ ᱥᱮᱫ ᱯᱟᱴ ᱨᱮ, ᱭᱟᱫ ᱟᱭ ᱵᱚᱱ ᱟᱸᱡᱚᱢ ᱠᱮᱫ ᱞᱮᱠᱟᱜᱮ ᱡᱤᱥᱩ ᱢᱟᱹᱥᱤᱭᱟᱜ ᱫᱩᱠ ᱫᱚ ᱟᱹᱰᱤ ᱜᱮ ᱢᱟᱨᱟᱝ ᱛᱟᱦᱮᱸ ᱠᱟᱱᱟ᱾ ᱚᱱᱮ ᱢᱮᱱᱮᱫ ᱠᱟᱱ ᱛᱟᱨᱟᱥᱤᱧ ᱜᱟᱱ ᱡᱤᱥᱩ ᱫᱚ ᱟᱸᱴ ᱛᱮᱭ ᱦᱚᱦᱚ ᱠᱮᱫᱟ᱾ ᱟᱸᱴ ᱛᱮᱭ ᱦᱚᱦᱚ ᱠᱮᱫᱟ, ᱱᱚᱰᱮ ᱵᱚᱱ ᱦᱩᱫᱤᱥ ᱠᱮᱭᱟ ᱛᱤᱱᱟᱹᱜ ᱢᱟᱨᱟᱝ ᱫᱩᱠ ᱛᱟᱦᱮᱸ ᱠᱟᱱ ᱛᱟᱭᱟ᱾ ᱟᱨ ᱤᱱᱟᱹ ᱠᱟᱛᱮ ᱢᱮᱱᱮᱫ ᱠᱟᱱ, "ᱮ ᱤᱧ ᱨᱮᱱ ᱤᱥᱚᱨ, ᱮ ᱤᱧ ᱨᱮᱱ ᱤᱥᱚᱨ, ᱪᱮᱫᱟᱜ ᱮᱢ ᱵᱟᱹᱜᱤ ᱜᱤᱰᱤᱭᱟᱫᱤᱧᱟ?" ᱫᱩᱠ, ᱱᱩᱭᱟᱜ ᱠᱚᱥᱴᱚ ᱦᱟᱹᱥᱩ ᱵᱚᱱ ᱧᱮᱞᱮᱫ ᱠᱟᱱ ᱱᱚᱰᱮ᱾ ᱤᱥᱚᱨ ᱴᱷᱮᱱ ᱢᱮᱱᱮᱫ ᱠᱟᱱ, "ᱪᱮᱫᱟᱜ ᱮᱢ ᱵᱟᱹᱜᱤ ᱜᱤᱰᱤᱭᱟᱫᱤᱧᱟ?" ᱢᱮᱱᱫᱟᱭ, ᱛᱤᱱᱨᱮ ᱟᱵᱚ ᱫᱚ ᱱᱚᱜᱼᱚ ᱱᱚᱣᱟ ᱫᱩᱠ, ᱦᱟᱨᱚᱱ, ᱠᱚᱥᱴᱚ ᱵᱟᱵᱚᱛ ᱨᱮ ᱠᱩᱠᱞᱤ ᱦᱤᱡᱩᱜ ᱠᱷᱟᱱ ᱵᱚᱱ ᱢᱮᱱ ᱠᱮᱭᱟ, ᱚᱠᱟ ᱠᱷᱚᱱ ᱱᱚᱣᱟ ᱠᱟᱹᱭ ᱟᱨ ᱱᱚᱣᱟ ᱫᱩᱠ ᱫᱚ ᱦᱮᱡ ᱮᱱᱟ? ᱫᱩᱠ, ᱦᱟᱨᱚᱱ, ᱠᱚᱥᱴᱚ ᱵᱚᱱ ᱧᱮᱞ ᱞᱮᱠᱷᱟᱡ ᱠᱩᱠᱞᱤ ᱫᱚ ᱦᱤᱡᱩᱜᱼᱟ, ᱱᱚᱣᱟ ᱠᱟᱹᱭ ᱥᱮ ᱚᱱᱟ ᱫᱩᱠ ᱫᱚ ᱚᱠᱟ ᱠᱷᱚᱱ ᱦᱮᱡ ᱮᱱᱟ ᱯᱟᱹᱦᱤᱞ ᱠᱟᱭᱛᱮ? ᱟᱨ ᱱᱚᱣᱟ ᱨᱮᱭᱟᱜ ᱨᱚᱲ ᱵᱚᱱ ᱥᱚᱥᱨᱚ ᱵᱚᱱ ᱧᱟᱢ ᱫᱟᱲᱮᱭᱟᱜᱼᱟ ᱟᱹᱰᱤ ᱮᱥᱮᱨ ᱟᱠᱟᱱ ᱯᱩᱛᱷᱤ ᱵᱟᱭᱵᱮᱞ, ᱚᱸᱰᱮ ᱵᱚᱱ ᱧᱟᱢ ᱫᱟᱲᱮᱭᱟᱜᱼᱟ᱾ ᱢᱮᱱᱮᱫ ᱠᱟᱱᱟᱭ ᱚᱱᱟ ᱫᱚ ᱤᱥᱥᱚᱨ ᱵᱟᱵᱟ ᱚᱱᱮ ᱥᱤᱨᱡᱟᱹᱣ ᱟᱠᱟᱱ ᱫᱩᱛ ᱠᱚ ᱵᱚᱱ ᱢᱮᱱ ᱠᱮ, ᱩᱱᱠᱩ ᱱᱚᱣᱟ ᱫᱚ ᱢᱤᱫᱴᱮᱱ ᱵᱟᱪᱷᱟᱣ ᱥᱮ ᱟᱡᱟᱫ ᱢᱤᱫᱴᱮᱱ ᱫᱟᱲᱮ ᱮᱢᱟᱜ ᱠᱚᱣᱟ, ᱵᱟᱪᱷᱟᱣ ᱨᱮᱭᱟᱜ ᱫᱟᱲᱮ᱾ ᱟᱨ ᱚᱱᱟ ᱞᱮᱠᱟ ᱛᱮᱜᱮ ᱱᱚᱣᱟ ᱫᱚ ᱪᱤᱠᱟᱹᱣ ᱠᱟᱱᱟ, ᱦᱮᱡ ᱠᱟᱱᱟ᱾ ᱢᱮᱱᱠᱷᱟᱱ ᱟᱨ ᱢᱤᱫᱴᱮᱡ ᱠᱩᱠᱞᱤ ᱦᱤᱡᱩᱜ ᱠᱟᱱᱟ, ᱪᱮᱫ ᱛᱤᱱᱨᱮ ᱤᱥᱥᱚᱨ ᱫᱚ ᱟᱡ ᱥᱤᱨᱡᱟᱹᱣ ᱟᱠᱟᱱ ᱠᱚ ᱛᱤᱱᱟᱹᱜ ᱢᱮᱱᱟᱜ ᱠᱚ, ᱥᱮ ᱢᱟᱱᱣᱟ ᱵᱚᱱ ᱢᱮᱱ ᱠᱮ, ᱥᱮ ᱥᱮᱨᱢᱟ ᱜᱩᱨᱤᱛ ᱠᱚᱵᱚᱱ ᱢᱮᱱ ᱫᱟᱲᱮ ᱠᱮ, ᱪᱮᱫ ᱱᱚᱣᱟ ᱫᱚᱭ ᱵᱟᱰᱟᱭ ᱠᱟᱱ ᱛᱟᱦᱮᱸᱫ ᱤᱥᱥᱚᱨ ᱫᱚ ᱵᱟᱝᱢᱟ ᱡᱮ ᱱᱚᱣᱟ ᱧᱩᱨᱩᱜ ᱫᱚ ᱦᱤᱡᱩᱜᱼᱟ ᱦᱟᱸᱜ ᱢᱤᱫ ᱫᱤᱱ ᱦᱟᱯᱮᱱ? ᱦᱮᱸ, ᱦᱤᱡᱩᱜ ᱜᱮᱭᱟ, ᱚᱱᱟᱭ ᱵᱟᱰᱟᱭ ᱠᱟᱱ ᱛᱟᱦᱮᱸᱱ ᱜᱮᱭᱟ᱾ ᱢᱤᱫᱴᱮᱡ ᱚᱞᱚᱜ ᱤᱡ ᱮ ᱢᱮᱱᱮᱫ ᱠᱟᱱ, ᱥᱤ.ᱮᱥ. ᱞᱩᱭᱤᱥ ᱫᱚ ᱱᱚᱝᱠᱟᱭ ᱢᱮᱱᱮᱫ ᱠᱟᱱᱟ, ᱦᱮᱸ, ᱱᱚᱣᱟ ᱫᱚ ᱟᱹᱰᱤ ᱨᱤᱥᱠ ᱨᱮᱭᱟᱜ ᱠᱟᱱᱟ᱾ ᱨᱤᱥᱠ ᱢᱮᱛᱟᱜ ᱢᱮ, ᱱᱚᱣᱟ ᱫᱚ ᱢᱤᱫᱴᱮᱱ ᱟᱹᱰᱤ ᱢᱟᱨᱟᱝ ᱨᱤᱥᱠ ᱠᱟᱱ ᱜᱮᱭᱟ᱾ ᱚᱠᱚᱭ ᱞᱟᱹᱜᱤᱫ? ᱢᱮᱱᱮᱫ ᱠᱟᱱᱟ ᱟᱵᱚ ᱠᱚ ᱞᱟᱹᱜᱤᱫ᱾ ᱤᱥᱥᱚᱨ ᱫᱚ ᱥᱮᱨᱢᱟ ᱨᱮᱭᱟᱜ ᱥᱤᱝᱦᱟᱥᱚᱱ ᱨᱮ ᱫᱩᱲᱩᱵ ᱠᱟᱱᱟ᱾ ᱢᱮᱱᱠᱷᱟᱱ ᱢᱮᱱᱮᱫ ᱠᱟᱱᱟ, ᱟᱵᱚ ᱥᱟᱱᱟᱢ ᱢᱟᱱᱣᱟ ᱠᱚ ᱥᱮ ᱥᱮᱨᱢᱟ ᱜᱩᱨᱤᱛ ᱠᱚ, ᱚᱱᱮ ᱚᱠᱟᱴᱟᱜ ᱟᱡᱟᱫ, ᱥᱟᱹᱫᱷᱤᱱ, ᱵᱤᱪᱷᱱᱟᱹᱣ, ᱵᱟᱪᱷᱱᱟᱣ ᱞᱟᱹᱜᱤᱫ ᱵᱩᱫ ᱟᱹᱠᱤᱞ ᱠᱚ ᱮᱢ ᱟᱠᱟᱱ ᱛᱟᱦᱮᱸᱫ, ᱚᱱᱟ ᱫᱚ ᱢᱤᱫᱴᱮᱱ ᱤᱥᱥᱚᱨ ᱥᱟᱨᱦᱟᱣᱤ ᱢᱮᱱ ᱛᱮᱜᱮ, ᱚᱱᱟ ᱫᱚ ᱢᱤᱫᱴᱮᱱ ᱩᱱᱤ ᱢᱚᱦᱤᱢᱟᱭ ᱞᱟᱹᱜᱤᱫ ᱜᱮ ᱚᱱᱟ ᱵᱟᱪᱷᱟᱣ ᱫᱟᱲᱮ ᱫᱚ ᱮᱢ ᱟᱠᱟᱱ ᱛᱟᱦᱮᱸ ᱠᱟᱱᱟ᱾ ᱱᱚᱝᱠᱟᱱᱟᱜ ᱚᱱᱟ ᱵᱟᱪᱷᱟᱣ ᱫᱟᱲᱮ ᱫᱚ ᱤᱥᱥᱚᱨ ᱵᱤᱨᱩᱫᱷ ᱞᱟᱹᱜᱤᱫ ᱫᱚ ᱵᱟᱝ, ᱚᱱᱟ ᱦᱩᱫᱤᱥ ᱫᱚ ᱵᱟᱝ ᱮᱢ ᱟᱠᱟᱱ ᱛᱟᱦᱮᱸ, ᱤᱥᱥᱚᱨᱟᱜ ᱢᱚᱦᱤᱢᱟ ᱞᱟᱹᱜᱤᱫ ᱜᱮ᱾ ᱢᱮᱱᱠᱷᱟᱱ ᱵᱚᱱ ᱧᱮᱞᱮᱫ ᱠᱟᱱ ᱛᱟᱭᱚᱢ ᱛᱮ ᱱᱚᱣᱟ ᱫᱩᱠ ᱠᱚ ᱛᱤᱱᱟᱹᱜ ᱦᱩᱭ ᱟᱠᱟᱱ, ᱚᱱᱟ ᱞᱮᱠᱟᱛᱮ ᱚᱱᱟ ᱨᱮᱭᱟᱜ ᱚᱱᱟ ᱵᱚᱡᱷᱟ ᱛᱮ ᱟᱡ ᱜᱮ ᱪᱤᱠᱟᱹᱭᱮᱫ ᱠᱟᱱᱟᱭ, ᱞᱟᱫᱮ ᱡᱚᱝ ᱠᱟᱱᱟᱭ᱾ ᱚᱱᱟ ᱚᱠᱟᱴᱟᱜ ᱟᱡᱟᱫᱤ ᱥᱟᱹᱫᱷᱤᱱᱮ ᱮᱢ ᱟᱠᱟᱱ ᱛᱟᱦᱮᱸ ᱵᱟᱪᱷᱟᱣ ᱨᱮᱭᱟᱜ, ᱚᱱᱟ ᱠᱟᱨᱚᱱ ᱛᱮ ᱚᱠᱟᱨᱮ ᱫᱩᱠ ᱦᱮᱡ ᱮᱱ, ᱚᱱᱟ ᱨᱮᱭᱟᱜ ᱵᱚᱡᱷᱟ ᱫᱚ ᱟᱡ ᱜᱮ ᱞᱟᱫᱮᱭᱮᱱᱟ, ᱟᱡ ᱨᱮᱱ ᱦᱚᱯᱚᱱ ᱡᱤᱥᱩ ᱢᱟᱹᱥᱤ ᱦᱚᱛᱮᱛᱮ᱾ ᱡᱤᱥᱩ ᱢᱟᱹᱥᱤ ᱚᱱᱮ ᱡᱤᱣᱮᱫ ᱛᱟᱦᱮᱱ ᱨᱮ ᱫᱩᱠ ᱥᱟᱦᱟᱣ ᱦᱩᱭᱮᱱ ᱛᱟᱭᱟ ᱟᱨ ᱜᱩᱡᱩᱜ ᱦᱟᱹᱥᱩ ᱦᱚᱸ ᱩᱱᱤ ᱨᱮᱫᱚ ᱦᱮᱡ ᱟᱫᱮᱭᱟ᱾ ᱩᱱᱤ ᱫᱚ ᱥᱮᱨᱢᱟ ᱟᱨ ᱫᱷᱟᱹᱨᱛᱤ ᱛᱟᱞᱟᱨᱮ ᱢᱤᱫᱴᱮᱱ ᱡᱚᱱᱚᱲᱟᱣ ᱦᱮᱡ ᱪᱤᱠᱟᱹᱜ ᱠᱟᱱᱟᱭ, ᱵᱮᱱᱟᱣᱮᱫ ᱠᱟᱱᱟᱭ ᱡᱤᱥᱩ ᱢᱟᱹᱥᱤ ᱦᱮᱡ ᱠᱟᱛᱮ᱾ ᱞᱟᱦᱟ ᱥᱮᱫ ᱵᱚᱱ ᱧᱮᱞ ᱠᱮᱭᱟ, ᱟᱵᱚ ᱞᱟᱹᱜᱤᱫ ᱡᱤᱥᱩ ᱢᱟᱹᱥᱤ ᱫᱚ ᱪᱮᱫ ᱞᱮᱠᱟᱱᱟᱜ ᱫᱩᱠᱮ ᱥᱟᱦᱟᱣ ᱠᱮᱫᱟ, ᱪᱮᱫ ᱞᱮᱠᱟᱱᱟᱜ ᱫᱩᱠᱮ ᱥᱟᱦᱟᱣ ᱠᱮᱫᱟ ᱟᱵᱚ ᱞᱟᱹᱜᱤᱫ, ᱪᱮᱫ ᱵᱚᱱ ᱪᱮᱫ ᱫᱟᱲᱮ ᱠᱮᱭᱟ ᱩᱱᱤᱭᱟᱜ ᱫᱩᱠ ᱠᱚ ᱠᱷᱚᱱ, ᱚᱱᱟ ᱠᱚ ᱵᱟᱵᱚᱫ ᱵᱚᱱ ᱪᱮᱫᱟ ᱦᱟᱸᱜ ᱱᱚᱣᱟ ᱯᱩᱨᱟᱹ ᱱᱚᱣᱟ ᱯᱟᱴ ᱨᱮ ᱦᱟᱸᱜ᱾ ᱱᱚᱰᱮ ᱨᱳᱵᱟᱨ ᱦᱤᱞᱳᱜ ᱯᱟᱴ ᱵᱚᱱ ᱪᱟᱞᱟᱜ ᱠᱟᱱ, ᱢᱮᱱᱮᱫ ᱠᱟᱱᱟᱭ ᱞᱟᱦᱟᱣᱟᱜ ᱫᱤᱱ ᱠᱚᱨᱮ, ᱢᱮᱛᱟᱜ ᱢᱮ ᱡᱤᱥᱩ ᱢᱟᱹᱥᱤᱭᱟᱜ ᱮᱦᱚᱵ ᱫᱤᱱ ᱠᱚᱨᱮ, ᱚᱱᱟ ᱵᱟᱵᱚᱛ ᱵᱚᱱ ᱜᱟᱞᱢᱟᱨᱟᱜ ᱠᱟᱱᱟ᱾ ᱢᱮᱱᱮᱫ ᱠᱟᱱᱟᱭ ᱥᱚᱥᱛᱚᱨ ᱫᱚ ᱩᱱᱟᱹᱜ ᱵᱟᱹᱲᱛᱤ ᱫᱚ ᱵᱟᱭ ᱮᱢᱚᱜ ᱠᱟᱱᱟ ᱡᱤᱥᱩ ᱢᱟᱹᱥᱤᱭᱟᱜ ᱮᱦᱚᱵ ᱫᱤᱱ ᱠᱚ ᱨᱮᱭᱟᱜ ᱵᱟᱰᱟᱭ ᱵᱟᱵᱚᱛ ᱨᱮ᱾ ᱢᱤᱫ ᱵᱟᱨ ᱚᱱᱠᱟᱱᱟᱜ ᱦᱟᱹᱴᱤᱧ ᱠᱟᱹᱞᱤ ᱢᱮᱱᱟᱜᱼᱟ, ᱚᱱᱮ ᱩᱱᱤᱭᱟᱜ ᱵᱟᱵᱚᱛ ᱵᱚᱱ ᱪᱮᱫ ᱫᱟᱲᱮᱭᱟᱜ ᱠᱷᱟᱱ, ᱡᱤᱥᱩ ᱢᱟᱹᱥᱤᱭᱟᱜ ᱡᱚᱱᱚᱢᱚᱜ ᱠᱷᱚᱡ, ᱩᱱᱤᱭᱟᱜ ᱦᱟᱨᱟ ᱵᱩᱨᱩᱜ ᱠᱷᱚᱱ, ᱤᱱᱟᱹ ᱠᱟᱛᱮ ᱚᱱᱮ ᱥᱮᱬᱟᱜ ᱠᱟᱱ, ᱤᱱᱟᱹ ᱠᱟᱛᱮ ᱵᱚᱱ ᱵᱟᱰᱟᱭ ᱜᱮ ᱩᱱᱤᱭᱟᱜ ᱥᱮᱵᱟ ᱠᱟᱹᱢᱤ ᱠᱚ, ᱤᱱᱟᱹ ᱠᱟᱛᱮ ᱩᱱᱤᱭᱟᱜ ᱜᱩᱡᱩᱜ ᱠᱚ, ᱟᱨ ᱤᱱᱟᱹ ᱠᱟᱛᱮ ᱫᱚ ᱡᱤᱣᱮᱫ ᱵᱤᱨᱤᱫᱚᱜ ᱠᱟᱱ᱾ ᱱᱚᱰᱮ ᱵᱚᱱ ᱧᱮᱞ ᱤᱫᱤ ᱞᱮᱠᱷᱟᱡ, ᱢᱮᱱᱮᱫ ᱠᱟᱱᱟᱭ ᱞᱩᱠ 2 ᱨᱮᱭᱟᱜ 7, 22 ᱠᱷᱚᱡ 24 ᱵᱚᱱ ᱯᱟᱲᱦᱟᱣ ᱠᱷᱟᱡ, ᱢᱟᱹᱛᱤ 2 ᱨᱮᱭᱟᱜ 1 ᱠᱷᱚᱡ 18, ᱱᱚᱣᱟ ᱠᱚᱵᱚᱱ ᱯᱟᱲᱦᱟᱣ ᱞᱮᱠᱷᱟᱡ, ᱱᱚᱰᱮ ᱫᱚ ᱱᱚᱣᱟᱭ ᱩᱫᱩᱜ ᱵᱚᱱᱟ ᱡᱮ ᱪᱮᱫ ᱞᱮᱠᱟ ᱡᱤᱥᱩ ᱢᱟᱹᱥᱤ ᱫᱚ ᱟᱭᱟᱜ ᱠᱟᱹᱴᱤᱡ ᱠᱷᱚᱱ ᱩᱱᱤ ᱦᱟᱨᱟᱜ ᱠᱟᱱ ᱚᱠᱛᱚ ᱨᱮ ᱩᱱᱤ ᱪᱮᱫ ᱞᱮᱠᱟᱱᱟᱜ ᱜᱷᱚᱴᱱᱟ ᱢᱩᱥᱠᱤᱞᱟᱜ ᱠᱚ ᱦᱮᱡ ᱯᱟᱲᱟᱣ ᱟᱫᱮ ᱩᱱᱤᱭᱟᱜ ᱡᱤᱭᱚᱱ ᱨᱮ᱾ ᱡᱩᱫᱤᱢ ᱯᱟᱲᱦᱟᱣ ᱠᱷᱟᱡ ᱢᱟᱹᱛᱤ 2 ᱨᱮᱭᱟᱜ 1 ᱠᱷᱚᱱ 18, ᱢᱤᱫ ᱵᱟᱨ ᱱᱚᱰᱮ ᱡᱤᱱᱤᱥ ᱱᱚᱝᱠᱟ ᱧᱟᱢᱚᱜ ᱠᱟᱱ ᱚᱞᱟᱜ ᱠᱚᱨᱮ, ᱢᱮᱱᱮᱫ ᱠᱟᱱᱟᱭ, ᱡᱤᱥᱩ ᱢᱟᱹᱥᱤᱭᱟᱜ ᱡᱚᱱᱚᱢᱚᱜ ᱨᱮ ᱯᱟᱹᱦᱤᱞ ᱵᱚᱱ ᱧᱮᱞ ᱞᱮᱠᱷᱟᱡ, ᱩᱱᱤ ᱫᱚ ᱴᱷᱟᱹᱭ ᱵᱟᱭ ᱧᱟᱢ ᱞᱟᱜᱼᱟ ᱡᱚᱱᱚᱢᱚᱜ ᱞᱟᱹᱜᱤᱫ᱾ ᱩᱱᱤᱭᱟᱜ ᱡᱚᱱᱚᱢ ᱚᱠᱟᱨᱮ ᱦᱩᱭ ᱠᱟᱱ ᱛᱟᱭᱟ? ᱢᱮᱱᱠᱷᱟᱱ ᱱᱟᱱᱰᱣᱟ ᱨᱮ ᱦᱩᱭ ᱠᱟᱱ ᱛᱟᱭᱟ, ᱜᱟᱹᱭ ᱜᱚᱲᱟ ᱨᱮ ᱦᱩᱭ ᱠᱟᱱ ᱛᱟᱭᱟ᱾ ᱱᱚᱣᱟ ᱦᱚᱸ ᱩᱱᱤᱭᱟᱜ ᱡᱤᱭᱚᱱ ᱨᱮᱭᱟᱜ ᱢᱤᱫᱴᱮᱡ ᱵᱚᱱ ᱢᱮᱱ ᱠᱮᱭᱟ, ᱢᱤᱫᱴᱮᱡ ᱨᱮᱸᱜᱮᱡ ᱥᱮ ᱫᱩᱠ ᱥᱮ ᱩᱱᱤᱭᱟᱜ ᱱᱩᱱᱟᱹᱜ ᱜᱮ ᱢᱩᱥᱠᱤᱞᱟᱜ ᱚᱵᱚᱥᱛᱷᱟ᱾ ᱛᱮᱦᱮᱧᱟᱜ ᱫᱤᱱ ᱨᱮᱵᱚᱱ ᱦᱩᱫᱤᱥ ᱞᱮᱠᱷᱟᱡ, ᱢᱤᱫᱴᱮᱱ ᱜᱤᱫᱽᱨᱟᱹ ᱡᱚᱱᱚᱢᱚᱜ ᱠᱟᱱ ᱜᱟᱹᱭ ᱜᱚᱲᱟ ᱱᱟᱱᱰᱣᱟ ᱨᱮ ᱪᱮᱫ ᱵᱚᱱ ᱦᱩᱫᱤᱥ ᱠᱮᱭᱟ? ᱱᱩᱭ ᱱᱚᱰᱮ ᱵᱚᱱ ᱧᱮᱞ ᱠᱟᱱ ᱡᱤᱥᱩ ᱢᱟᱹᱥᱤ, ᱚᱠᱚᱭ ᱫᱚ ᱚᱠᱟᱨᱮ ᱡᱟᱱᱟᱢᱚᱜ ᱠᱟᱱ? ᱜᱟᱹᱭ ᱜᱚᱲᱟ ᱱᱟᱱᱰᱣᱟ ᱨᱮ᱾ ᱪᱮᱫᱟᱜ ᱮ ᱡᱟᱱᱟᱢᱚᱜ ᱠᱟᱱ ᱚᱸᱰᱮ? ᱡᱟᱭᱜᱟ ᱵᱟᱭ ᱧᱟᱢ ᱞᱟᱜᱼᱟ, ᱡᱟᱭᱜᱟ ᱵᱟᱭ ᱧᱟᱢ ᱞᱟᱜᱼᱟ ᱚᱸᱰᱮ᱾ ᱚᱱᱟ ᱱᱚᱰᱮ ᱥᱚᱫᱚᱨᱚᱜ ᱠᱟᱱᱟ᱾ ᱚᱱᱟ ᱢᱟᱱᱮ ᱱᱚᱣᱟ ᱦᱚᱸ ᱢᱤᱫᱴᱮᱱ ᱢᱩᱥᱠᱤᱞᱟᱜ ᱛᱟᱦᱮᱸ ᱠᱟᱱᱟ ᱩᱱᱤᱭᱟᱜ ᱡᱚᱱᱚᱢᱚᱜ ᱠᱷᱚᱱ ᱜᱮ᱾ ᱩᱱᱤᱭᱟᱜ ᱡᱚᱱᱚᱢᱚᱜ ᱠᱷᱚᱱ ᱜᱮ ᱢᱤᱫᱴᱮᱱ ᱢᱩᱥᱠᱤᱞᱟᱜ ᱫᱚ ᱪᱤᱠᱟᱹᱜ ᱠᱟᱱᱟ? ᱦᱩᱭᱩᱜ ᱠᱟᱱᱟ, ᱧᱮᱞᱚᱜ ᱠᱟᱱᱟ ᱩᱱᱤᱭᱟᱜ ᱨᱮ᱾ ᱤᱱᱟᱹ ᱢᱚᱛᱚ ᱫᱚ ᱵᱟᱝ, ᱩᱱᱤᱭᱟᱜ ᱡᱚᱱᱚᱢ ᱛᱟᱭᱚᱢ ᱵᱚᱱ ᱵᱟᱰᱟᱭᱟ ᱡᱮ ᱩᱱᱤ ᱜᱚᱡᱮ ᱨᱮᱭᱟᱜ ᱯᱚᱱᱛᱷᱟ ᱦᱚᱸ ᱪᱤᱠᱟᱹᱜ ᱠᱟᱱᱟ? ᱥᱚᱫᱚᱨᱚᱜ ᱠᱟᱱᱟ᱾ ᱦᱮᱨᱚᱫ ᱨᱟᱡᱽ ᱵᱚᱱ ᱵᱟᱰᱟᱭ ᱜᱮ, ᱚᱠᱚᱭ ᱫᱚ ᱡᱤᱥᱩ ᱢᱟᱹᱥᱤ ᱜᱚᱡᱮ ᱞᱟᱹᱜᱤᱫ ᱟᱹᱰᱤ ᱢᱟᱨᱟᱝ ᱯᱚᱱᱛᱷᱟᱭ ᱞᱟᱜᱟᱣ ᱠᱮᱫ᱾ ᱟᱨ ᱵᱟᱰᱟᱭ ᱠᱮᱫ ᱩᱱᱤᱭᱟᱜ ᱫᱚ ᱱᱚᱣᱟ ᱦᱚᱸ ᱢᱤᱫᱴᱮᱱ ᱢᱩᱥᱠᱤᱞᱟᱜ ᱦᱩᱭᱱᱟ, ᱡᱤᱥᱩ ᱢᱟᱹᱥᱤᱭᱟᱜ ᱟᱭᱟᱜ ᱡᱤᱣᱤ ᱨᱮᱭᱟᱜ ᱵᱚᱛᱚᱨ ᱛᱟᱦᱮᱸ ᱠᱟᱱᱟ᱾ ᱢᱮᱱᱠᱷᱟᱱ ᱵᱚᱱ ᱧᱮᱞ ᱞᱮᱠᱷᱟᱡ ᱥᱚᱥᱛᱚᱨ ᱨᱮ ᱡᱤᱥᱩ ᱢᱟᱹᱥᱤ ᱫᱚ ᱡᱚᱱᱚᱢᱮᱱ ᱛᱟᱭᱚᱢ ᱛᱤᱱᱨᱮ ᱱᱚᱣᱟ ᱟᱫᱮᱥ ᱦᱮᱡ ᱮᱱᱟ ᱦᱮᱨᱳᱫ ᱦᱚᱛᱮᱛᱮ ᱡᱮ ᱥᱟᱱᱟᱢ ᱠᱚᱲᱟ ᱜᱤᱫᱽᱨᱟᱹ ᱠᱚ ᱪᱤᱠᱟᱹᱜ ᱢᱟᱠᱚ, ᱩᱱᱠᱩ ᱫᱚ ᱜᱚᱡ ᱦᱚᱪᱚ ᱠᱚ᱾ ᱢᱮᱱᱠᱷᱟᱱ ᱧᱤᱫᱟᱹ ᱜᱮ ᱩᱱᱤ ᱟᱡ ᱮᱸᱜᱟᱛ ᱟᱯᱟᱛ ᱫᱚ ᱠᱷᱚᱵᱚᱨ ᱠᱚ ᱧᱟᱢᱮᱫ ᱠᱟᱱ, ᱠᱩᱠᱢᱩ ᱠᱚ ᱧᱟᱢᱮᱫ ᱠᱟᱱ, ᱵᱟᱝᱢᱟ ᱢᱟ ᱵᱮᱨᱮᱫ ᱛᱮ ᱜᱤᱫᱽᱨᱟᱹ ᱟᱨ ᱮᱸᱜᱟᱛ ᱛᱮ ᱥᱚᱛᱚᱜ ᱠᱤᱱ ᱛᱮ ᱢᱤᱥᱚᱨ ᱫᱤᱥᱚᱢ ᱛᱮ ᱪᱤᱠᱟᱹ ᱠᱤᱱ ᱢᱮ, ᱤᱫᱤ ᱠᱤᱱ ᱢᱮ, ᱫᱟᱹᱲ ᱡᱚᱝ ᱵᱮᱱ᱾ ᱡᱳᱥᱮᱯ ᱱᱚᱣᱟ ᱠᱩᱠᱢᱩᱭ ᱧᱟᱢᱮᱫ ᱠᱟᱱ᱾ ᱟᱨ ᱚᱸᱰᱮ ᱠᱷᱚᱡ ᱠᱤᱱ ᱪᱟᱞᱟᱜ, ᱢᱤᱥᱚᱨ ᱛᱮᱠᱤᱱ ᱪᱟᱞᱟᱜ ᱠᱟᱱ, ᱮᱱᱛᱮ ᱦᱮᱨᱳᱫ ᱫᱚ ᱜᱤᱫᱽᱨᱟᱹ ᱪᱤᱠᱟᱹ ᱠᱟᱱᱟ, ᱥᱮᱸᱫᱽᱨᱟᱭᱮᱫᱮ ᱠᱟᱱᱟᱭ ᱩᱱᱤ ᱜᱚᱡᱮ ᱞᱟᱹᱜᱤᱫ᱾ ᱟᱫᱚ ᱩᱱᱠᱤᱱ ᱫᱚ ᱵᱮᱨᱮᱫ ᱠᱟᱛᱮ ᱧᱤᱫᱟᱹ ᱜᱮ ᱜᱤᱫᱽᱨᱟᱹ ᱟᱨ ᱮᱸᱜᱟᱛ ᱛᱮ ᱥᱚᱛᱚᱜ ᱠᱤᱱ ᱛᱮ ᱪᱤᱠᱟᱹ ᱢᱚᱦᱰᱟᱭᱮᱱᱟ ᱠᱤᱱ ᱢᱤᱥᱚᱨ ᱫᱤᱥᱚᱢ ᱛᱮ᱾ ᱟᱨ ᱱᱚᱣᱟ ᱦᱚᱸ ᱠᱷᱚᱵᱚᱨ ᱡᱳᱥᱮᱯ ᱮ ᱧᱟᱢ ᱠᱮᱫᱟ, ᱵᱟᱝᱢᱟ ᱦᱮᱨᱳᱫ ᱟᱹᱣᱨᱤ ᱜᱩᱡᱩᱜ ᱦᱟᱹᱵᱤᱡ ᱚᱸᱰᱮ ᱜᱮ ᱪᱤᱠᱟᱹᱜ ᱯᱮ, ᱛᱟᱦᱮᱸ ᱦᱟᱛᱟᱲᱚᱜ ᱯᱮ᱾ ᱛᱚ ᱱᱚᱜᱼᱚ ᱱᱚᱣᱟ ᱧᱮᱞ ᱫᱟᱵᱚᱱ ᱢᱩᱥᱠᱤᱞ᱾ ᱱᱤᱛᱚᱜ ᱱᱤᱛ ᱞᱮᱠᱟ ᱵᱚᱱ ᱦᱩᱫᱤᱥ ᱞᱮᱠᱷᱟᱡ, ᱡᱟᱦᱟᱸᱭᱟᱜ ᱜᱷᱟᱨᱚᱸᱡᱽ ᱨᱮ ᱵᱟᱞᱮ ᱜᱤᱫᱽᱨᱟᱹ ᱛᱟᱦᱮᱱ ᱟᱨ ᱱᱚᱜᱼᱚ ᱱᱚᱝᱠᱟ ᱠᱷᱚᱵᱚᱨ ᱦᱤᱡᱩᱜ ᱧᱤᱨ ᱯᱷᱟᱨᱟᱠᱚᱜ ᱨᱮᱭᱟᱜ, ᱪᱮᱫ ᱞᱮᱠᱟ ᱵᱚᱱ ᱟᱴᱠᱟᱨ ᱠᱮᱭᱟ? ᱟᱨ ᱱᱚᱰᱮ ᱡᱤᱥᱩ ᱢᱟᱹᱥᱤ ᱚᱠᱚᱭ ᱫᱚ ᱵᱟᱵᱟᱧᱪᱟᱭ, ᱩᱱᱤᱭᱟᱜ ᱡᱤᱭᱚᱱ ᱨᱮ ᱱᱚᱜᱼᱚ ᱱᱚᱣᱟ ᱠᱚ ᱜᱷᱚᱴᱚᱱᱟ ᱦᱤᱡᱩᱜ ᱠᱟᱱ, ᱢᱤᱥᱚᱨ ᱛᱮ ᱧᱤᱨ ᱯᱷᱟᱨᱟᱠᱚᱜ ᱟᱭᱟᱜ ᱡᱤᱣᱤ ᱵᱟᱧᱪᱟᱣ ᱞᱟᱹᱜᱤᱫ᱾ ᱤᱱᱟᱹ ᱠᱟᱛᱮ ᱱᱚᱣᱟ ᱦᱚᱸ ᱵᱟᱲᱟᱭ ᱜᱮ, ᱩᱱ ᱨᱮᱭᱟᱜ ᱥᱚᱢᱚᱭ ᱞᱮᱠᱟᱛᱮ ᱚᱠᱟᱴᱟᱜ ᱫᱚ ᱫᱟᱲᱮ ᱠᱚ ᱥᱟᱢᱟᱝ ᱨᱮᱭᱟᱜ ᱦᱚᱸ ᱛᱟᱦᱮᱸ ᱠᱟᱱ, ᱚᱠᱚᱭ ᱨᱮᱸᱜᱮᱡ ᱜᱮ ᱠᱷᱟᱡ ᱠᱚ, ᱱᱟᱪᱟᱨ ᱜᱮ ᱠᱷᱟᱡ, ᱩᱱᱠᱩ ᱫᱚ ᱪᱮᱫ, ᱢᱟᱞᱟ ᱯᱚᱛᱟᱢ ᱨᱮ ᱫᱟᱲᱮ ᱠᱚ ᱥᱟᱢᱟᱝ ᱠᱚ ᱯᱟᱨᱣᱟ, ᱱᱚᱝᱠᱟᱱ ᱠᱚ, ᱚᱱᱟ ᱨᱮᱭᱟᱜ ᱦᱚᱸ ᱢᱩᱥᱠᱤᱞ ᱛᱟᱦᱮᱸ ᱠᱟᱱᱟ, ᱫᱟᱲᱮ ᱥᱟᱢᱟᱝ ᱨᱮᱭᱟᱜ ᱦᱚᱸ᱾ ᱡᱤᱥᱩ ᱢᱟᱹᱥᱤ ᱮᱸᱜᱟᱛ ᱟᱯᱟᱛ ᱱᱚᱰᱮ ᱵᱚᱱ ᱯᱟᱲᱦᱟᱣ ᱞᱮᱠᱷᱟᱡ, ᱡᱚᱦᱚᱱ ᱵᱷᱟᱜᱮ ᱥᱚᱢᱵᱟᱫ 1 ᱨᱮᱭᱟᱜ 46 ᱨᱮ ᱢᱮᱱᱮᱫ ᱠᱟᱱᱟᱭ, ᱪᱮᱫ ᱡᱟᱦᱟᱱᱟᱜ ᱵᱷᱟᱜᱮᱭᱟᱜ ᱦᱩᱭ ᱫᱟᱲᱮᱭᱟᱜᱼᱟ ᱱᱟᱡᱟᱨᱮᱛ ᱠᱷᱚᱱ? ᱪᱮᱫ ᱡᱟᱦᱟᱱᱟᱜ ᱵᱷᱟᱜᱮᱭᱟᱜ ᱦᱩᱭ ᱫᱟᱲᱮᱭᱟᱜᱼᱟ? ᱢᱮᱱ ᱠᱮᱭᱟᱵᱚᱱ, ᱱᱚᱣᱟ ᱱᱟᱡᱟᱨᱮᱛ, ᱚᱱᱟ ᱴᱷᱟᱹᱭ ᱥᱮ ᱟᱹᱛᱩ ᱥᱮ ᱱᱟᱜᱽᱨᱟ ᱵᱚᱱ ᱢᱮᱱ ᱠᱮᱭᱟ, ᱚᱸᱰᱮ ᱠᱷᱚᱱ ᱪᱮᱫ ᱡᱟᱦᱟᱱᱟᱜ ᱵᱷᱟᱜᱮ ᱦᱩᱭ ᱫᱟᱲᱮᱭᱟᱜᱼᱟ? ᱮᱱᱛᱮᱫ ᱠᱚ ᱢᱮᱱᱮᱫ ᱠᱟᱱᱟ, ᱡᱤᱥᱩ ᱢᱟᱹᱥᱤ ᱫᱚ ᱚᱠᱚᱭ ᱨᱮᱱ ᱦᱚᱯᱚᱱ ᱛᱟᱦᱮᱸ ᱠᱟᱱᱟ? ᱡᱳᱥᱮᱯ ᱟᱨ ᱢᱟᱨᱤᱭᱟᱢ ᱨᱮᱱ᱾ ᱚᱠᱚᱭ ᱫᱚ ᱩᱱᱤᱭᱟᱜ ᱠᱟᱹᱢᱤ ᱥᱮ ᱯᱮᱥᱟ ᱫᱚ ᱪᱮᱫ ᱛᱟᱦᱮᱸ ᱠᱟᱱᱟ? ᱢᱤᱫᱴᱮᱡ ᱵᱟᱹᱲᱦᱟᱹᱭ ᱨᱮᱭᱟᱜ ᱠᱟᱹᱢᱤ ᱛᱟᱦᱮᱸ ᱠᱟᱱᱟ᱾ ᱟᱫᱚ ᱠᱚ ᱧᱮᱞ ᱩᱨᱩᱢᱮ ᱤᱫᱤ ᱠᱟᱱ ᱛᱟᱦᱮᱸ, ᱱᱩᱭ ᱢᱟ ᱩᱱᱤ ᱨᱮᱱ ᱦᱚᱯᱚᱱ ᱠᱟᱱᱟᱭ᱾ ᱧᱮᱞ ᱢᱮ, ᱛᱤᱱᱟᱹᱜ ᱱᱤᱪ ᱥᱮ ᱟᱹᱰᱤ ᱞᱟᱛᱟᱨ ᱠᱚ ᱵᱮᱸᱜᱮᱫ ᱟᱭ ᱠᱟᱱ ᱛᱟᱦᱮᱸ ᱠᱟᱱᱟ᱾ ᱟᱫᱚ ᱧᱮᱞ ᱫᱟᱲᱮᱭᱟᱜ ᱠᱟᱱᱟ ᱵᱚᱱ, ᱩᱱᱤ ᱡᱤᱥᱩ ᱢᱟᱹᱥᱤ ᱚᱱᱟ ᱮᱦᱚᱵ ᱫᱤᱱ ᱠᱚᱨᱮ ᱱᱚᱜᱼᱚ ᱱᱚᱣᱟ ᱠᱚ ᱜᱷᱚᱴᱚᱱᱟ ᱠᱚ ᱪᱤᱠᱟ ᱵᱚᱱᱟ, ᱯᱟᱨᱚᱢ ᱤᱫᱤ ᱠᱟᱱᱟ᱾ ᱛᱟᱭᱚᱢ ᱛᱮᱵᱚᱱ ᱧᱮᱞ ᱫᱟᱲᱮᱭᱟᱜ ᱠᱟᱱᱟ, ᱩᱱᱤ ᱥᱮᱬᱟ ᱠᱟᱛᱮ ᱢᱟ ᱟᱹᱰᱤ ᱟᱭᱢᱟ ᱟᱨᱦᱚᱸ ᱚᱱᱠᱟᱱᱟᱜ ᱢᱩᱥᱠᱤᱞᱟᱜ ᱠᱚ ᱦᱩᱭ ᱟᱠᱟᱱ ᱩᱱᱤᱭᱟᱜ ᱡᱤᱭᱚᱱ ᱨᱮ᱾ ᱚᱱᱮ ᱫᱷᱤᱨᱤ ᱛᱮ ᱛᱤᱧ ᱜᱚᱡᱮ ᱟᱨ ᱮᱢᱟᱱ ᱛᱮᱭᱟᱜ ᱚᱱᱠᱟᱱᱟᱜ ᱢᱮᱱᱟᱜᱼᱟ ᱩᱱᱤᱭᱟᱜ ᱡᱤᱭᱚᱱ ᱨᱮᱭᱟᱜ ᱚᱱᱟ ᱜᱷᱚᱴᱚᱱᱟ ᱠᱚ᱾ ᱱᱚᱰᱮ ᱢᱮᱱᱮᱫ ᱠᱟᱱᱟ ᱯᱟᱴ ᱨᱮ ᱟᱫᱟᱢ ᱟᱨ ᱦᱟᱣᱟ ᱛᱤᱨᱮᱠᱤᱱ ᱚᱱᱟ ᱠᱟᱹᱭ ᱞᱟᱦᱟ ᱨᱮᱭᱟᱜ ᱥᱮ ᱠᱟᱹᱭ ᱛᱟᱭᱚᱢ ᱵᱚᱱ ᱢᱮᱱ ᱠᱮᱭᱟ, ᱟᱫᱟᱢ ᱟᱨ ᱦᱟᱣᱟ ᱠᱤᱱ ᱠᱟᱹᱭ ᱠᱮᱫᱟ᱾ ᱤᱱᱟᱹ ᱛᱟᱭᱚᱢ ᱡᱤᱥᱩ ᱢᱟᱹᱥᱤ ᱜᱮ ᱢᱤᱫᱴᱮᱱ ᱱᱚᱝᱠᱟᱱᱤᱡ ᱮ ᱛᱟᱦᱮᱸ ᱠᱟᱱᱟ, ᱚᱠᱚᱭ ᱫᱚ ᱵᱟᱭ ᱠᱟᱹᱭ ᱞᱮᱫ᱾ ᱟᱫᱟᱢ ᱟᱨ ᱦᱟᱣᱟ ᱛᱮᱠᱤᱱ ᱠᱟᱹᱭ ᱠᱮᱫᱟ ᱟᱨ ᱜᱩᱡᱩᱜ ᱵᱚᱞᱚᱭᱮᱱᱟ ᱢᱟᱱᱣᱟ ᱡᱤᱭᱚᱱ ᱨᱮ᱾ ᱢᱮᱱᱠᱷᱟᱱ ᱮᱱ ᱨᱮᱦᱚᱸ ᱡᱤᱥᱩ ᱢᱟᱹᱥᱤ ᱜᱮ ᱢᱤᱫ ᱜᱚᱴᱮᱱ ᱱᱚᱝᱠᱟᱱᱤᱡ ᱮ ᱛᱟᱦᱮᱸ ᱠᱟᱱᱟ, ᱚᱠᱚᱭ ᱫᱚ ᱵᱟᱭ ᱠᱟᱹᱭ ᱞᱮᱫ, ᱵᱮᱜᱚᱨ ᱠᱟᱹᱭᱟᱱ, ᱚᱠᱚᱭ ᱫᱚ ᱱᱚᱣᱟ ᱫᱷᱟᱹᱨᱛᱤ ᱨᱮ ᱪᱤᱠᱟ ᱞᱮ ᱛᱟᱦᱮᱸ ᱞᱮᱱ᱾ ᱩᱱᱤᱭᱟᱜ ᱥᱟᱹᱵᱤᱛ ᱩᱛᱟᱹᱨ ᱜᱩᱱ, ᱩᱱᱤᱭᱟᱜ ᱵᱟᱝ ᱠᱟᱹᱭ ᱡᱤᱭᱚᱱ, ᱩᱱᱤ ᱫᱚ ᱱᱚᱣᱟ ᱠᱟᱹᱭ ᱨᱮᱭᱟᱜ ᱫᱷᱟᱹᱨᱛᱤ ᱨᱮ ᱩᱱᱤ ᱫᱚ ᱪᱤᱠᱟ ᱦᱚᱪᱚᱭᱮᱱᱟᱭ? ᱡᱚᱵᱮ ᱦᱚᱪᱚᱭᱮᱱᱟᱭ᱾ ᱵᱟᱭ ᱠᱟᱹᱭ ᱞᱮᱜᱼᱟ, ᱮᱱ ᱱᱚᱣᱟ ᱠᱟᱹᱭ ᱫᱷᱟᱹᱨᱛᱤ ᱨᱮ ᱩᱱᱤ ᱪᱤᱠᱟ ᱦᱚᱪᱚᱭᱮᱱᱟᱭ? ᱡᱚᱵᱮ ᱦᱚᱪᱚᱭᱮᱱᱟᱭ, ᱩᱱᱩᱢ ᱦᱚᱪᱚᱭᱮᱱᱟᱭ᱾ ᱛᱤᱱᱟᱹᱜ ᱢᱟᱨᱟᱝ ᱱᱚᱣᱟ ᱫᱚ ᱫᱩᱠ ᱟᱱᱟᱜ ᱠᱟᱛᱷᱟ ᱠᱟᱱ ᱜᱮᱭᱟ᱾ ᱢᱤᱫᱴᱮᱱ ᱵᱟᱭ ᱫᱳᱥᱤ ᱟᱠᱟᱫ, ᱢᱤᱫᱴᱮᱱ ᱵᱟᱭ ᱠᱟᱹᱭ ᱟᱠᱟᱫ, ᱩᱱᱤ ᱪᱤᱠᱟ ᱦᱩᱭᱩᱜ ᱠᱟᱱ ᱛᱟᱭᱟ? ᱢᱤᱫᱴᱮᱱ ᱠᱟᱹᱭ ᱨᱮ ᱩᱱᱤ ᱫᱚ ᱡᱚᱵᱮ ᱦᱩᱭᱩᱜ ᱠᱟᱱ ᱛᱟᱭᱟ᱾ ᱟᱹᱰᱤ ᱢᱟᱨᱟᱝ ᱫᱩᱠ ᱟᱜ ᱠᱟᱱᱟ ᱱᱚᱣᱟ ᱫᱚ, ᱡᱟᱦᱟᱸᱭ ᱵᱟᱭ ᱫᱳᱥ ᱟᱠᱟᱫ᱾ ᱤᱱᱟᱹ ᱠᱟᱛᱮ ᱢᱮᱱᱮᱫ ᱠᱟᱱᱟ, ᱟᱵᱚᱣᱟᱜ ᱢᱩᱥᱠᱤᱞ ᱚᱠᱛᱮ ᱨᱮᱦᱚᱸ ᱱᱚᱣᱟ ᱠᱟᱹᱭ ᱠᱟᱨᱚᱱ ᱛᱮ ᱟᱭᱢᱟ ᱡᱚᱠᱷᱮᱡ ᱟᱵᱚ ᱫᱚ ᱚᱱᱟ ᱠᱟᱹᱭ ᱨᱮᱵᱚᱱ ᱧᱩᱨᱩᱜᱼᱟ᱾ ᱟᱨ ᱱᱚᱣᱟ ᱠᱟᱹᱭ ᱨᱮᱭᱟᱜ ᱦᱟᱹᱥᱩ ᱫᱚ ᱟᱵᱚᱨᱮ ᱯᱟᱲᱟᱜᱼᱟ᱾ ᱢᱮᱱᱠᱷᱟᱱ ᱵᱚᱱ ᱦᱩᱫᱤᱥ ᱫᱟᱲᱮ ᱠᱮᱭᱟ ᱡᱤᱥᱩ ᱢᱟᱹᱥᱤᱭᱟᱜ ᱡᱤᱭᱚᱱ ᱨᱮ, ᱚᱠᱚᱭ ᱫᱚ ᱠᱟᱹᱭ ᱵᱟᱭ ᱵᱟᱰᱟᱭ ᱠᱟᱜ, ᱩᱱᱤᱭᱟᱜ ᱡᱤᱭᱚᱱ ᱨᱮ ᱱᱚᱝᱠᱟᱱᱟᱜ ᱦᱟᱹᱥᱩ ᱟᱨ ᱫᱩᱠ ᱦᱤᱡᱩᱜ ᱠᱟᱱ᱾ ᱩᱱᱤᱭᱟᱜ ᱢᱚᱱᱮ ᱚᱱᱛᱚᱨ, ᱩᱱᱤᱭᱟᱜ ᱥᱟᱱᱟᱢ ᱞᱮᱠᱟᱛᱮ ᱩᱱᱤ ᱫᱚ ᱪᱤᱠᱟ ᱜᱮ ᱛᱟᱦᱮᱸ ᱠᱟᱱᱟ? ᱱᱤᱯᱷᱩᱴ ᱟᱨ ᱱᱤᱨᱫᱳᱥ ᱜᱮ ᱛᱟᱦᱮᱸ ᱠᱟᱱᱟ᱾ ᱦᱩᱫᱤᱥ ᱠᱮᱭᱟ ᱵᱚᱱ, ᱩᱱᱤᱭᱟᱜ ᱡᱤᱭᱚᱱ ᱟᱨ ᱱᱚᱣᱟ ᱫᱷᱟᱹᱨᱛᱤ ᱨᱮᱭᱟᱜ ᱥᱟᱱᱟᱢ ᱥᱮᱫ ᱛᱮᱜᱮ ᱪᱮᱫ ᱞᱮᱠᱟ ᱦᱩᱭᱩᱜᱼᱟ? ᱢᱤᱫᱴᱮᱱ ᱵᱮᱜᱚᱨ ᱠᱟᱹᱭᱟᱱ ᱦᱚᱲ ᱟᱨ ᱩᱱᱤ ᱵᱮᱲᱦᱟᱭ ᱛᱮ ᱟᱰᱮ ᱯᱟᱥᱮ ᱥᱟᱱᱟᱢ ᱥᱮᱫ ᱜᱮ ᱪᱮᱫ? ᱠᱟᱹᱭ ᱨᱮᱭᱟᱜ ᱟᱥᱟᱨ᱾ ᱦᱩᱫᱤᱥ ᱠᱮᱭᱟ ᱵᱚᱱ ᱪᱮᱫ ᱞᱮᱠᱟ ᱦᱩᱭ ᱠᱚᱜᱼᱟ ᱱᱚᱣᱟ? ᱱᱚᱣᱟ ᱫᱚ ᱟᱹᱰᱤ ᱫᱩᱠ ᱟᱨ ᱦᱟᱹᱥᱩ ᱜᱮ᱾ ᱦᱩᱫᱤᱥ ᱠᱮᱭᱟ ᱵᱚᱱ ᱛᱮᱦᱮᱧ ᱜᱮ ᱟᱵᱚ ᱠᱚᱣᱟᱜ ᱡᱤᱭᱚᱱ ᱠᱚ ᱦᱩᱫᱤᱥ ᱞᱮᱠᱷᱟᱡ, ᱟᱢ ᱫᱚ ᱪᱮᱫ ᱦᱚᱸ ᱵᱟᱢ ᱫᱳᱥᱤ ᱟᱠᱟᱫ, ᱟᱨ ᱟᱢ ᱵᱮᱲᱦᱟᱭ ᱛᱮ ᱥᱟᱱᱟᱢ ᱞᱮᱠᱟᱱᱟᱜ ᱢᱩᱥᱠᱤᱞᱟᱜ ᱛᱮᱜᱮ ᱟᱢ ᱫᱚ ᱪᱤᱠᱟᱹᱜ ᱠᱟᱱᱟᱢ? ᱨᱤᱰᱟᱹᱜ ᱦᱚᱪᱚᱜ ᱠᱟᱱᱟᱢ, ᱪᱤᱯᱟᱹᱜ ᱦᱚᱪᱚᱜ ᱠᱟᱱᱟᱢ᱾ ᱪᱮᱫ ᱞᱮᱠᱟ ᱦᱟᱹᱥᱩ ᱟᱹᱭᱠᱟᱹᱣ ᱠᱚᱜᱼᱟ ᱵᱮᱜᱚᱨ ᱫᱚᱥᱟᱱᱤᱡ᱾ ᱟᱫᱚ ᱡᱤᱥᱩ ᱢᱟᱹᱥᱤᱭᱟᱜ ᱱᱚᱜᱼᱚ ᱱᱚᱣᱟ ᱫᱚ ᱮᱦᱚᱵ ᱡᱤᱭᱚᱱ ᱨᱮᱭᱟᱜ ᱜᱷᱚᱴᱚᱱᱟ ᱠᱚ, ᱚᱠᱟ ᱞᱮᱠᱟᱛᱮ ᱩᱱᱤ ᱫᱚ ᱱᱚᱜᱼᱚ ᱱᱟ ᱠᱚ ᱫᱩᱠ ᱠᱚᱭ ᱧᱮᱞ ᱟᱹᱜᱩ ᱟᱠᱟᱫ᱾ ᱯᱟᱹᱦᱤᱞ ᱠᱟᱭᱛᱮ ᱩᱱᱤᱭᱟᱜ ᱡᱚᱱᱚᱢᱚᱜ ᱨᱮᱜᱮ ᱚᱱᱮ ᱴᱷᱟᱹᱭ ᱵᱟᱝ ᱛᱟᱦᱮᱸ ᱠᱟᱱ, ᱜᱟᱹᱭ ᱜᱚᱲᱟ ᱱᱟᱰᱣᱟ ᱨᱮ ᱪᱤᱠᱟᱹᱭᱮᱱᱟᱭ? ᱡᱚᱱᱚᱢ ᱦᱩᱭᱮᱱ ᱛᱟᱭᱟ᱾ ᱤᱱᱟᱹ ᱠᱟᱛᱮ ᱦᱮᱨᱳᱫ ᱨᱟᱡᱟ ᱩᱱᱤ ᱥᱮᱸᱫᱽᱨᱟᱭᱮ ᱠᱟᱱ ᱜᱚᱡᱮ ᱞᱟᱹᱜᱤᱫ᱾ ᱮᱱᱛᱮ ᱦᱮᱨᱳᱫ ᱮ ᱢᱮᱱᱮᱫ, "ᱚᱠᱚᱭᱴᱟᱜ ᱵᱷᱟᱞᱮ ᱟᱨᱦᱚᱸ ᱨᱟᱡᱟ ᱮᱴᱟᱜ ᱮ ᱦᱤᱡᱩᱜ ᱠᱟᱱᱟ? ᱤᱧ ᱢᱤᱫᱴᱮᱡ ᱢᱟ ᱢᱤᱱᱟᱹᱧ ᱜᱮ, ᱢᱮᱱᱠᱷᱟᱱ ᱟᱨ ᱚᱠᱚᱭᱴᱟᱜ ᱠᱟᱱᱟᱭ?" ᱩᱱᱤ ᱫᱚ ᱟᱹᱰᱤ ᱪᱟᱞ ᱛᱮ ᱚᱱᱟ ᱦᱚᱸᱭ ᱠᱩᱞᱮᱫ ᱠᱚᱣᱟ, ᱩᱱᱠᱩ ᱜᱚᱱᱚᱠ ᱠᱚ, "ᱫᱩ ᱪᱟᱞᱟᱜ ᱯᱮ, ᱧᱟᱢᱮ ᱯᱮ, ᱚᱠᱟᱨᱮ ᱢᱮᱱᱟᱭᱟ ᱱᱩᱭ ᱨᱟᱡᱟ ᱫᱚ, ᱧᱟᱢ ᱠᱟᱛᱮ ᱟᱨᱦᱚᱸ ᱪᱤᱠᱟᱹᱧ ᱯᱮ, ᱤᱧ ᱞᱟᱹᱭᱟᱹᱧ ᱯᱮ, ᱡᱮᱢᱚᱱ ᱤᱧ ᱦᱚᱸᱧ ᱪᱤᱠᱟᱹ ᱫᱟᱲᱮᱭᱟᱜᱼᱟ, ᱩᱱᱤ ᱥᱮᱵᱟ ᱫᱟᱲᱮᱭᱟᱹᱧ᱾" ᱢᱮᱱᱠᱷᱟᱱ ᱱᱩᱠᱩ ᱜᱚᱱᱚᱠ ᱠᱚᱫᱚ ᱠᱩᱠᱢᱩ ᱛᱮ ᱠᱚ ᱵᱟᱰᱟᱭᱮᱫ ᱠᱟᱱᱟ, ᱵᱟᱝᱢᱟ ᱟᱞᱚᱯᱮ ᱪᱟᱞᱟᱣ ᱨᱩᱣᱟᱹᱲᱚᱜᱼᱟ, ᱮᱴᱟᱜ ᱦᱚᱨ ᱛᱮ ᱢᱚᱦᱰᱟᱜ ᱯᱮ᱾ ᱧᱮᱞ ᱫᱟᱢ? ᱤᱱᱟᱹ ᱠᱟᱛᱮ ᱚᱱᱮᱧ ᱢᱮᱱ ᱠᱮᱫ ᱞᱮᱠᱟ, ᱡᱳᱥᱮᱯ ᱫᱚ ᱠᱩᱠᱢᱩ ᱛᱮ ᱧᱟᱢᱮᱫ ᱠᱟᱱ, ᱵᱟᱝᱢᱟ ᱟᱢ ᱫᱚ ᱢᱚᱦᱰᱟᱜ ᱢᱮ ᱱᱚᱰᱮ ᱠᱷᱚᱱ᱾ ᱮᱱᱛᱮ ᱦᱮᱨᱳᱫ ᱨᱟᱡᱟ ᱨᱟᱸᱜᱟᱣ ᱠᱟᱱᱟ, ᱠᱩᱨᱠᱩᱨᱟᱹᱜ ᱠᱟᱱᱟᱭ᱾ ᱟᱨ ᱩᱱᱤ ᱟᱫᱮᱥ ᱮ ᱮᱢᱮᱫ ᱠᱟᱱ, ᱥᱟᱱᱟᱢ ᱜᱤᱫᱽᱨᱟᱹ ᱠᱚ 2 ᱵᱚᱪᱷᱚᱨ ᱠᱷᱚᱱ ᱠᱚᱢᱟᱣ ᱨᱮᱱ ᱫᱚ ᱪᱤᱠᱟ ᱢᱟᱠᱚ, ᱜᱚᱡ ᱦᱚᱪᱚᱜ ᱢᱟᱠᱚ᱾ ᱥᱟᱱᱟᱢ ᱜᱤᱫᱽᱨᱟᱹ ᱠᱚ ᱪᱤᱠᱟᱹᱜ ᱢᱟᱠᱚ, ᱜᱚᱡ ᱦᱚᱪᱚᱜ ᱢᱟᱠᱚ᱾ ᱟᱹᱰᱤ ᱵᱟᱹᱲᱤᱡ ᱮᱫᱽᱨᱮᱭᱮᱱ ᱛᱮ᱾ ᱢᱮᱱᱠᱷᱟᱱ ᱵᱚᱱ ᱵᱟᱲᱟᱭ ᱜᱮᱭᱟ, ᱱᱚᱣᱟ ᱫᱚ ᱤᱥᱚᱨᱟᱜ ᱯᱚᱱᱛᱷᱟ ᱠᱟᱱᱟ, ᱡᱤᱥᱩ ᱢᱟᱹᱥᱤ ᱪᱤᱠᱟᱹᱭ ᱞᱟᱹᱜᱤᱫ ᱫᱚ ᱵᱟᱧᱪᱟᱣ ᱨᱮᱭᱟᱜ ᱢᱤᱥᱚᱨ ᱛᱮ ᱤᱫᱤ ᱠᱟᱱᱟ᱾ ᱟᱨ ᱩᱱᱤ ᱫᱚ ᱵᱟᱭ ᱨᱩᱣᱟᱹᱲ ᱞᱮᱱᱟ ᱚᱸᱰᱮ ᱠᱷᱚᱱ, ᱛᱤᱱ ᱫᱷᱟᱹᱵᱤᱡ ᱦᱮᱨᱳᱫ ᱨᱟᱡᱟ ᱵᱟᱭ ᱜᱩᱡᱩᱜ᱾ ᱚᱱᱟ ᱫᱚ ᱤᱥᱚᱨᱟᱜ ᱯᱚᱱᱛᱷᱟ, ᱟᱨ ᱩᱱᱤᱭᱟᱜ ᱯᱚᱱᱛᱷᱟ ᱫᱚ ᱛᱟᱦᱮᱸ ᱠᱟᱱ ᱛᱟᱦᱮᱱᱟ᱾ ᱯᱚᱱᱛᱷᱟ ᱫᱚ ᱛᱤᱥ ᱦᱚᱸ ᱵᱟᱝ ᱟᱹᱣᱲᱤᱭᱟᱹᱜᱚᱜᱼᱟ, ᱵᱩᱡᱷᱟᱹᱣ, ᱚᱱᱟ ᱞᱮᱠᱟ ᱪᱤᱠᱟᱹᱜᱼᱟ, ᱥᱟᱱᱟᱢᱟᱜ ᱫᱚ ᱯᱩᱨᱟᱹᱣ ᱤᱫᱤᱜᱼᱟ᱾ ᱟᱫᱚ ᱛᱮᱦᱮᱧ ᱟᱵᱚᱣᱟᱜ ᱡᱤᱭᱚᱱ ᱨᱮᱦᱚᱸ ᱤᱥᱚᱨᱟᱜ ᱯᱚᱱᱛᱷᱟ ᱢᱮᱱᱟᱜᱼᱟ᱾ ᱦᱤᱡᱩᱜ ᱟᱵᱚ ᱫᱚ ᱤᱥᱚᱨ ᱨᱮᱵᱚᱱ ᱴᱮᱦᱟᱰᱚᱜ, ᱩᱱᱤᱭᱟᱜ ᱵᱚᱨ ᱵᱚᱛᱚᱨ ᱨᱮᱵᱚᱱ ᱛᱟᱦᱮᱱ᱾ ᱤᱥᱚᱨᱟᱜ ᱯᱚᱱᱛᱷᱟ ᱫᱚ ᱟᱵᱚ ᱞᱟᱹᱜᱤᱫ ᱥᱮ ᱟᱵᱚ ᱵᱟᱧᱪᱟᱣ ᱵᱚᱱ ᱞᱟᱹᱜᱤᱫ ᱫᱚ ᱟᱹᱰᱤ ᱥᱚᱨᱚᱥ ᱜᱮᱭᱟ᱾ ᱯᱟᱥᱴᱚᱨ ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ ᱨᱚᱵᱤᱵᱟᱨ ᱦᱤᱞᱳᱜ ᱟᱜ ᱯᱟᱴ ᱨᱮ᱾ ᱱᱤᱛᱚᱜ ᱞᱟᱦᱟ ᱥᱮᱫ ᱵᱚᱱ ᱪᱟᱞᱟᱜᱼᱟ ᱥᱚᱢ ᱦᱤᱞᱳᱜ ᱟᱜ ᱯᱟᱴ ᱨᱮ, ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱱᱤᱦᱟᱹᱛ ᱟᱨ ᱦᱚᱲ ᱠᱚ ᱵᱟᱹᱜᱤᱣᱟᱠᱟᱫᱮ ᱜᱮ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮᱭ ᱞᱟᱹᱭ ᱯᱩᱥᱴᱟᱹᱣ ᱵᱚᱱᱟ᱾ ᱫᱮᱞᱟ ᱵᱚᱱ ᱥᱚᱢ ᱦᱤᱞᱳᱜ ᱨᱮᱭᱟᱜ ᱯᱟᱴ ᱵᱚᱱ ᱪᱮᱫᱟ᱾ ᱱᱚᱰᱮ ᱮᱛᱚᱦᱚᱵ ᱨᱮᱜᱮ ᱢᱮᱱᱚᱜ ᱠᱟᱱᱟ, ᱡᱤᱥᱩ ᱢᱟᱹᱥᱤ ᱫᱚ ᱥᱚᱱᱚᱛ ᱟᱹᱱᱤᱡ ᱟᱨ ᱥᱤᱨᱢᱟ ᱟᱨ ᱱᱚᱣᱟ ᱫᱷᱟᱹᱨᱛᱤ ᱵᱮᱱᱟᱣ ᱟᱹᱱᱤᱡ ᱟᱨ ᱱᱚᱣᱟ ᱥᱚᱝᱥᱟᱨ ᱞᱟᱹᱜᱤᱫ ᱩᱱᱤ ᱫᱚ ᱢᱤᱫᱴᱟᱝ ᱵᱟᱹᱞᱤ ᱞᱮᱠᱟᱛᱮ ᱟᱵᱚᱣᱟᱜ ᱠᱟᱹᱭ ᱠᱚ ᱞᱟᱹᱜᱤᱫ ᱜᱚᱡ ᱦᱚᱪᱚᱭᱮᱱᱟᱭ᱾ ᱟᱨ ᱱᱚᱰᱮ ᱵᱚᱱ ᱧᱮᱞᱟ, ᱱᱚᱣᱟ ᱯᱟᱴ ᱠᱚᱨᱮ ᱵᱚᱱ ᱧᱮᱞᱟ, ᱢᱟᱛᱷᱟᱭᱟᱜ 12 ᱣᱟᱜ 22 ᱠᱷᱚᱱ 24 ᱦᱟᱹᱵᱤᱡ ᱵᱚᱱ ᱧᱮᱞ ᱠᱷᱟᱱ, ᱱᱚᱰᱮ ᱵᱚᱱ ᱧᱮᱞᱟ ᱱᱚᱣᱟ ᱠᱟᱹᱦᱱᱤ ᱨᱮ ᱢᱤᱫᱴᱟᱝ ᱠᱟᱬᱟ ᱟᱨ ᱚᱠᱚᱭᱴᱟᱜ ᱜᱩᱝᱜᱟ ᱢᱮᱱᱛᱮ ᱩᱱᱤ ᱦᱚᱲ ᱡᱚᱠᱷᱚᱱ ᱵᱩᱜᱤ ᱠᱟᱱᱟᱭ, ᱚᱱᱟ ᱵᱩᱜᱤ ᱛᱟᱭᱱᱚᱢ ᱛᱮ ᱦᱚᱲ ᱠᱚ ᱢᱮᱱᱚᱜ ᱠᱟᱱᱟ, "ᱱᱩᱭ ᱫᱟᱣᱩᱫ ᱨᱮᱱ ᱦᱚᱯᱚᱱ ᱫᱚ ᱵᱟᱝ ᱠᱟᱱᱟᱭ?" ᱟᱨ ᱟᱫᱚᱢ ᱛᱟᱞᱟᱥ, ᱢᱮᱱ ᱠᱚ ᱩᱱᱠᱩ ᱯᱷᱟᱹᱨᱤᱥᱤ ᱠᱚᱠᱚ ᱢᱮᱱᱮᱫ ᱠᱟᱱᱟ, "ᱩᱱᱤ ᱵᱮᱞᱥᱮᱵᱩᱞ ᱚᱠᱚᱭᱴᱟᱜ ᱵᱷᱩᱛ ᱡᱟᱯᱟᱲ ᱠᱚᱨᱮᱱ ᱥᱚᱨᱫᱟᱨ ᱠᱟᱱᱟᱭ, ᱩᱱᱤᱭᱟᱜ ᱫᱟᱲᱮ ᱵᱮᱜᱚᱨ ᱛᱮᱫᱚ ᱵᱟᱝ ᱦᱩᱭ ᱫᱟᱲᱮᱭᱟᱜᱼᱟ" ᱢᱮᱱᱛᱮ ᱠᱚ ᱩᱱᱠᱩ ᱠᱚ ᱢᱮᱱᱚᱜ ᱠᱟᱱᱟ᱾ ᱱᱚᱣᱟ ᱯᱟᱴ ᱵᱚᱱ ᱧᱮᱞᱟ, ᱚᱱᱠᱟᱜᱮ ᱢᱮᱱᱚᱜ ᱠᱟᱱᱟ ᱠᱚ, ᱡᱤᱥᱩ ᱢᱟᱹᱥᱤ ᱫᱚ ᱵᱟᱝ ᱮ ᱠᱟᱱᱟ ᱠᱚ, ᱚᱱᱟ ᱨᱮᱭᱟᱜ ᱢᱚᱛᱞᱚᱵ ᱫᱚ᱾ ᱟᱭᱢᱟ ᱦᱚᱲ ᱠᱚ ᱜᱟᱫᱮᱞ ᱦᱚᱲ ᱢᱮᱱᱫᱟ ᱚᱸᱰᱮ, ᱜᱟᱫᱮᱞ ᱦᱚᱲ ᱠᱚ ᱛᱟᱦᱮᱸ ᱠᱟᱱᱟ ᱟᱨ ᱩᱱᱠᱩ ᱢᱩᱫᱽᱨᱮ ᱚᱱᱠᱟ ᱠᱚ ᱨᱚᱯᱚᱲᱚᱜ ᱠᱟᱱᱟ ᱟᱠᱚ ᱛᱮ᱾ ᱫᱚ ᱵᱟᱲᱟᱭᱟᱠᱚ ᱡᱤᱥᱩ ᱢᱟᱹᱥᱤ ᱚᱠᱚᱭ ᱠᱟᱱᱟᱭ᱾ ᱟᱨ ᱞᱟᱦᱟ ᱥᱮᱱᱟᱜ ᱯᱟᱴ ᱦᱚᱸᱵᱚᱱ ᱧᱮᱞ ᱠᱮᱭᱟ, ᱚᱸᱰᱮ ᱞᱩᱠᱟᱣᱟᱜ 4 ᱨᱮᱱᱟᱜ 21 ᱠᱷᱚᱱ 30 ᱦᱟᱹᱵᱤᱡ, ᱚᱸᱰᱮ ᱦᱚᱸ ᱚᱱᱠᱟ ᱜᱮ ᱢᱮᱱᱚᱜ ᱠᱟᱱᱟ᱾ ᱚᱠᱚᱭ ᱠᱚ ᱢᱮᱱᱫᱟ, "ᱱᱩᱭ ᱫᱚ ᱡᱚᱦᱚᱱ ᱨᱮᱱ ᱦᱚᱯᱚᱱ ᱵᱟᱝ ᱠᱟᱱᱟᱭ?" ᱚᱱᱠᱟᱛᱮ ᱩᱱᱤᱭᱟᱜ ᱚᱠᱟᱴᱟᱜ ᱢᱚᱡᱟᱜ ᱠᱟᱹᱢᱤ ᱠᱚᱨᱮ ᱩᱱᱠᱩ ᱠᱚ ᱢᱮᱱᱚᱜ ᱠᱟᱱᱟ ᱡᱮ ᱱᱚᱣᱟ ᱫᱚ ᱵᱟᱝ ᱢᱮᱱᱛᱮ, ᱵᱟᱝ ᱠᱚ ᱠᱩᱥᱤᱜ ᱠᱟᱱᱟ᱾ ᱟᱨ ᱚᱱᱠᱟᱛᱮ ᱡᱤᱥᱩ ᱢᱟᱹᱥᱤᱭᱟᱜ ᱚᱠᱟᱴᱟᱜ ᱦᱮᱱᱚᱥᱛᱟ, ᱚᱠᱟᱴᱟᱜ ᱠᱟᱛᱷᱟ ᱡᱤᱜᱟᱹᱨᱤ, ᱚᱱᱟ ᱠᱟᱛᱷᱟ ᱠᱚᱠᱚ ᱨᱚᱲ ᱞᱟᱹᱜᱤᱫ ᱠᱚ ᱠᱷᱚᱡᱽ ᱠᱟᱱ᱾ ᱟᱨ ᱱᱚᱣᱟ ᱯᱟᱴ ᱵᱚᱱ ᱧᱮᱞᱟ, ᱡᱤᱥᱩ ᱢᱟᱹᱥᱤ ᱫᱚ ᱵᱟᱝ ᱜᱮ ᱠᱟᱱᱟ ᱠᱚ᱾ ᱟᱨ ᱩᱱᱠᱩ ᱛᱟᱞᱟᱨᱮ ᱡᱚᱠᱷᱚᱱᱮ ᱦᱤᱡᱩᱜ ᱠᱟᱱᱟᱭ, ᱟᱨ ᱦᱚᱲ ᱠᱚ, ᱟᱭᱢᱟ ᱜᱟᱫᱮᱞ ᱦᱚᱲ ᱠᱚ ᱩᱱᱤ ᱛᱟᱭᱱᱚᱢ ᱥᱮᱫ ᱠᱚ ᱥᱮᱱᱚᱜ ᱠᱟᱱ ᱛᱟᱦᱮᱱᱟ᱾ ᱟᱨ ᱩᱱᱠᱩ ᱯᱷᱟᱹᱨᱤᱥᱤ ᱠᱚ ᱢᱩᱫᱽᱨᱮ ᱩᱱᱠᱩ ᱚᱱᱟ ᱜᱮᱠᱚ ᱢᱮᱱᱮᱫ ᱛᱟᱦᱮᱱᱟ, "ᱱᱩᱭ ᱫᱚ ᱥᱚᱱᱚᱛ ᱟᱹᱱᱤᱡ ᱦᱚᱲ ᱵᱟᱝ ᱠᱟᱱᱟᱭ" ᱢᱮᱱᱛᱮ ᱠᱚ ᱢᱮᱱᱚᱜ ᱠᱟᱱ ᱛᱟᱦᱮᱱᱟ᱾ ᱟᱨ ᱱᱚᱣᱟ ᱯᱟᱴ ᱵᱚᱱ ᱧᱮᱞᱟ ᱞᱟᱦᱟ ᱥᱮᱫ, ᱟᱹᱰᱤ ᱢᱚᱡᱽ ᱢᱟᱱᱣᱟ ᱠᱚ ᱛᱟᱞᱟᱨᱮ ᱚᱠᱟᱴᱟᱜ ᱟᱵᱚ ᱵᱚᱱ ᱧᱮᱞ ᱜᱮᱭᱟ, ᱮᱸᱜᱟᱛ ᱟᱯᱟᱛ ᱢᱮᱱᱟᱜ ᱠᱚᱣᱟ, ᱟᱨ ᱜᱤᱫᱽᱨᱟᱹ ᱯᱤᱫᱽᱨᱟᱹ ᱞᱟᱹᱜᱤᱫ ᱡᱟᱦᱟᱸ ᱛᱤᱱᱟᱹᱜ ᱠᱚ ᱪᱤᱠᱟᱹᱭᱟ, ᱟᱨ ᱡᱚᱠᱷᱚᱱ ᱜᱤᱫᱽᱨᱟᱹ ᱯᱤᱫᱽᱨᱟᱹ ᱢᱤᱫ ᱫᱤᱱᱚᱜ ᱜᱚᱜᱚ ᱵᱟᱵᱟ ᱚᱫᱷᱤᱱ ᱨᱮ ᱵᱟᱝ ᱛᱟᱦᱮᱸ ᱠᱟᱛᱮ ᱩᱱᱠᱩ ᱠᱚ ᱵᱟᱹᱜᱤ ᱟᱠᱚ ᱠᱷᱟᱱ, ᱚᱱᱠᱟᱱ ᱜᱷᱟᱹᱲᱤᱡ ᱚᱠᱟ ᱞᱮᱠᱟᱱ ᱫᱩᱠ ᱵᱩᱡᱷᱟᱹᱜᱼᱟ᱾ ᱚᱱᱠᱟᱜᱮ ᱡᱤᱥᱩ ᱢᱟᱹᱥᱤ ᱦᱮᱡ ᱞᱮᱱ ᱚᱠᱚᱭ ᱠᱚ ᱞᱟᱹᱜᱤᱫ, ᱚᱠᱚᱭ ᱢᱟᱱᱣᱟ ᱠᱚ ᱞᱟᱹᱜᱤᱫ, ᱩᱱᱠᱩ ᱜᱮ ᱡᱚᱠᱷᱚᱱ ᱵᱟᱝ ᱠᱚ ᱟᱫᱮᱭᱟ, ᱟᱨ ᱵᱟᱝ ᱠᱟᱛᱮ ᱠᱚ, ᱛᱤᱱᱟᱹᱜ ᱢᱟᱨᱟᱝ ᱫᱩᱠ ᱢᱤᱫᱴᱟᱝ ᱦᱤᱡᱩᱜ ᱠᱟᱱᱟ ᱡᱮ ᱡᱤᱥᱩ ᱢᱟᱹᱥᱤ ᱱᱚᱣᱟᱭ ᱧᱮᱞ ᱫᱟᱲᱮᱭᱟᱜ ᱠᱟᱱᱟᱭ᱾ ᱟᱨ ᱚᱱᱠᱟ ᱛᱮᱵᱚᱱ ᱧᱮᱞᱟ, ᱡᱤᱥᱩ ᱢᱟᱹᱥᱤ ᱫᱚ ᱯᱩᱨᱟᱹᱯᱩᱨᱤ ᱢᱟᱱᱣᱟᱭ ᱛᱟᱦᱮᱸ ᱠᱟᱱᱟ, ᱟᱨ ᱡᱤᱥᱩ ᱢᱟᱹᱥᱤ ᱫᱚ ᱯᱩᱨᱟᱹᱯᱩᱨᱤ ᱤᱥᱚᱨ ᱦᱚᱸᱭ ᱛᱟᱦᱮᱸ ᱠᱟᱱᱟ᱾ ᱟᱨ ᱚᱱᱠᱟᱛᱮ ᱚᱠᱟᱴᱟᱜ ᱫᱩᱠ, ᱩᱱᱤᱭᱟᱜ ᱦᱚᱲᱢᱚ ᱨᱮᱱᱟᱜ ᱚᱠᱟᱴᱟᱜ ᱫᱩᱠ ᱛᱟᱦᱮᱱᱟ, ᱥᱟᱥᱮᱛ, ᱚᱱᱟ ᱠᱚᱭᱛᱮ ᱩᱱᱤᱭᱟᱜ ᱢᱚᱱ ᱨᱮᱱᱟᱜ ᱚᱠᱟᱴᱟᱜ ᱫᱩᱠ, ᱚᱱᱟ ᱫᱚ ᱡᱟᱹᱥᱛᱤ ᱵᱩᱡᱷᱟᱹᱜ ᱠᱟᱱ ᱛᱟᱦᱮᱱᱟ᱾ ᱟᱨ ᱚᱱᱟᱛᱮ ᱩᱱᱤᱭᱟᱜ ᱡᱤᱵᱚᱱ ᱨᱮ ᱟᱵᱚᱱ ᱧᱮᱞᱟ, ᱚᱠᱟᱴᱟᱜ ᱦᱚᱲ ᱠᱚ ᱦᱮᱱᱚᱥᱛᱟᱭ ᱠᱟᱱᱟ, ᱚᱠᱟᱴᱟᱜ ᱪᱤᱜᱟᱹᱭ ᱠᱟᱛᱷᱟ ᱠᱚ ᱨᱚᱲᱮᱫ ᱠᱟᱱᱟ, ᱚᱱᱟ ᱡᱚᱛᱚ ᱠᱚᱨᱮ ᱩᱱᱤ ᱤᱱᱟᱹᱜ ᱫᱩᱠ ᱵᱟᱭ ᱵᱩᱡᱷᱟᱹᱣ ᱞᱮᱫ᱾ ᱟᱫᱚ ᱚᱠᱚᱭᱴᱟᱜ ᱫᱩᱞᱟᱹᱲᱮ ᱠᱟᱱᱟᱭ, ᱚᱠᱚᱭᱴᱟᱜ ᱢᱟᱱᱣᱟ ᱫᱩᱞᱟᱹᱲ ᱞᱟᱹᱜᱤᱫ ᱥᱮᱨᱢᱟᱭ ᱵᱟᱹᱜᱤ ᱠᱟᱛᱮ ᱦᱮᱡ ᱱᱚᱣᱟ ᱫᱷᱟᱹᱨᱛᱤ ᱨᱮ, ᱟᱨ ᱩᱱᱠᱩ ᱞᱟᱹᱜᱤᱫ ᱡᱚᱠᱷᱚᱱ ᱜᱩᱡᱩᱜ ᱠᱟᱱ, ᱛᱚᱵᱮ ᱠᱷᱟᱱ ᱟᱨ ᱩᱱᱠᱩ ᱠᱚ ᱵᱟᱝ ᱟᱫᱮ ᱠᱟᱱ ᱠᱷᱟᱡ ᱫᱚ ᱛᱤᱱᱟᱹᱜ ᱫᱩᱠ ᱨᱮᱱᱟᱜ ᱠᱟᱛᱷᱟ᱾ ᱚᱱᱟᱛᱮ ᱱᱚᱣᱟ ᱯᱟᱴ ᱨᱮᱵᱚᱱ ᱪᱮᱫ ᱧᱟᱢ ᱮᱫᱟ, ᱦᱚᱲ ᱠᱚ ᱵᱟᱝ ᱮ ᱠᱟᱱᱟ ᱟᱨ ᱠᱚ ᱢᱟᱹᱥᱤ ᱢᱮᱱᱛᱮ ᱵᱟᱝ ᱠᱚ ᱟᱸᱜᱚᱪ ᱞᱮᱫᱮ᱾ ᱢᱩᱪᱟᱹᱫ ᱨᱮᱵᱚᱱ ᱧᱮᱞᱟ ᱱᱚᱰᱮ ᱢᱟᱛᱷᱟᱭᱟᱜ 23 ᱨᱮᱱᱟᱜ 37 ᱨᱮ ᱢᱮᱛᱟᱵᱚᱱ ᱠᱟᱱᱟᱭ, ᱯᱟᱲᱦᱟᱣ ᱟᱸᱡᱚᱢᱟᱵᱚᱱ ᱠᱟᱱᱟ ᱱᱚᱰᱮ᱾ ᱢᱮᱱᱮᱫ ᱠᱟᱱᱟᱭ, "ᱮ ᱡᱮᱨᱩᱥᱟᱞᱮᱢ, ᱮ ᱡᱮᱨᱩᱥᱟᱞᱮᱢ, ᱱᱟᱵᱤ ᱠᱚ ᱜᱚᱜᱚᱡ ᱟᱨ ᱟᱢ ᱴᱷᱮᱱ ᱠᱩᱞ ᱠᱚ ᱫᱷᱤᱨᱤ ᱛᱮ ᱛᱤᱛᱤᱝᱤᱡ, ᱛᱤᱱᱟᱹᱜ ᱫᱷᱟᱣ ᱟᱢᱨᱮᱱ ᱦᱚᱸ ᱦᱚᱯᱚᱱ ᱠᱚ ᱦᱟᱹᱨ ᱥᱟᱢᱴᱟᱣ ᱠᱚᱧ ᱢᱮᱱᱚᱜᱼᱟ, ᱥᱤᱢ ᱮᱸᱜᱟ ᱟᱡ ᱨᱮᱱ ᱦᱚᱯᱚᱱ ᱠᱚ ᱯᱷᱟᱹᱠᱲᱟᱹᱜ ᱞᱟᱛᱟᱨ ᱨᱮ ᱜᱩᱸᱜᱩᱫ ᱠᱚ ᱞᱮᱠᱟ, ᱢᱮᱱᱠᱷᱟᱱ ᱟᱯᱮ ᱫᱚ ᱵᱟᱯᱮ ᱨᱮᱵᱮᱱ ᱞᱮᱱᱟ᱾" ᱟᱨ ᱱᱚᱣᱟ ᱵᱚᱱ ᱧᱮᱞᱟ ᱫᱩᱠ ᱟᱱᱟᱜ ᱠᱟᱛᱷᱟ, ᱡᱤᱥᱩ ᱢᱟᱹᱥᱤ ᱱᱚᱝᱠᱟᱭ ᱨᱚᱲ ᱦᱚᱪᱚᱜ ᱠᱟᱱᱟ᱾ ᱟᱵᱚ ᱱᱚᱣᱟ ᱠᱟᱛᱷᱟ ᱵᱚᱱ ᱦᱩᱫᱤᱥ ᱫᱟᱲᱮ ᱠᱚᱜᱼᱟ, ᱥᱤᱢ ᱮᱸᱜᱟ ᱡᱮᱞᱮᱠᱟᱭ ᱜᱤᱫᱽᱨᱟᱹ ᱜᱩᱸᱜᱩᱫ ᱠᱚᱜᱮᱭᱟᱭ, ᱚᱱᱠᱟ ᱛᱤᱱᱟᱹᱜ ᱜᱷᱟᱹᱲᱤᱡ ᱤᱥᱨᱟᱭᱮᱞ ᱡᱟᱹᱛ ᱠᱚ ᱤᱥᱚᱨ ᱫᱚ ᱜᱩᱸᱜᱩᱫ ᱞᱟᱹᱜᱤᱫ ᱠᱷᱚᱡᱮ ᱠᱟᱱ ᱛᱟᱦᱮᱱᱟ᱾ ᱟᱫᱚ ᱧᱮᱞᱟᱵᱚᱱ ᱡᱤᱥᱩ ᱢᱟᱹᱥᱤ ᱛᱟᱭᱱᱚᱢ ᱛᱮ ᱟᱨ ᱠᱚ ᱦᱮᱡ ᱮᱱᱟ, ᱟᱡᱨᱮᱱ ᱪᱮᱞᱟ ᱠᱚ ᱢᱩᱫᱽ ᱨᱮᱦᱚᱸ ᱚᱠᱚᱭᱴᱟᱜ ᱦᱚᱸ ᱢᱟᱱ ᱠᱚ ᱵᱟᱠᱚ ᱧᱟᱢ ᱞᱮᱫᱟ᱾ ᱡᱚᱛᱚ ᱠᱚᱣᱟᱜ ᱡᱤᱵᱚᱱ ᱨᱮ ᱟᱭᱢᱟ ᱞᱮᱠᱟᱱ ᱪᱤᱜᱟᱨᱤ ᱦᱮᱱᱚᱥᱛᱟ ᱟᱨ ᱱᱚᱝᱠᱟ ᱫᱷᱤᱨᱤ ᱠᱚᱛᱮ ᱠᱚ ᱛᱤᱧ ᱠᱮᱫ ᱠᱚᱣᱟ᱾ ᱡᱚᱛᱚ ᱚᱱᱠᱟᱛᱮ ᱩᱱᱠᱩᱣᱟᱜ ᱡᱤᱵᱚᱱ ᱪᱟᱵᱟᱭᱮᱱ ᱛᱟᱠᱚᱣᱟ᱾ ᱚᱱᱠᱟᱜᱮ ᱤᱥᱚᱨᱮ ᱢᱮᱱ ᱠᱷᱚᱡᱚᱜ ᱠᱟᱱᱟ, ᱩᱱᱠᱩ ᱫᱚ ᱱᱚᱝᱠᱟ ᱫᱩᱠ ᱨᱮᱱᱟᱜ ᱠᱟᱛᱷᱟᱭ ᱨᱚᱲ ᱫᱮ, ᱢᱮᱛᱟ ᱠᱚ ᱠᱟᱱᱟᱭ, ᱛᱮᱦᱮᱧ ᱟᱯᱮ ᱠᱚ ᱢᱩᱫᱽᱨᱮ ᱱᱚᱝᱠᱟᱱᱤᱡ ᱢᱮᱱᱟᱜ ᱯᱮᱭᱟ ᱢᱮᱱᱛᱮ᱾ ᱟᱨ ᱱᱚᱝᱠᱟᱱ ᱩᱱᱤ ᱵᱟᱝ ᱟᱫᱮ ᱛᱮ ᱡᱤᱥᱩᱣᱟᱜ ᱚᱠᱟᱴᱟᱜ ᱫᱩᱠ, ᱚᱱᱟ ᱵᱚᱱ ᱧᱮᱞ ᱫᱟᱲᱮᱭᱟᱜ ᱠᱟᱱᱟ᱾ ᱛᱮᱦᱮᱧ ᱟᱵᱚᱣᱟᱜ ᱢᱟᱱᱣᱟ ᱡᱤᱵᱚᱱ ᱨᱮᱵᱚᱱ ᱧᱮᱞᱟ, ᱜᱚᱜᱚ ᱵᱟᱵᱟ ᱡᱚᱠᱷᱚᱱ ᱚᱠᱟᱴᱟᱜ ᱫᱩᱞᱟᱹᱲ ᱜᱤᱫᱽᱨᱟᱹ ᱠᱚ ᱮᱢᱟ ᱠᱚ ᱠᱟᱱᱟ, ᱩᱱᱠᱩ ᱜᱤᱫᱽᱨᱟᱹ ᱡᱚᱠᱷᱚᱱ ᱜᱚᱜᱚ ᱵᱟᱵᱟ ᱴᱷᱮᱱ ᱡᱚᱠᱷᱚᱱ ᱞᱟᱹᱴᱩᱜ ᱠᱟᱱᱟ ᱠᱚ ᱟᱨ ᱠᱚ ᱵᱟᱹᱜᱤᱭᱟᱠᱚ ᱠᱟᱱᱟ, ᱛᱮᱦᱮᱧ ᱟᱭᱢᱟ ᱵᱚᱱ ᱧᱮᱞ ᱧᱟᱢᱟ ᱱᱚᱣᱟ ᱫᱷᱟᱹᱨᱛᱤ ᱨᱮ᱾ ᱜᱤᱫᱽᱨᱟᱹ ᱯᱤᱫᱽᱨᱟᱹ ᱠᱚ ᱞᱟᱹᱴᱩᱭᱮᱱᱟ, ᱯᱟᱲᱦᱟᱣ ᱞᱮᱠᱷᱟᱣ ᱠᱚ ᱢᱤᱫ ᱥᱮᱫ ᱠᱚ ᱢᱤᱫ ᱟᱲᱮ ᱜᱚᱫᱚᱜᱼᱟ ᱟᱨ ᱵᱟᱵᱟ ᱜᱚᱜᱚ ᱠᱚ ᱵᱟᱹᱜᱤᱭᱟᱠᱚ ᱠᱟᱱᱟ, ᱚᱱᱠᱟ ᱵᱚᱱ ᱧᱮᱞ ᱧᱟᱢᱟ᱾ ᱛᱚ ᱚᱱᱟᱛᱮ ᱛᱮᱦᱮᱧ ᱚᱱᱟ ᱠᱷᱚᱱ ᱞᱟᱹᱴᱩᱣᱟᱱᱟᱜ ᱚᱠᱟᱴᱟᱜ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ ᱟᱢ ᱤᱧ ᱞᱟᱜᱟᱜ ᱜᱚᱡ ᱦᱚᱪᱚᱭᱮᱱᱟ᱾ ᱧᱮᱞᱟᱵᱚᱱ ᱱᱚᱣᱟ ᱫᱩᱠ ᱟᱱᱟᱜ ᱠᱟᱛᱷᱟ ᱟᱹᱰᱤ ᱡᱟᱹᱨᱩᱲ ᱜᱮᱛᱟᱵᱚᱱ ᱛᱮᱦᱮᱧ ᱟᱵᱚᱣᱟᱜ ᱡᱤᱵᱚᱱ ᱨᱮ᱾ ᱥᱟᱹᱨᱤᱜᱮ ᱤᱥᱚᱨ ᱵᱟᱵᱟᱣᱟᱜ ᱫᱩᱞᱟᱹᱲ ᱫᱚ ᱛᱤᱱᱟᱹᱜ ᱚᱥᱟᱨᱟ, ᱛᱤᱱᱟᱹᱜ ᱠᱷᱟᱸᱫᱽᱨᱤᱝᱟ, ᱵᱟᱵᱚᱱ ᱥᱚᱝ ᱫᱟᱲᱮᱭᱟᱜᱼᱟ, ᱵᱟᱵᱚᱱ ᱱᱟᱯᱟᱣ ᱫᱟᱲᱮᱭᱟᱜᱼᱟ, ᱢᱮᱱᱫᱚ ᱩᱱᱤᱭᱟᱜ ᱚᱠᱟᱴᱟᱜ ᱫᱩᱠ, ᱚᱱᱟ ᱫᱚᱵᱚᱱ ᱵᱩᱡᱷᱟᱹᱣ ᱫᱟᱲᱮᱭᱟᱜ ᱜᱮᱭᱟ ᱱᱚᱣᱟ ᱞᱮᱠᱟᱛᱮ᱾ ᱛᱚ ᱛᱮᱦᱮᱧᱟᱜ ᱯᱟᱴ ᱱᱚᱣᱟ ᱜᱮ ᱪᱮᱫ ᱟᱵᱚᱱ ᱠᱟᱱᱟᱭ, ᱡᱟᱦᱟᱸ ᱛᱤᱱᱟᱹᱜ ᱜᱮ ᱪᱤᱜᱟᱨᱤ ᱠᱚ ᱨᱚᱲ ᱢᱟ, ᱡᱟᱦᱟᱸ ᱛᱤᱱᱟᱹᱜ ᱜᱮ ᱦᱚᱲ ᱠᱚ ᱵᱟᱹᱜᱤᱭᱟᱢᱟ, ᱢᱮᱱᱫᱚ ᱤᱥᱚᱨ ᱫᱚ ᱟᱞᱚᱢ ᱵᱟᱹᱜᱤᱭᱟᱭ᱾ ᱚᱱᱟ ᱱᱚᱣᱟ ᱯᱟᱴ ᱛᱮᱵᱚᱱ ᱪᱮᱫ ᱧᱟᱢᱮᱜᱼᱟ᱾ ᱢᱚᱡᱽ ᱜᱮᱵᱚᱱ ᱪᱮᱫ ᱠᱮᱫᱟ᱾ ᱱᱤᱛᱚᱜ ᱢᱚᱝᱜᱚᱞ ᱵᱟᱨ ᱦᱤᱞᱳᱜ ᱟᱜ ᱯᱟᱴ ᱵᱚᱱ ᱧᱮᱞᱟ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱜᱮᱛᱥᱮᱢᱟᱱᱤ ᱨᱮ ᱡᱤᱥᱩ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱟᱵᱚᱱᱟ᱾ ᱫᱮᱞᱟ ᱢᱚᱝᱜᱚᱞ ᱦᱤᱞᱳᱜ ᱯᱟᱴ ᱵᱚᱱ ᱧᱮᱞᱟ᱾ ᱱᱚᱰᱮ ᱢᱮᱱᱫᱟᱭ ᱜᱮᱛᱥᱮᱢᱟᱹᱱᱤ ᱨᱮ ᱡᱤᱥᱩ᱾ ᱟᱨ ᱡᱚᱠᱷᱚᱱ ᱟᱵᱚ ᱜᱮᱛᱥᱮᱢᱟᱹᱱᱤ ᱵᱟᱵᱚᱫ ᱛᱮᱵᱚᱱ ᱯᱟᱲᱦᱟᱜᱼᱟ ᱱᱚᱣᱟ ᱱᱤᱭᱚᱢ ᱨᱮ, ᱟᱫᱚ ᱟᱵᱚ ᱠᱚᱭᱡᱚᱝ ᱵᱤᱥᱚᱭ ᱛᱮᱵᱚᱱ ᱫᱤᱥᱟᱹ ᱧᱟᱢ ᱜᱮᱭᱟ ᱡᱮ ᱡᱤᱥᱩ ᱢᱟᱹᱥᱤᱭᱟᱜ ᱱᱤᱭᱚᱢ ᱛᱟᱦᱮᱸ ᱠᱟᱱ ᱛᱟᱭᱟ ᱜᱮᱛᱥᱮᱢᱟᱹᱱᱤ ᱵᱟᱜᱽᱣᱟᱱ ᱨᱮ ᱪᱟᱞᱟᱣ ᱠᱟᱛᱮ ᱩᱱᱤ ᱫᱚᱭ ᱠᱚᱭ ᱡᱚᱝ ᱠᱟᱱ ᱛᱟᱦᱮᱸ ᱠᱟᱱᱟ᱾ ᱢᱟᱨᱠᱩᱥ ᱨᱮᱭᱟᱜ 14 ᱚᱫᱷᱭᱟᱭ ᱨᱮ 34 ᱨᱮ ᱱᱚᱜᱼᱚ ᱱᱤᱝᱠᱟᱹᱭ ᱞᱟᱹᱭᱫᱟᱭ, ᱟᱨᱮ ᱢᱮᱛᱟᱜ ᱠᱚᱣᱟ, "ᱜᱩᱡᱩᱜ ᱫᱟᱹᱠᱷᱤᱞ ᱡᱤᱣᱤ ᱞᱚᱜ ᱠᱟᱱ ᱛᱤᱧᱟᱹ, ᱱᱚᱰᱮ ᱜᱮ ᱛᱟᱦᱮᱱ ᱯᱮ ᱟᱨ ᱡᱟᱜᱽᱣᱟᱨ ᱟᱠᱟᱭ ᱛᱟᱦᱮᱱ ᱯᱮ᱾" ᱡᱤᱥᱩ ᱢᱟᱹᱥᱤ ᱟᱡ ᱨᱮᱱ ᱪᱮᱞᱟ ᱠᱚ ᱥᱟᱶᱛᱮ, ᱢᱮᱱᱫᱟᱭ, ᱯᱟᱛᱨᱟᱥ, ᱡᱟᱠᱚᱵ ᱟᱨ ᱡᱚᱦᱚᱱᱮ ᱤᱫᱤ ᱛᱚᱨᱟ ᱞᱮᱫ ᱠᱚ ᱚᱱᱟ ᱜᱮᱛᱥᱮᱢᱟᱱᱤ ᱵᱟᱜᱽᱣᱟᱱ ᱨᱮ, ᱟᱨᱮ ᱩᱱᱠᱩ ᱴᱷᱮᱱ ᱠᱷᱚᱱ ᱱᱮ ᱥᱟᱺᱜᱤᱧ ᱮᱱᱟᱭ᱾ ᱢᱮᱱᱫᱟᱭ, ᱛᱷᱚᱲᱟ ᱜᱟᱱᱮ ᱥᱟᱺᱜᱤᱧ ᱮᱱᱟᱭ ᱟᱨ ᱩᱱᱠᱩᱭ ᱢᱮᱛᱟᱜ ᱠᱚᱣᱟᱭ, "ᱱᱚᱰᱮ ᱟᱯᱮ ᱛᱟᱦᱮᱱ ᱯᱮ, ᱪᱮᱫᱟᱜ ᱡᱮ ᱤᱧᱟᱹᱜ ᱫᱚ ᱤᱧᱟᱹᱜ ᱡᱤᱣᱤ ᱞᱚᱜ ᱠᱟᱱ ᱞᱮᱠᱟᱱᱤᱧ ᱵᱩᱡᱷᱟᱹᱣ ᱮᱫᱟ᱾" ᱟᱨ ᱡᱤᱥᱩ ᱢᱟᱹᱥᱤ ᱫᱚ ᱪᱟᱞᱟᱣ ᱠᱟᱛᱮ ᱮ ᱠᱚᱭᱡᱚᱝ ᱠᱮᱫᱟᱭ᱾ ᱢᱮᱱᱫᱟᱭ, ᱱᱤᱭᱟᱹ ᱯᱟᱴ ᱨᱮ ᱢᱮᱱᱫᱟᱭ, ᱡᱤᱥᱩ ᱢᱟᱹᱥᱤ ᱱᱤᱭᱟᱹ ᱫᱷᱟᱹᱨᱛᱤ ᱨᱮ 33 ᱵᱚᱪᱷᱚᱨᱮ ᱛᱟᱦᱮᱸ ᱠᱟᱱᱟᱭ, ᱢᱮᱱᱠᱷᱟᱱ ᱩᱱᱤᱭᱟᱜ ᱚᱠᱟᱴᱟᱜ ᱥᱟᱥᱮᱛ ᱠᱚ ᱥᱮ ᱦᱟᱨᱠᱮᱛ ᱠᱚ ᱥᱮ ᱫᱩᱠ ᱠᱚ, ᱚᱱᱟ ᱥᱚᱢᱚᱭ ᱚᱠᱟ ᱫᱚ ᱢᱩᱪᱟᱹᱫ ᱥᱚᱢᱚᱭ ᱨᱮ ᱩᱱᱤ ᱫᱚᱭ ᱫᱩᱠ ᱮᱱᱟᱭ, ᱢᱮᱱᱫᱟᱭ, ᱚᱱᱠᱟᱱᱟᱜ ᱫᱩᱠ ᱫᱚ ᱞᱟᱦᱟ ᱡᱤᱭᱚᱱ ᱨᱮ ᱛᱤᱥ ᱜᱮ ᱵᱟᱭ ᱵᱩᱡᱷᱟᱹᱣ ᱟᱠᱟᱫ ᱛᱟᱦᱮᱱᱟᱭ᱾ ᱢᱮᱱᱫᱟᱭ, ᱱᱤᱭᱟᱹ ᱢᱩᱪᱟᱹᱫ ᱚᱠᱛᱮ ᱨᱮ, ᱱᱤᱭᱟᱹ ᱢᱩᱪᱟᱹᱫ ᱥᱚᱢᱚᱭ ᱨᱮ ᱩᱱᱤ ᱢᱮᱱᱫᱟᱭ, ᱠᱨᱩᱥ ᱨᱮ ᱪᱟᱞᱟᱜ ᱞᱟᱦᱟ ᱥᱚᱢᱚᱭ ᱨᱮ ᱚᱠᱟᱴᱟᱜ ᱫᱩᱠ ᱮ ᱵᱩᱡᱷᱟᱹᱣ ᱠᱮᱫᱟᱭ, ᱚᱱᱟ ᱫᱩᱠ ᱫᱚ ᱢᱮᱱᱫᱟᱭ ᱟᱹᱰᱤ ᱟᱸᱴ ᱜᱮ᱾ ᱢᱮᱱᱫᱟᱭ, "ᱤᱧ ᱫᱚ ᱛᱤᱥ ᱫᱤᱱ ᱦᱚᱸ ᱱᱤᱝᱠᱟ ᱫᱚ ᱵᱟᱹᱧ ᱵᱩᱡᱷᱟᱹᱣ ᱟᱠᱟᱫ ᱛᱟᱦᱮᱱᱟ᱾" ᱟᱫᱚ ᱢᱮᱱᱠᱷᱟᱱ ᱱᱤᱭᱟᱹ ᱚᱠᱟᱴᱟᱜ ᱫᱟᱲᱮ ᱥᱟᱢᱟᱝ ᱠᱮᱫᱟᱭ ᱚᱱᱟ ᱠᱨᱩᱥ ᱨᱮ, ᱫᱷᱟᱹᱨᱛᱤ ᱨᱮᱱ ᱢᱟᱱᱣᱟ ᱠᱚ ᱞᱟᱹᱜᱤᱫ ᱱᱤᱭᱟᱹ ᱫᱚ ᱢᱮᱱᱛᱮ ᱢᱮᱱᱫᱟᱭ, ᱱᱤᱭᱟᱹ ᱫᱚ ᱢᱤᱫᱴᱮᱱ ᱯᱚᱱᱛᱷᱟ ᱛᱟᱦᱮᱸ ᱠᱟᱱ, ᱟᱨᱚ ᱱᱤᱭᱟᱹ ᱫᱚ ᱯᱟᱨᱚᱢ ᱪᱟᱞᱟᱜᱼᱟ ᱜᱷᱚᱴᱱᱟ ᱜᱮ ᱛᱟᱦᱮᱸ ᱠᱟᱱᱟ᱾ ᱥᱟᱹᱨᱤᱜᱮ ᱮᱯᱷᱤᱥᱤᱭᱟ 1 ᱨᱮᱭᱟᱜ 1 ᱠᱷᱚᱱ 4 ᱫᱷᱟᱹᱵᱤᱡ ᱡᱩᱫᱤ ᱯᱟᱲᱦᱟᱜ ᱟᱵᱚᱱ, ᱱᱚᱰᱮ ᱢᱮᱱᱫᱟᱭ, ᱤᱥᱚᱨᱟᱜ ᱚᱠᱟᱴᱟᱜ ᱫᱟᱭᱟ, ᱚᱱᱟ ᱛᱮᱜᱮ ᱟᱵᱚ ᱫᱚᱵᱚᱱ ᱦᱚᱦᱚ ᱦᱚᱪᱚ ᱠᱟᱱᱟ᱾ ᱟᱨ ᱢᱮᱱᱮᱫᱟᱭ, ᱚᱱᱟ ᱛᱮᱜᱮ ᱟᱵᱚ ᱫᱚ ᱵᱟᱧᱪᱟᱣ ᱨᱮᱭᱟᱜ ᱚᱠᱟᱴᱟᱜ ᱫᱟᱭᱟ, ᱚᱱᱟ ᱵᱚᱱ ᱮᱢ ᱦᱚᱪᱚ ᱠᱟᱱᱟ᱾ ᱚᱠᱟᱴᱟᱜ ᱯᱚᱱᱛᱷᱟ, ᱢᱮᱱᱫᱟᱭ, ᱩᱱᱤ ᱟᱵᱚᱭ ᱵᱟᱧᱪᱟᱣ ᱟᱠᱟᱫ ᱵᱚᱱᱟᱭ, ᱟᱭᱟᱜ ᱚᱠᱟᱴᱟᱜ ᱫᱟᱲᱮ, ᱚᱱᱟ ᱫᱟᱲᱮ ᱥᱟᱢᱟᱝ ᱠᱟᱛᱮ᱾ ᱥᱟᱹᱨᱤᱜᱮ ᱱᱤᱭᱟᱹ ᱯᱟᱴ ᱨᱮ ᱢᱮᱱᱮᱫᱟᱭ, ᱡᱤᱥᱩ ᱢᱟᱹᱥᱤ ᱡᱚᱠᱷᱚᱱ ᱩᱱᱠᱩ ᱴᱷᱮᱱ ᱠᱷᱚᱱ ᱪᱮᱞᱟ ᱠᱚ, ᱢᱮᱱᱫᱟᱭ, ᱡᱚᱦᱚᱱ ᱟᱨ ᱯᱟᱛᱨᱟᱥ ᱟᱨ ᱡᱟᱠᱚᱵ, ᱩᱱᱠᱩ ᱴᱷᱮᱱ ᱠᱷᱚᱱ ᱥᱟᱺᱜᱤᱧ ᱪᱟᱞᱟᱣ ᱠᱟᱛᱮ, ᱢᱮᱱᱫᱟᱭ, ᱛᱷᱚᱲᱟ ᱜᱟᱱ ᱜᱮ ᱥᱟᱺᱜᱤᱧ ᱪᱟᱞᱟᱣ ᱠᱟᱛᱮ ᱛᱤᱱ ᱥᱚᱢᱚᱭ ᱨᱮ ᱩᱱᱤ ᱠᱚᱭᱡᱚᱝ ᱠᱟᱱ ᱛᱟᱦᱮᱱᱟᱭ, ᱟᱨ ᱩᱱᱠᱩ ᱫᱚᱠᱚ ᱟᱸᱡᱚᱢ ᱧᱟᱢᱮᱫ ᱠᱟᱱ ᱛᱟᱦᱮᱱᱟ ᱡᱮ ᱡᱤᱥᱩ ᱢᱟᱹᱥᱤ ᱫᱚ ᱪᱮᱫ ᱞᱮᱠᱟ ᱟᱭᱟᱜ ᱢᱚᱱᱮ ᱠᱷᱟᱹᱱᱫᱽᱨᱤᱝ ᱠᱷᱚᱱ ᱨᱟᱜ ᱡᱚᱝ ᱥᱟᱶᱛᱮ ᱩᱱᱤ ᱠᱚᱭᱡᱚᱝ ᱠᱟᱱ ᱛᱟᱦᱮᱱᱟᱭ᱾ ᱢᱮᱱᱫᱟᱭ, ᱢᱩᱪᱟᱹᱫ ᱫᱤᱱ ᱦᱤᱞᱳᱜ ᱫᱚ ᱩᱱᱤᱭᱟᱜ ᱦᱚᱲᱢᱚ ᱠᱷᱚᱱ ᱢᱟᱭᱟᱢ ᱜᱮ ᱵᱟᱞᱵᱟᱞᱟᱣ ᱫᱟᱜ ᱡᱚᱨᱚᱭᱮᱱ ᱛᱟᱭᱟ᱾ ᱟᱫᱚ ᱵᱚᱱ ᱵᱩᱡᱷᱟᱹᱣ ᱫᱟᱲᱮᱭᱟᱜᱼᱟ ᱡᱮ ᱛᱤᱱᱟᱹᱜ ᱠᱚᱥᱴᱚ ᱥᱮ ᱛᱤᱱᱟᱹᱜ ᱥᱟᱥᱮᱛᱮ ᱡᱚᱢ ᱠᱟᱫᱟᱭ, ᱛᱤᱱᱟᱹᱜ ᱠᱚᱥᱴᱚᱭᱮᱱᱟᱭ ᱡᱤᱥᱩ ᱢᱟᱹᱥᱤ ᱟᱵᱚᱣᱟᱜ ᱠᱟᱹᱭ ᱠᱚ ᱠᱷᱟᱹᱛᱤᱨ ᱛᱮ᱾ ᱢᱮᱱᱫᱟᱭ, ᱩᱱᱤ ᱫᱚ, ᱢᱮᱱᱫᱟᱭ, ᱥᱮᱨᱢᱟ ᱨᱮᱱ ᱵᱟᱵᱟ ᱴᱷᱮᱱ ᱠᱷᱚᱱᱮ ᱥᱟᱺᱜᱤᱧ ᱮᱱᱟᱭ, ᱵᱷᱮᱜᱟᱨ ᱚᱪᱚᱭᱮᱱᱟᱭ᱾ ᱪᱮᱫᱟᱜ ᱡᱮ ᱱᱤᱭᱟᱹ ᱵᱷᱮᱜᱟᱨᱚᱜ ᱫᱚ ᱠᱟᱹᱭ ᱠᱷᱟᱹᱛᱤᱨ ᱛᱮᱜᱮ ᱦᱩᱭ ᱟᱠᱟᱱᱟ᱾ ᱢᱮᱱᱫᱟᱭ, ᱚᱠᱟ ᱫᱚ ᱟᱵᱚ ᱵᱷᱮᱜᱟᱨᱚᱜ ᱡᱟᱹᱨᱩᱲ ᱛᱟᱦᱮᱸ ᱠᱟᱱᱟ, ᱢᱟᱱᱣᱟ ᱟᱨ ᱤᱥᱥᱚᱨ ᱵᱷᱮᱜᱟᱨᱚᱜ ᱡᱟᱹᱨᱩᱲ ᱛᱟᱦᱮᱸ ᱠᱟᱱᱟ, ᱢᱮᱱᱠᱷᱟᱱ ᱤᱥᱥᱚᱨ ᱨᱮᱱ ᱮᱥᱠᱟᱨ ᱡᱟᱱᱟᱢ ᱦᱚᱯᱚᱱ ᱡᱤᱥᱩ ᱢᱟᱹᱥᱤ ᱟᱡ ᱵᱟᱵᱟ ᱴᱷᱮᱱ ᱠᱷᱚᱱᱮ ᱩᱱᱤ ᱵᱷᱮᱜᱟᱨ ᱠᱟᱛᱮ ᱱᱤᱭᱟᱹ ᱫᱷᱟᱹᱨᱛᱤ ᱛᱮ ᱦᱮᱡ ᱮᱱᱟᱭ, 33 ᱵᱚᱪᱷᱚᱨᱮ ᱛᱟᱦᱮᱸ ᱮᱱᱟᱭ᱾ ᱟᱨ ᱩᱱᱤ ᱫᱚ ᱢᱮᱱᱫᱟᱭ, ᱟᱵᱚᱣᱟᱜ ᱠᱟᱹᱭ ᱠᱚ ᱞᱟᱹᱜᱤᱫ ᱮ ᱫᱟᱲᱮ ᱥᱟᱢᱟᱝ ᱮᱱᱟᱭ᱾ ᱡᱮᱢᱚᱱ ᱟᱵᱚᱣᱟᱜ ᱚᱠᱟᱴᱟᱜ ᱠᱟᱹᱭ, ᱚᱱᱟ ᱠᱟᱹᱭ ᱤᱠᱟᱹᱜ, ᱟᱨ ᱚᱠᱟᱴᱟᱜ ᱟᱵᱚᱣᱟᱜ ᱥᱟᱺᱜᱤᱧ, ᱚᱱᱟ ᱥᱟᱺᱜᱤᱧ ᱚᱠᱟᱴᱟᱜ ᱥᱚᱢᱵᱚᱱᱫᱷ, ᱚᱱᱟ ᱡᱮᱢᱚᱱ ᱡᱚᱲᱟᱣ ᱨᱩᱣᱟᱹᱲᱚᱜ᱾ ᱥᱟᱹᱨᱤᱜᱮ ᱱᱤᱭᱟᱹ ᱚᱠᱛᱮ ᱨᱮ ᱢᱮᱱᱫᱟᱭ, ᱡᱤᱥᱩ ᱢᱟᱹᱥᱤ ᱚᱠᱟ ᱫᱚ ᱱᱤᱭᱟᱹ ᱚᱠᱛᱮ ᱨᱮ ᱢᱮᱱᱟᱭᱟᱭ, ᱟᱵᱚ ᱞᱟᱹᱜᱤᱫ ᱮ ᱠᱚᱭ ᱥᱟᱶᱦᱟᱭᱫᱟᱭ, ᱟᱵᱚ ᱞᱟᱹᱜᱤᱫ ᱮ ᱠᱚᱭ ᱥᱟᱶᱦᱟᱭᱫᱟᱭ᱾ ᱟᱵᱚ ᱚᱠᱟ ᱡᱟᱭᱜᱟ ᱜᱩᱡᱩᱜ ᱛᱟᱦᱮᱸ ᱠᱟᱱ ᱛᱟᱵᱚᱱᱟ, ᱚᱱᱟ ᱡᱟᱭᱜᱟ ᱨᱮ ᱡᱤᱥᱩ ᱢᱟᱹᱥᱤ ᱜᱚᱡ ᱮᱱᱟᱭ᱾ ᱢᱮᱱᱫᱟᱭ, ᱚᱱᱟ ᱡᱤᱱᱤᱥ ᱦᱩᱭᱩᱜ ᱠᱟᱱ ᱛᱟᱦᱮᱱᱟ ᱚᱱᱟ ᱜᱮᱛᱥᱮᱢᱟᱹᱱᱤ ᱨᱮ᱾ ᱧᱮᱞ ᱧᱟᱢᱮᱫ ᱠᱟᱱ ᱛᱟᱦᱮᱱᱟᱭ ᱡᱮ ᱫᱟᱨᱟᱭ ᱠᱟᱱ ᱥᱚᱢᱚᱭ ᱨᱮ ᱪᱮᱫ ᱦᱩᱭᱩᱜ ᱠᱟᱱᱟ, ᱫᱟᱨᱟᱭ ᱠᱟᱱ ᱥᱚᱢᱚᱭ ᱨᱮ ᱪᱮᱫ ᱦᱩᱭᱩᱜ ᱠᱟᱱᱟ᱾ ᱡᱩᱫᱤ ᱚᱱᱟ ᱥᱩᱯᱨᱩᱛᱚᱜ ᱥᱮ ᱚᱱᱟ ᱫᱟᱲᱮ ᱡᱩᱫᱤ ᱵᱟᱝ ᱥᱟᱢᱟᱝ ᱠᱚᱜᱼᱟ ᱠᱷᱟᱡ ᱫᱚ ᱢᱟᱱᱣᱟᱣᱟᱜ ᱪᱮᱫ ᱚᱵᱚᱥᱛᱟ ᱦᱩᱭᱩᱜᱼᱟ, ᱚᱱᱟ ᱦᱚᱸ ᱩᱱᱤᱭᱮ ᱧᱮᱞ ᱧᱟᱢᱮᱫ ᱠᱟᱱ ᱛᱟᱦᱮᱱᱟᱭ᱾ ᱛᱤᱱᱟᱹᱜ ᱫᱩᱠ ᱨᱮᱭᱟᱜ ᱠᱟᱛᱷᱟ᱾ ᱛᱤᱦᱤᱧ ᱟᱵᱚ ᱦᱚᱸ, ᱛᱤᱦᱤᱧ ᱡᱩᱫᱤ ᱟᱵᱚ ᱡᱩᱫᱤ ᱵᱚᱱ ᱥᱟᱯᱲᱟᱜ ᱠᱟᱱ ᱚᱱᱟ ᱫᱤᱥᱚᱢ ᱞᱟᱹᱜᱤᱫ, ᱟᱵᱚ ᱦᱚᱸ ᱛᱤᱦᱤᱧ ᱱᱤᱭᱟᱹ ᱜᱮᱛᱥᱮᱢᱟᱹᱱᱤ ᱨᱮᱭᱟᱜ ᱟᱴᱠᱟᱨ ᱟᱵᱚ ᱦᱚᱸ ᱟᱴᱠᱟᱨ ᱡᱚᱝ ᱡᱟᱹᱨᱩᱲ ᱛᱟᱵᱚᱱᱟ᱾ ᱟᱵᱚ ᱦᱚᱸ ᱠᱚᱭ ᱡᱚᱝ ᱨᱮᱭᱟᱜ ᱡᱟᱹᱨᱩᱲ ᱢᱮᱱᱟᱜᱼᱟ᱾ ᱡᱮᱢᱚᱱ ᱟᱵᱚ ᱚᱠᱟᱴᱟᱜ ᱧᱩᱨᱦᱟᱹᱜ ᱫᱤᱱᱟᱹᱢ ᱫᱤᱱ ᱵᱚᱱ ᱧᱩᱨᱦᱟᱹᱜ ᱠᱟᱱ, ᱚᱱᱟ ᱧᱩᱨᱦᱟᱹᱜ ᱠᱷᱚᱱ ᱡᱮᱢᱚᱱ ᱵᱚᱱ ᱛᱤᱸᱜᱩ ᱴᱟᱨᱦᱟᱣ ᱫᱟᱲᱮᱭᱟᱜᱼᱟ᱾ ᱫᱤᱱᱟᱹᱢ ᱫᱤᱱ ᱦᱤᱞᱳᱜ ᱦᱤᱡᱩᱜ ᱠᱟᱱ ᱚᱠᱟᱴᱟᱜ ᱵᱤᱰᱟᱹᱣ ᱠᱚ, ᱚᱱᱟ ᱵᱤᱰᱟᱹᱣ ᱨᱮ ᱡᱮᱢᱚᱱ ᱵᱚᱱ ᱯᱟᱨᱚᱢ ᱪᱟᱞᱟᱜ ᱥᱮᱵᱚᱱ ᱴᱟᱨᱦᱟᱣ ᱫᱟᱲᱮᱭᱟᱜᱼᱟ᱾ ᱚᱱᱟ ᱤᱭᱟᱹ ᱛᱮᱜᱮ ᱟᱵᱚ ᱛᱮᱦᱮᱧ ᱱᱤᱭᱟᱹ ᱯᱟᱴ ᱮ ᱢᱮᱛᱟ ᱵᱚᱱ ᱠᱟᱱᱟᱭ, ᱡᱮᱢᱚᱱ ᱟᱵᱚ ᱦᱚᱸ ᱟᱵᱚᱣᱟᱜ ᱦᱚᱸ ᱡᱮᱢᱚᱱ ᱟᱴᱠᱟᱨ ᱦᱩᱭᱩᱜ ᱱᱤᱝᱠᱟᱹ ᱜᱮᱛᱥᱮᱢᱟᱹᱱᱤ ᱟᱴᱠᱟᱨ, ᱡᱮᱢᱚᱱ ᱤᱥᱚᱨ ᱵᱟᱵᱟ ᱚᱠᱟᱴᱟᱜ ᱫᱩᱞᱟᱹᱲ, ᱚᱱᱟ ᱫᱩᱞᱟᱹᱲ ᱟᱵᱚᱨᱮ ᱡᱮᱢᱚᱱ ᱧᱮᱞ ᱧᱟᱢᱚᱜ, ᱥᱮ ᱵᱚᱱ ᱚᱱᱟ ᱫᱩᱞᱟᱹᱲ ᱨᱮᱵᱚᱱ ᱛᱤᱸᱜᱩ ᱴᱟᱨᱦᱟᱣ ᱟᱠᱟᱭ ᱛᱟᱦᱮᱱ, ᱟᱨ ᱚᱠᱟᱴᱟᱜ ᱟᱵᱚᱣᱟᱜ ᱟᱸᱥ ᱢᱮᱱᱟᱜᱼᱟ, ᱚᱱᱟ ᱟᱸᱥ ᱨᱮ ᱡᱮᱢᱚᱱ ᱟᱵᱚ ᱵᱚᱱ ᱵᱚᱞᱚ ᱫᱟᱲᱮᱭᱟᱜᱼᱟ᱾ ᱥᱟᱹᱨᱤᱜᱮ ᱱᱤᱭᱟᱹ ᱯᱟᱴ ᱫᱚ ᱟᱹᱰᱤ ᱢᱚᱡᱽ ᱯᱟᱴ ᱮ ᱟᱵᱚ ᱪᱮᱪᱮᱫ ᱮ ᱮᱢᱟᱵᱚᱱ ᱠᱟᱱᱟᱭ᱾ ᱡᱤᱥᱩ ᱢᱟᱹᱥᱤ ᱢᱮᱱᱫᱟᱭ, ᱟᱵᱚ ᱦᱚᱸ ᱛᱮᱦᱮᱧ ᱚᱱᱟ ᱠᱚᱥᱴᱚ, ᱚᱱᱟ ᱫᱩᱠ ᱦᱮᱡ ᱯᱟᱲᱟᱜᱼᱟ, ᱢᱮᱱᱠᱷᱟᱱ ᱡᱤᱥᱩ ᱢᱟᱹᱥᱤ ᱪᱮᱫ ᱞᱮᱠᱟᱭ ᱛᱤᱸᱜᱩ ᱴᱟᱨᱦᱟᱣᱱᱟᱭ, ᱟᱵᱚ ᱦᱚᱸ ᱚᱱᱟ ᱵᱤᱰᱟᱹᱣ ᱨᱮ ᱥᱮ ᱚᱱᱟ ᱫᱩᱠ ᱨᱮ ᱥᱮ ᱚᱱᱟ ᱠᱚᱥᱴᱚ ᱨᱮ ᱛᱤᱸᱜᱩ ᱴᱟᱨᱦᱟᱣ ᱦᱩᱭᱩᱜ ᱛᱟᱵᱚᱱᱟ᱾ ᱛᱚᱵᱮ ᱦᱮᱸ ᱟᱵᱚ ᱚᱱᱟ ᱫᱤᱥᱚᱢ ᱚᱠᱟᱴᱟᱜ ᱮ ᱜᱚᱜ ᱫᱚᱦᱚ ᱠᱟᱫᱟᱭ, ᱚᱱᱟ ᱫᱤᱥᱚᱢ ᱨᱮᱵᱚᱱ ᱵᱚᱞᱚ ᱫᱟᱲᱮᱭᱟᱜᱼᱟ᱾ ᱢᱚᱡᱽ ᱜᱮᱵᱚᱱ ᱪᱮᱫ ᱠᱮᱫᱟ᱾ ᱟᱨ ᱱᱤᱛᱚᱜ ᱞᱟᱦᱟ ᱥᱮᱫ ᱵᱚᱱ ᱪᱟᱞᱟᱜᱼᱟ ᱵᱩᱫᱷᱵᱟᱨ ᱦᱤᱞᱳᱜ ᱟᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱠᱨᱩᱥ ᱞᱮᱱᱤᱡ ᱤᱥᱥᱚᱨ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮ ᱢᱟᱨᱥᱟᱞᱮ ᱮᱢᱟᱣ ᱛᱟᱵᱚᱱᱟ᱾ ᱵᱩᱫᱷ ᱦᱤᱞᱳᱜ ᱨᱮ ᱯᱟᱴ ᱵᱚᱱ ᱧᱮᱞᱟ, ᱠᱨᱩᱥ ᱞᱮᱱᱤᱡ ᱤᱥᱥᱚᱨ᱾ ᱱᱚᱣᱟ ᱯᱟᱴ ᱨᱮᱵᱚᱱ ᱧᱮᱞᱟ ᱟᱹᱰᱤ ᱵᱚᱦᱚᱜ ᱠᱟᱛᱷᱟ ᱜᱮ ᱢᱮᱱᱚᱜ ᱠᱟᱱᱟ ᱱᱚᱰᱮ, ᱫᱩᱠ ᱦᱟᱨᱠᱮᱛ ᱥᱟᱥᱮᱛ ᱚᱠᱟᱴᱟᱜ ᱜᱩᱡᱩᱜ ᱡᱤᱥᱩ ᱢᱟᱹᱥᱤᱭᱟᱜ᱾ ᱩᱱ ᱡᱚᱠᱷᱚᱡ ᱨᱳᱢᱤ ᱠᱚᱣᱟᱜ ᱥᱟᱥᱚᱱ ᱠᱟᱞ ᱨᱮ ᱧᱮᱞᱟᱵᱚᱱ ᱚᱱᱟ ᱡᱚᱛᱚ ᱠᱷᱚᱡ ᱵᱚᱛᱚᱨᱟᱱᱟᱜ ᱜᱩᱡᱩᱜ ᱟᱨ ᱚᱱᱟ ᱦᱚᱲ ᱥᱟᱥᱮᱛ ᱞᱟᱹᱜᱤᱫ ᱚᱱᱟ ᱢᱤᱫᱴᱟᱝ ᱥᱟᱹᱡᱟᱹᱭ ᱛᱟᱦᱮᱸ ᱠᱟᱱᱟ᱾ ᱚᱱᱟ ᱫᱚ ᱵᱟᱝ ᱢᱚᱡᱽ ᱟᱹᱱᱤᱡ ᱦᱚᱲ, ᱚᱠᱚᱭᱴᱟᱜ ᱠᱚ ᱵᱷᱩᱞ ᱠᱟᱜ, ᱚᱠᱚᱭᱴᱟᱜ ᱠᱚ ᱥᱚᱢᱟᱡᱽ ᱵᱤᱨᱳᱫᱷ ᱨᱮᱠᱚ ᱠᱟᱹᱢᱤ ᱠᱟᱜ, ᱩᱱᱠᱩ ᱠᱚ ᱞᱟᱹᱜᱤᱫ ᱛᱟᱦᱮᱸ ᱠᱟᱱᱟ᱾ ᱛᱮᱦᱮᱧ ᱦᱚᱲ ᱠᱚ ᱨᱚᱲ ᱜᱮᱭᱟ, ᱚᱠᱚᱭᱴᱟᱜ ᱥᱟᱥᱮᱛᱚᱜ ᱠᱟᱱᱟ, ᱚᱠᱚᱭᱴᱟᱜ ᱯᱟᱲᱟᱜ ᱠᱟᱱᱟ ᱚᱱᱠᱟᱱ ᱨᱮ, ᱩᱱᱤᱭᱟᱜ ᱵᱷᱟᱜᱽᱜᱚ ᱛᱟᱦᱮᱱᱟ ᱠᱚ ᱢᱮᱱᱟ᱾ ᱟᱫᱚ ᱩᱱᱤᱭᱟᱜ ᱵᱷᱟᱜᱽ᱾ ᱛᱮᱦᱮᱧ ᱱᱚᱰᱮ ᱧᱮᱞᱟᱵᱚᱱ ᱱᱚᱣᱟ ᱯᱟᱴ ᱨᱮ, ᱟᱨ ᱭᱤᱥᱩ ᱢᱟᱹᱥᱤ ᱫᱚ ᱚᱱᱟ ᱩᱱᱤᱭᱟᱜ ᱵᱷᱟᱜᱽ ᱵᱟᱝ ᱛᱟᱦᱮᱸ ᱠᱟᱱᱟ, ᱚᱱᱟ ᱫᱚ ᱟᱢᱟᱜ ᱟᱨ ᱤᱧᱟᱹᱜ ᱵᱷᱟᱜᱽ ᱛᱟᱦᱮᱸ ᱠᱟᱱᱟ᱾ ᱢᱮᱱᱫᱚ ᱛᱮᱦᱮᱧ ᱚᱱᱟ ᱡᱟᱭᱜᱟ ᱨᱮ ᱡᱤᱥᱩ ᱢᱟᱹᱥᱤ ᱜᱩᱡᱩᱜ ᱦᱩᱭᱩᱜ ᱠᱟᱱ ᱛᱟᱭᱟ᱾ ᱵᱟᱨᱭᱟ ᱠᱩᱢᱵᱽᱲᱩ ᱠᱤᱱ ᱛᱟᱦᱮᱸ ᱠᱟᱱᱟ, ᱩᱱᱠᱤᱱᱟᱜ ᱵᱷᱟᱜᱽ ᱫᱚ ᱛᱟᱦᱮᱸ ᱠᱟᱱᱟ ᱚᱱᱟᱜᱮ, ᱜᱩᱡᱩᱜ᱾ ᱢᱮᱱᱫᱚ ᱡᱤᱥᱩ ᱢᱟᱹᱥᱤᱭᱟᱜ ᱚᱱᱟ ᱵᱷᱟᱜᱽ ᱫᱚ ᱵᱟᱝ ᱛᱟᱦᱮᱸ ᱠᱟᱱᱟ᱾ ᱮᱱᱛᱮᱦᱚᱸ ᱡᱤᱥᱩ ᱢᱟᱹᱥᱤ ᱚᱸᱰᱮ ᱟᱢ ᱟᱨ ᱤᱧ ᱞᱟᱜᱟᱜ ᱜᱩᱡᱩᱜ ᱦᱩᱭᱩᱜ ᱠᱟᱱ ᱛᱟᱭᱟ᱾ ᱟᱨ ᱩᱱ ᱜᱩᱡᱩᱜ ᱡᱚᱠᱷᱚᱡ ᱚᱱᱟ ᱯᱟᱴ ᱵᱚᱱ ᱞᱟᱦᱟ ᱥᱮᱫ ᱧᱮᱞ ᱠᱷᱟᱡ, ᱢᱟᱛᱷᱟᱭ ᱚᱞᱟᱜ ᱵᱷᱟᱜᱮ ᱥᱚᱢᱵᱟᱫ ᱚᱸᱰᱮ ᱵᱚᱱ ᱧᱮᱞᱟ, 27 ᱨᱮᱱᱟᱜ 45 ᱨᱮ, ᱚᱸᱰᱮ ᱠᱷᱚᱱ ᱢᱮᱱᱚᱜ ᱠᱟᱱᱟ, ᱜᱚᱴᱟ ᱛᱤᱠᱤᱱ ᱠᱷᱚᱱ ᱛᱟᱨᱥᱟᱝ ᱦᱟᱹᱵᱤᱡ ᱜᱚᱴᱟ ᱫᱤᱥᱚᱢ ᱪᱤᱠᱟᱹᱭᱮᱱᱟ? ᱧᱩᱛ ᱮᱱᱟ᱾ ᱛᱚ ᱚᱱᱠᱟᱛᱮ ᱞᱟᱦᱟ ᱥᱮᱫ ᱵᱚᱱ ᱧᱮᱞ ᱤᱫᱤ ᱠᱷᱟᱡ ᱦᱚᱸ ᱢᱮᱱᱮᱫ ᱜᱮᱭᱟᱭ 51 ᱟᱨ 52 ᱨᱮ, ᱠᱷᱟᱱ ᱜᱮ ᱧᱮᱞ ᱯᱮ ᱢᱩᱱᱫᱤᱞ ᱨᱮᱭᱟᱜ ᱚᱨᱚᱞᱟᱜ ᱫᱚ ᱪᱚᱴ ᱠᱷᱚᱱ ᱯᱷᱮᱰ ᱦᱟᱹᱵᱤᱡ ᱚᱲᱮᱡ ᱮᱱᱛᱮ ᱵᱟᱨ ᱦᱟᱹᱴᱤᱧ ᱮᱱᱟ ᱟᱨ ᱚᱛ ᱫᱚ ᱫᱟᱞᱫᱟᱞᱟᱣ ᱮᱱᱟ ᱟᱨ ᱪᱟᱹᱴᱟᱹᱱᱤ ᱠᱚ ᱯᱟᱲᱟᱜ ᱮᱱᱟ᱾ ᱚᱱᱠᱟ ᱠᱟᱛᱮ ᱧᱮᱞᱟᱵᱚᱱ ᱚᱱᱟ ᱜᱷᱚᱴᱱᱟ ᱠᱚ ᱦᱩᱭᱩᱜ ᱠᱟᱱᱟ᱾ ᱚᱱᱟ ᱫᱚ ᱫᱩᱠ ᱨᱮᱱᱟᱜ ᱢᱤᱫᱴᱟᱝ ᱪᱤᱱᱦᱟᱹ ᱠᱟᱱᱟ᱾ ᱚᱱᱟ ᱥᱚᱢᱚᱭ ᱨᱮ ᱫᱷᱟᱹᱨᱛᱤ ᱦᱚᱸ, ᱱᱚᱣᱟ ᱫᱷᱟᱹᱨᱛᱤ ᱦᱚᱸ ᱫᱷᱟᱹᱨᱛᱤ ᱟᱨ ᱥᱮᱨᱢᱟ ᱦᱚᱸ ᱡᱚᱛᱚ ᱫᱩᱠ ᱨᱮᱭᱟᱜ ᱚᱱᱟ ᱪᱤᱱᱦᱟᱹ ᱩᱫᱩᱜᱚᱜ ᱠᱟᱱᱟ᱾ ᱟᱨ ᱞᱟᱦᱟ ᱥᱮᱫ ᱵᱚᱱ ᱧᱮᱞ ᱠᱮᱭᱟ, ᱚᱸᱰᱮ ᱢᱮᱱᱚᱜ ᱠᱟᱱᱟ, ᱟᱨ ᱠᱚᱵᱚᱨ ᱠᱚ ᱡᱷᱤᱡ ᱮᱱᱟ ᱟᱨ ᱟᱹᱰᱤ ᱩᱛᱟᱹᱨ ᱡᱟᱹᱯᱤᱫ ᱟᱠᱟᱫ ᱥᱚᱱᱚᱛ ᱦᱚᱲ ᱠᱚ ᱪᱮᱫ ᱢᱮᱱᱟᱜᱼᱟ ᱚᱸᱰᱮ ᱵᱮᱨᱮᱫ ᱮᱱᱟ, ᱦᱚᱲᱢᱚ ᱠᱚ ᱵᱮᱨᱮᱫ ᱮᱱ ᱛᱟᱠᱚᱣᱟ᱾ ᱟᱨ ᱱᱚᱣᱟ ᱜᱷᱚᱴᱱᱟ ᱠᱚ ᱦᱩᱭᱩᱜ ᱠᱟᱱᱟ, ᱟᱨ ᱚᱱᱟ ᱠᱚᱨᱮᱱᱟᱜ ᱢᱟᱱᱮ ᱦᱚᱸ ᱵᱮᱞᱚᱠ ᱵᱮᱞᱚᱠ ᱢᱮᱱᱟᱜᱼᱟ᱾ ᱢᱮᱱᱫᱚ ᱵᱤᱥᱮᱥ ᱠᱟᱛᱮ ᱱᱚᱰᱮ ᱫᱚ ᱱᱚᱣᱟ ᱜᱮ ᱠᱟᱱᱟ ᱵᱚᱞᱮ, ᱤᱥᱚᱨ ᱚᱠᱟᱴᱟᱜ ᱫᱩᱠ ᱚᱠᱟᱴᱟᱜ ᱟᱵᱚ ᱞᱟᱹᱜᱤᱫ ᱥᱟᱦᱟᱣ ᱠᱮᱫ, ᱚᱱᱟ ᱫᱚ ᱚᱦᱚᱭ ᱢᱟᱱᱣᱟ ᱠᱚᱠᱚ ᱥᱟᱦᱟᱣ ᱫᱟᱲᱮᱭᱟᱜᱼᱟ᱾ ᱚᱱᱠᱟᱱ ᱫᱩᱠ ᱚᱠᱟᱴᱟᱜ ᱠᱨᱩᱥ ᱨᱮ ᱩᱱᱤ ᱥᱟᱥᱮᱛ ᱮᱱ ᱡᱚᱛᱚ ᱢᱟᱱᱣᱟ ᱠᱚ ᱞᱟᱹᱜᱤᱫ᱾ ᱟᱨ ᱱᱚᱣᱟ ᱠᱚ ᱢᱟᱱᱮ ᱫᱚ ᱵᱮᱞᱚᱠ ᱜᱮᱭᱟ ᱱᱚᱰᱮ, ᱡᱮᱢᱚᱱ ᱚᱠᱟᱴᱟᱜ ᱚᱨᱣᱟᱞ ᱠᱚ ᱵᱟᱨ ᱴᱩᱠᱲᱟᱜ ᱠᱟᱱᱟ, ᱚᱱᱟ ᱠᱚ ᱨᱮᱭᱟᱜ ᱢᱟᱱᱮ ᱱᱚᱣᱟ ᱜᱮ ᱧᱮᱞᱚᱜ ᱠᱟᱱᱟ, ᱚᱠᱚᱭᱴᱟᱜ ᱞᱟᱦᱟ ᱠᱷᱚᱡ ᱜᱮ ᱛᱟᱦᱮᱱᱟ ᱚᱠᱟᱴᱟᱜ ᱥᱟᱢᱟᱝ, ᱚᱱᱟ ᱚᱠᱟᱴᱟᱜ ᱵᱤᱫᱤ ᱠᱚᱨᱮ ᱠᱚ ᱥᱟᱢᱟᱝ ᱮᱫ ᱛᱟᱦᱮᱱᱟ ᱚᱠᱟᱴᱟᱜ, ᱚᱱᱟ ᱡᱚᱛᱚ ᱠᱚ ᱧᱮᱞᱚᱜ ᱠᱟᱱ ᱛᱟᱦᱮᱱᱟ ᱭᱤᱥᱩ ᱢᱟᱹᱥᱤ ᱜᱮ, ᱟᱨ ᱭᱤᱥᱩ ᱢᱟᱹᱥᱤ ᱜᱮ ᱩᱫᱩᱜᱚᱜ ᱠᱟᱱ ᱛᱟᱦᱮᱱᱟᱭ᱾ ᱟᱨ ᱤᱱ ᱦᱤᱞᱳᱜ ᱠᱷᱚᱡ ᱪᱟᱵᱟᱜ ᱠᱟᱱᱟ ᱚᱱᱟ ᱡᱚᱛᱚᱣᱟᱜ ᱚᱠᱟᱴᱟᱜ ᱢᱤᱰᱤ ᱢᱮᱨᱚᱢ ᱚᱠᱟᱴᱟᱜ ᱠᱟᱹᱭ ᱞᱟᱹᱜᱤᱫ ᱠᱚ ᱥᱟᱢᱟᱝᱮᱫ ᱛᱟᱦᱮᱱᱟ, ᱚᱱᱟ ᱡᱚᱛᱚ ᱤᱱ ᱦᱤᱞᱳᱜ ᱜᱮ ᱵᱚᱱᱫᱚᱜ ᱠᱟᱱᱟ ᱢᱮᱱᱛᱮ ᱚᱱᱟ ᱧᱮᱞᱚᱜ ᱠᱟᱱᱟ᱾ ᱟᱨ ᱵᱚᱱ ᱧᱮᱞᱟ ᱱᱚᱣᱟ ᱯᱟᱴ ᱨᱮ ᱥᱟᱹᱨᱤᱜᱮ ᱚᱠᱟᱴᱟᱜ ᱥᱟᱥᱮᱛ ᱦᱟᱨᱠᱮᱛ ᱚᱱᱟ ᱡᱤᱥᱩ ᱢᱟᱹᱥᱤ ᱥᱟᱦᱟᱣ ᱠᱮᱫ, ᱚᱱᱟ ᱫᱚ ᱟᱵᱚ ᱞᱟᱹᱜᱤᱫ ᱠᱟᱱ ᱛᱟᱦᱮᱱᱟ᱾ ᱢᱮᱱᱫᱚ ᱡᱚᱛᱚᱣᱟᱜ ᱡᱤᱥᱩ ᱢᱟᱹᱥᱤ ᱟᱡ ᱜᱮ ᱦᱟᱛᱟᱣ ᱮᱱᱟᱭ᱾ ᱟᱨ ᱟᱵᱚ ᱠᱚ ᱞᱟᱹᱜᱤᱫ ᱚᱠᱟᱴᱟᱜ ᱡᱟᱭᱡᱩᱜᱽ ᱜᱩᱡᱩᱜ ᱠᱷᱚᱡ ᱵᱟᱧᱪᱟᱣ ᱠᱮᱫ ᱵᱚᱱᱟᱭ᱾ ᱟᱨ ᱱᱚᱣᱟ ᱡᱚᱠᱷᱚᱡ ᱩᱱᱠᱩ ᱦᱚᱲ ᱠᱚᱠᱚ ᱦᱩᱫᱤᱥᱚᱜ ᱠᱟᱱ ᱛᱟᱦᱮᱱᱟ, ᱱᱚᱣᱟ ᱜᱩᱡᱩᱜ ᱨᱮ ᱚᱠᱚᱭᱴᱟᱜ ᱫᱚ ᱩᱱᱠᱩ ᱥᱨᱟᱯᱤᱛ ᱠᱟᱱᱟ ᱠᱚ, ᱟᱨ ᱩᱱᱠᱩ ᱫᱚ ᱤᱥᱚᱨ ᱟᱨ ᱦᱚᱲ ᱠᱚ ᱢᱩᱫᱽᱨᱮ ᱱᱩᱠᱩ ᱫᱚ ᱵᱟᱝ ᱢᱮᱱᱛᱮ ᱟᱸᱜᱚᱪᱚᱜ ᱠᱟᱱᱟ᱾ ᱠᱟᱨᱚᱱ ᱠᱩᱢᱵᱽᱲᱩ ᱟᱨ ᱚᱠᱚᱭᱴᱟᱜ ᱫᱳᱥᱤᱭᱟᱱ ᱠᱚ ᱞᱟᱹᱜᱤᱫ ᱦᱚᱸ ᱚᱱᱟ ᱥᱟᱡᱟᱭ ᱫᱚ ᱛᱟᱦᱮᱸ ᱠᱟᱱᱟ᱾ ᱟᱨ ᱡᱤᱥᱩ ᱢᱟᱹᱥᱤ ᱦᱚᱸ ᱟᱭᱢᱟ ᱦᱚᱲ ᱠᱚ ᱚᱱᱠᱟ ᱱᱚᱡᱚᱨ ᱛᱮᱠᱚ ᱧᱮᱞᱮ ᱠᱟᱱ ᱛᱟᱦᱮᱱᱟ, ᱢᱮᱱᱫᱚ ᱚᱠᱚᱭ ᱠᱚ ᱩᱨᱩᱢ ᱞᱮᱫᱮᱭᱟ ᱩᱱᱤ ᱜᱮ ᱢᱟᱹᱥᱤ ᱠᱟᱱᱟᱭ ᱢᱮᱱᱛᱮ ᱩᱱᱠᱩ ᱫᱚᱠᱚ ᱯᱟᱹᱛᱭᱟᱹᱣ ᱠᱟᱱᱟ ᱟᱨ ᱩᱱᱠᱩ ᱠᱚ ᱵᱷᱚᱨᱥᱟᱜ ᱠᱟᱱᱟ᱾ ᱟᱨ ᱩᱱᱠᱩ ᱡᱚᱛᱚ ᱠᱚ ᱵᱟᱰᱟᱭᱟ ᱡᱮ ᱡᱤᱥᱩ ᱢᱟᱹᱥᱤ ᱫᱚ ᱟᱵᱚᱣᱟᱜ ᱠᱟᱹᱭ ᱠᱷᱟᱹᱛᱤᱨ ᱛᱮ ᱠᱨᱩᱥ ᱨᱮ ᱜᱚᱡ ᱮᱱᱟ ᱢᱮᱱᱛᱮ᱾ ᱱᱚᱣᱟ ᱯᱟᱴ ᱨᱮ ᱱᱚᱣᱟ ᱜᱮ ᱢᱮᱛᱟ ᱵᱚᱱ ᱠᱟᱱᱟ ᱛᱮᱦᱮᱧ ᱥᱟᱹᱨᱤᱜᱮ ᱟᱵᱚ ᱦᱚᱸ ᱮᱴᱟᱜ ᱠᱚ ᱠᱷᱟᱹᱛᱤᱨ ᱵᱚᱱ ᱥᱟᱡᱟᱭ ᱧᱟᱢ ᱠᱷᱟᱱ ᱟᱵᱚᱣᱟᱜ ᱢᱚᱱᱮ ᱪᱮᱫ ᱞᱮᱠᱟᱭ ᱵᱩᱡᱷᱟᱹᱣᱟᱭ? ᱢᱮᱱᱫᱚ ᱤᱥᱚᱨ ᱵᱟᱵᱟ ᱤᱱᱟᱹᱜ ᱜᱮ ᱫᱩᱞᱟᱹᱲ, ᱤᱱᱟᱹᱜ ᱜᱮ ᱫᱩᱞᱟᱹᱲ ᱢᱮᱱᱟᱭ ᱡᱮ ᱟᱵᱚᱣᱟᱜ ᱡᱚᱛᱚᱣᱟᱜ ᱠᱟᱹᱭ ᱩᱱᱤᱭᱟᱜ ᱪᱮᱛᱟᱱ ᱨᱮ ᱞᱟᱫᱮ ᱟᱫᱮ᱾ ᱟᱨ ᱭᱤᱥᱩ ᱢᱟᱹᱥᱤ ᱱᱚᱣᱟ ᱞᱟᱦᱟᱨᱮ ᱱᱟᱜ ᱯᱟᱴ ᱨᱮᱵᱚᱱ ᱧᱮᱞ ᱠᱮᱫᱟ, ᱵᱚᱭᱦᱟ ᱵᱤᱧᱡᱩ ᱦᱚᱛᱮᱛᱮ ᱥᱟᱹᱨᱤᱜᱮ ᱚᱱᱟ ᱵᱚᱞᱮ ᱜᱮᱛᱥᱮᱢᱟᱱᱤ ᱚᱱᱟ ᱵᱟᱲᱜᱮ ᱨᱮ ᱥᱟᱹᱨᱤᱜᱮ ᱡᱤᱥᱩ ᱴᱷᱮᱡ ᱚᱠᱟᱴᱟᱜ ᱠᱚᱭ ᱡᱚᱝ ᱨᱮ ᱚᱱᱟ ᱦᱚᱸᱭ ᱠᱚᱭ ᱥᱚᱫᱚᱨ ᱞᱮᱫ ᱜᱮᱭᱟ, ᱵᱟᱝᱢᱟ ᱱᱚᱣᱟ ᱤᱧ ᱴᱷᱮᱱ ᱠᱷᱚᱱ ᱢᱤᱫ ᱟᱲᱮ ᱢᱮ, ᱵᱟᱲᱮ ᱟᱢᱟᱜ ᱜᱮ ᱥᱟᱱᱟ ᱦᱩᱭᱩᱜ ᱢᱟ ᱢᱮᱱᱛᱮ ᱠᱷᱚᱡᱽ ᱞᱮᱫᱟᱭ᱾ ᱥᱟᱹᱨᱤᱜᱮ ᱛᱮᱦᱮᱧ ᱟᱵᱚ ᱤᱥᱚᱨ ᱵᱟᱵᱟᱣᱟᱜ ᱥᱟᱱᱟ ᱵᱚᱱ ᱠᱷᱚᱡᱽ ᱠᱷᱟᱱ, ᱤᱥᱚᱨ ᱵᱟᱵᱟ ᱚᱠᱟᱴᱟᱜ ᱟᱵᱚ ᱞᱟᱹᱜᱤᱫ ᱛᱮᱭᱟᱨ ᱠᱟᱫᱟ ᱚᱱᱟᱜᱮ ᱦᱩᱭᱩᱜᱼᱟ, ᱚᱠᱟᱴᱟᱜ ᱟᱵᱚ ᱞᱟᱹᱜᱤᱫ ᱫᱚᱦᱚ ᱠᱟᱫᱟᱭ ᱚᱱᱟᱜᱮ ᱦᱩᱭᱩᱜᱼᱟ᱾ ᱢᱮᱱᱫᱚ ᱟᱵᱚᱣᱟᱜ ᱤᱪᱪᱷᱟ ᱞᱮᱠᱟᱛᱮ ᱵᱟᱝ, ᱢᱮᱱᱫᱚ ᱤᱥᱚᱨ ᱵᱟᱵᱟᱣᱟᱜ ᱤᱪᱪᱷᱟ ᱜᱮ ᱦᱩᱭᱩᱜ ᱢᱟ᱾ ᱟᱨ ᱭᱤᱥᱩ ᱢᱟᱹᱥᱤ ᱟᱯᱱᱟᱨᱮ ᱵᱟᱝ ᱠᱟᱛᱮ ᱟᱢ ᱤᱧ ᱞᱟᱜᱟᱭ ᱩᱱᱤ ᱥᱟᱥᱮᱛᱚᱜ ᱠᱟᱱᱟᱭ ᱟᱨ ᱚᱸᱰᱮ ᱜᱚᱡ ᱦᱚᱪᱚᱜ ᱠᱟᱱᱟᱭ᱾ ᱟᱨ ᱩᱱᱤᱭᱟᱜ ᱜᱩᱡᱩᱜ ᱛᱮ ᱟᱭᱢᱟ ᱦᱚᱲ ᱠᱚ ᱡᱤᱵᱚᱱ ᱧᱟᱢᱟ ᱢᱮᱱᱛᱮ ᱱᱚᱣᱟ ᱯᱟᱴ ᱮ ᱢᱮᱛᱟ ᱵᱚᱱ ᱠᱟᱱᱟ ᱛᱮᱦᱮᱧ᱾ ᱥᱟᱹᱨᱤᱜᱮ ᱟᱵᱚᱱ ᱯᱟᱹᱛᱭᱟᱹᱣ ᱫᱟᱲᱮᱭᱟᱜᱼᱟ ᱱᱚᱣᱟ ᱨᱮ, ᱟᱨ ᱡᱤᱥᱩ ᱢᱟᱹᱥᱤ ᱴᱷᱮᱱ ᱵᱚᱱ ᱥᱩᱯᱨᱩᱫᱚᱜᱼᱟ, ᱡᱮᱢᱚᱱ ᱩᱱᱤᱜᱮ ᱟᱹᱭᱩᱨ ᱵᱚᱱᱟᱭ ᱟᱨ ᱚᱱᱠᱟᱛᱮ ᱟᱵᱚᱱ ᱵᱚᱱ ᱟᱸᱜᱚᱪᱮᱭᱟ ᱟᱨ ᱡᱟᱭᱡᱩᱜᱽ ᱡᱤᱵᱚᱱ ᱵᱚᱱ ᱧᱟᱢ᱾ ᱫᱮᱞᱟ ᱱᱤᱛᱚᱜ ᱞᱟᱦᱟ ᱥᱮᱫ ᱵᱚᱱ ᱧᱮᱞᱟ ᱟᱨ ᱞᱚᱠᱠᱷᱤᱵᱟᱨ ᱦᱤᱞᱳᱜ ᱟᱜ ᱯᱟᱴ ᱨᱮᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱥᱟᱥᱮᱛᱚᱜ ᱠᱟᱱ ᱤᱥᱥᱚᱨ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮ ᱞᱟᱦᱟ ᱥᱮᱫ ᱮ ᱟᱹᱭᱩᱨ ᱵᱚᱱᱟ᱾ ᱫᱮᱞᱟ ᱱᱤᱭᱟᱹ ᱞᱚᱠᱠᱷᱤᱵᱟᱨ ᱦᱤᱞᱳᱜ ᱯᱟᱴ ᱵᱚᱱ ᱧᱮᱞᱟ, ᱥᱟᱥᱮᱛᱚᱜ ᱠᱟᱱ ᱤᱥᱥᱚᱨ᱾ ᱟᱨ ᱞᱟᱦᱟᱣᱟᱜ ᱫᱤᱱ ᱠᱚᱨᱮ ᱵᱚᱱ ᱧᱮᱞ ᱟᱹᱜᱩᱭᱮᱫᱟ ᱡᱮ ᱪᱮᱫ ᱞᱮᱠᱟ ᱡᱤᱥᱩ ᱢᱟᱹᱥᱤ, ᱚᱠᱚᱭ ᱫᱚ ᱤᱥᱥᱚᱨ ᱨᱮᱱ ᱦᱚᱯᱚᱱ, ᱮ ᱥᱟᱥᱮᱛᱚᱜ ᱠᱟᱱ᱾ ᱥᱟᱹᱨᱤᱜᱮ ᱚᱠᱟᱴᱟᱜ ᱠᱚᱭᱡᱚᱝ ᱛᱟᱦᱮᱸ ᱞᱮᱱ ᱛᱟᱭᱟ ᱜᱮᱛᱥᱮᱢᱟᱱᱤ ᱵᱟᱜᱽᱣᱟᱱ ᱨᱮ, ᱵᱩᱡᱷᱟᱹᱣ ᱫᱟᱲᱮᱜ ᱟᱵᱚᱱ ᱡᱮ ᱛᱤᱱᱟᱹᱜ ᱫᱟᱨᱟᱭ ᱠᱟᱱ ᱫᱤᱱ ᱨᱮ ᱩᱱᱤ ᱫᱩᱠᱮ ᱡᱚᱢ ᱠᱮᱭᱟᱭ᱾ ᱟᱨ ᱚᱱᱟ ᱤᱭᱟᱹᱛᱮ ᱱᱚᱰᱮ ᱟᱨᱦᱚᱸᱭ ᱢᱮᱱᱫᱟᱭ, ᱱᱤᱭᱟᱹ ᱞᱚᱠᱠᱷᱤᱵᱟᱨ ᱦᱤᱞᱳᱜ ᱯᱟᱴ ᱨᱮ ᱢᱮᱱᱫᱟᱭ, ᱥᱟᱥᱮᱛᱚᱜ ᱠᱟᱱ ᱤᱥᱥᱚᱨ᱾ ᱟᱵᱚ ᱵᱚᱱ ᱦᱩᱫᱤᱥ ᱫᱟᱲᱮᱭᱟᱜᱼᱟ ᱡᱮ ᱚᱠᱟᱴᱟᱜ ᱥᱟᱥᱮᱛ ᱥᱮ ᱚᱠᱟᱴᱟᱜ ᱫᱩᱠ ᱟᱵᱚ ᱵᱚ ᱛᱤᱦᱤᱧ ᱵᱚᱱ ᱧᱟᱢ ᱮᱫᱟ ᱥᱮ ᱫᱩᱠ ᱦᱩᱭᱩᱜ ᱠᱟᱱ ᱛᱟᱵᱚᱱᱟ, ᱚᱱᱟ ᱫᱩᱠ ᱫᱚ ᱚᱠᱟᱴᱟᱜ ᱡᱤᱥᱩ ᱢᱟᱹᱥᱤ ᱫᱩᱠ ᱞᱮᱱᱟᱭ ᱥᱮ ᱥᱟᱥᱮᱛ ᱞᱮᱱᱟᱭ, ᱚᱱᱟ ᱠᱷᱚᱡ ᱫᱚ ᱟᱹᱰᱤ ᱡᱩᱫᱟᱹ ᱜᱮ ᱛᱟᱦᱮᱸ ᱠᱟᱱᱟ᱾ ᱟᱨ ᱟᱵᱚ ᱢᱟᱱᱣᱟ ᱛᱮᱦᱮᱧ ᱚᱠᱟ ᱵᱚᱱ ᱫᱩᱠᱩᱜ ᱠᱟᱱ, ᱱᱤᱭᱟᱹ ᱫᱚ ᱟᱵᱚᱣᱟᱜ ᱧᱩᱨᱦᱟᱹ ᱥᱮ ᱠᱟᱹᱭ ᱨᱮᱭᱟᱜ ᱠᱩᱲᱟᱹᱭ ᱠᱟᱱ ᱛᱟᱵᱚᱱᱟ᱾ ᱟᱨ ᱚᱠᱟᱴᱟᱜ ᱫᱚ ᱡᱟᱭᱡᱩᱜᱽ ᱠᱩᱲᱟᱹᱭ ᱛᱟᱦᱮᱸ ᱠᱟᱱᱟ, ᱚᱱᱟ ᱦᱚᱸ ᱡᱤᱥᱩ ᱢᱟᱹᱥᱤ ᱫᱚᱭ ᱞᱟᱫᱮ ᱡᱚᱝ ᱮᱱᱟᱭ᱾ ᱚᱠᱟ ᱫᱚ ᱟᱵᱚᱣᱟᱜ ᱛᱟᱦᱮᱸ ᱠᱟᱱᱟ, ᱚᱱᱟ ᱩᱱᱤ ᱫᱚᱭ ᱞᱟᱫᱮ ᱡᱚᱝ ᱮᱱᱟᱭ᱾ ᱟᱨ ᱟᱵᱚ ᱫᱚ ᱜᱚᱜ ᱟᱱᱟᱜ ᱠᱟᱛᱷᱟᱭ ᱮᱢ ᱠᱟᱜ ᱵᱚᱱᱟᱭ, ᱚᱠᱟᱴᱟᱜ ᱛᱮᱫᱚ ᱟᱵᱚ ᱡᱟᱭᱡᱩᱜᱽ ᱡᱤᱭᱚᱱ ᱵᱚᱱ ᱧᱟᱢᱟ᱾ ᱪᱮᱫᱟᱜ ᱡᱮ ᱨᱳᱢᱤ 6 ᱨᱮᱭᱟᱜ 23 ᱨᱮ ᱢᱮᱱᱫᱟᱭ, ᱠᱟᱹᱭ ᱨᱮᱭᱟᱜ ᱠᱩᱲᱟᱹᱭ ᱫᱚ ᱜᱩᱡᱩᱜ ᱠᱟᱱᱟ, ᱢᱮᱱᱠᱷᱟᱱ ᱤᱥᱥᱚᱨᱟᱜ ᱚᱠᱟᱴᱟᱜ ᱫᱟᱭᱟ ᱫᱟᱱ, ᱢᱮᱱᱫᱟᱭ, ᱯᱨᱚᱵᱷᱩ ᱢᱟᱹᱥᱤ ᱨᱮᱫᱚ ᱡᱟᱭᱡᱩᱜᱽ ᱡᱤᱭᱚᱱ ᱠᱟᱱᱟ᱾ ᱥᱟᱹᱨᱤᱜᱮ ᱢᱮᱱᱫᱟᱭ, ᱟᱵᱚ ᱫᱚᱵᱚᱱ ᱦᱚᱦᱚ ᱦᱚᱪᱚ ᱠᱟᱱᱟ ᱤᱥᱥᱚᱨᱟᱜ ᱫᱟᱭᱟ ᱞᱮᱠᱟᱛᱮ, ᱟᱨ ᱢᱮᱱᱫᱟᱭ, ᱮᱠᱷᱮᱱ ᱯᱟᱹᱛᱭᱟᱹᱣ ᱞᱟᱹᱜᱤᱫ ᱫᱚ ᱵᱟᱝ, ᱢᱮᱱᱠᱷᱟᱱ ᱩᱱᱤᱭᱟᱜ ᱚᱠᱟᱴᱟᱜ ᱫᱩᱠ, ᱚᱱᱟ ᱫᱩᱠ ᱨᱮ ᱥᱮᱞᱮᱫᱚᱜ ᱞᱟᱹᱜᱤᱫ ᱦᱚᱸ᱾ ᱛᱤᱦᱤᱧ ᱦᱚᱭᱛᱳ ᱟᱵᱚᱣᱟᱜ ᱯᱟᱹᱛᱭᱟᱹᱣ ᱠᱷᱟᱹᱛᱤᱨ ᱛᱮ ᱟᱵᱚ ᱛᱤᱦᱤᱧ ᱵᱚᱱ ᱦᱮᱱᱚᱥᱛᱟ ᱚᱪᱚᱜ, ᱟᱵᱚᱣᱟᱜ ᱯᱟᱹᱛᱭᱟᱹᱣ ᱠᱷᱟᱹᱛᱤᱨ ᱛᱮ ᱛᱤᱦᱤᱧ ᱦᱚᱭᱛᱳ ᱟᱵᱚ ᱵᱚᱱ ᱫᱟᱞ ᱛᱚᱞ ᱚᱪᱚᱜ, ᱢᱮᱱᱠᱷᱟᱱ ᱚᱱᱟ ᱚᱠᱟᱴᱟᱜ ᱥᱟᱥᱮᱛ ᱥᱮ ᱚᱱᱟ ᱠᱚᱥᱴᱚ ᱟᱵᱚ ᱫᱚ ᱥᱟᱦᱟᱣ ᱦᱩᱭᱩᱜ ᱛᱟᱵᱚᱱᱟ᱾ ᱚᱱᱟ ᱠᱚᱥᱴᱚ ᱟᱵᱚ ᱛᱤᱦᱤᱧ ᱥᱟᱦᱟᱣ ᱦᱩᱭᱩᱜ ᱛᱟᱵᱚᱱᱟ, ᱛᱚᱵᱮ ᱦᱮᱸ ᱟᱵᱚ ᱫᱚᱵᱚᱱ ᱥᱟᱯᱲᱟᱣ ᱫᱟᱲᱮᱭᱟᱜ ᱠᱟᱱᱟ᱾ ᱢᱮᱱᱫᱟᱭ, ᱚᱠᱟ ᱫᱚ ᱚᱠᱟ ᱥᱟᱥᱮᱛ ᱦᱩᱭᱩᱜ ᱠᱟᱱᱟ, ᱱᱤᱭᱟᱹ ᱨᱮ ᱵᱟᱨᱭᱟ ᱡᱤᱱᱤᱥ ᱦᱩᱭᱩᱜ ᱠᱟᱱᱟ᱾ ᱢᱮᱱᱫᱟᱭ, ᱚᱠᱟ ᱟᱵᱚ ᱫᱚ ᱫᱤᱥᱟᱹ ᱫᱚᱦᱚᱭ ᱦᱩᱭᱩᱜ ᱛᱟᱵᱚᱱᱟ᱾ ᱢᱮᱱᱫᱟᱭ, ᱯᱟᱹᱦᱤᱞᱟᱜ ᱫᱚ ᱚᱠᱟᱴᱟᱜ ᱡᱤᱥᱩ ᱢᱟᱹᱥᱤ ᱮ ᱫᱩᱠ ᱮᱱᱟᱭ ᱥᱮ ᱥᱟᱥᱮᱛ ᱮᱱᱟᱭ, ᱢᱮᱱᱫᱟᱭ, ᱱᱤᱭᱟᱹ ᱫᱚ ᱟᱵᱚ ᱠᱷᱚᱱ ᱦᱚᱸ ᱟᱹᱰᱤ ᱡᱩᱫᱟᱹ ᱥᱟᱥᱮᱛ ᱥᱮ ᱠᱚᱥᱴᱚᱜ ᱛᱟᱦᱮᱸ ᱠᱟᱱᱟ᱾ ᱢᱮᱱᱫᱟᱭ, ᱚᱠᱟᱴᱟᱜ ᱫᱚ ᱠᱨᱩᱥ ᱨᱮ ᱦᱩᱭᱮᱱᱟ, ᱚᱠᱟᱴᱟᱜ ᱫᱚ ᱠᱨᱩᱥ ᱨᱮ ᱩᱱᱤᱭᱮ ᱥᱟᱥᱮᱛᱮᱱ᱾ ᱥᱟᱹᱨᱤᱜᱮ ᱟᱵᱚ ᱡᱩᱫᱤ ᱢᱤᱫ ᱜᱷᱟᱹᱲᱤᱡ ᱵᱚᱱ ᱫᱤᱥᱟᱹᱭ ᱠᱷᱟᱱ, ᱥᱟᱹᱨᱤᱜᱮ ᱡᱩᱫᱤ ᱟᱵᱚ ᱢᱤᱫ ᱜᱷᱟᱹᱲᱤᱡ ᱵᱚᱱ ᱫᱤᱥᱟᱹᱭ ᱠᱷᱟᱱ, ᱩᱱᱤᱭᱟᱜ ᱚᱠᱟᱴᱟᱜ ᱠᱨᱩᱥ ᱦᱩᱭ ᱦᱚᱪᱚ ᱞᱮᱱ, ᱚᱱᱟ ᱫᱚ ᱟᱹᱰᱤ ᱜᱮ ᱦᱟᱦᱟᱲᱟ ᱜᱮ᱾ ᱟᱨ ᱱᱤᱭᱟᱹ ᱫᱚ ᱢᱮᱱᱫᱟᱭ, ᱟᱵᱚ ᱡᱩᱫᱤ ᱡᱮᱥᱟᱭᱟ 53 ᱨᱮᱭᱟᱜ 4 ᱨᱮᱵᱚᱱ ᱯᱟᱲᱦᱟᱣᱟ, ᱢᱮᱱᱫᱟᱭ, ᱩᱱᱤᱭᱟᱜ ᱫᱩᱠ ᱛᱮ ᱟᱵᱚ ᱵᱚᱱ, ᱢᱮᱱᱫᱟᱭ, ᱩᱱᱤᱭᱟᱜ ᱫᱩᱠ ᱦᱚᱛᱮ ᱛᱮ ᱟᱵᱚᱣᱟᱜ ᱠᱟᱹᱭ ᱤᱠᱟᱹᱭᱮᱱᱟ, ᱟᱨ ᱟᱵᱚ ᱫᱚ ᱚᱱᱟ ᱠᱷᱚᱱ ᱜᱚᱜ ᱟᱵᱚᱱ ᱧᱟᱢ ᱠᱮᱫᱟ, ᱟᱵᱚᱣᱟᱜ ᱨᱟᱹᱥᱠᱟᱹᱣᱟᱜ ᱦᱩᱭᱮᱱᱟ, ᱩᱱᱤᱭᱟᱜ ᱫᱩᱠ ᱛᱮ ᱟᱵᱚᱣᱟᱜ ᱨᱟᱹᱥᱠᱟᱹ᱾ ᱤᱥᱥᱚᱨ ᱵᱟᱵᱟ ᱫᱚ ᱪᱮᱫ ᱞᱮᱠᱟᱱ ᱤᱥᱥᱚᱨ ᱠᱟᱱᱟᱭ? ᱟᱡ ᱨᱮᱱ ᱦᱚᱯᱚᱱ, ᱮᱥᱠᱟᱨ ᱦᱚᱯᱚᱱᱮ ᱮᱢ ᱠᱮᱫᱮᱭᱟ, ᱡᱮᱢᱚᱱ ᱟᱵᱚᱣᱟᱜ ᱚᱠᱟᱴᱟᱜ ᱫᱩᱠᱩᱜ, ᱚᱱᱟ ᱫᱩᱠᱩᱜ ᱠᱷᱚᱱ ᱟᱵᱚ ᱵᱟᱧᱪᱟᱣ ᱠᱟᱛᱮ ᱡᱮᱢᱚᱱ ᱨᱟᱹᱥᱠᱟᱹ ᱨᱮᱵᱚᱱ ᱵᱚᱞᱚ ᱫᱟᱲᱮᱭᱟᱜᱼᱟ᱾ ᱢᱮᱱᱫᱟᱭ, ᱫᱚᱥᱟᱨᱟᱜ ᱫᱚ ᱢᱮᱱᱫᱟᱭ, ᱟᱵᱚ ᱡᱩᱫᱤ ᱛᱤᱦᱤᱧ ᱩᱱᱤ ᱵᱚᱱ ᱟᱸᱜᱚᱪ ᱠᱟᱫᱮ ᱠᱷᱟᱱ, ᱱᱤᱭᱟᱹ ᱦᱚᱸ ᱟᱸᱜᱚᱪ ᱦᱩᱭᱩᱜ ᱛᱟᱵᱚᱱᱟ ᱡᱮ ᱡᱤᱥᱩ ᱢᱟᱹᱥᱤᱭᱟᱜ ᱧᱩᱛᱩᱢ ᱛᱮ ᱟᱵᱚ ᱦᱚᱸ ᱛᱤᱦᱤᱧ ᱩᱱᱤᱭᱟᱜ ᱚᱠᱟᱴᱟᱜ ᱥᱟᱥᱮᱛᱚᱜ, ᱚᱱᱟ ᱥᱟᱥᱮᱛᱚᱜ ᱨᱮ ᱥᱮᱞᱮᱫᱚᱜ ᱦᱩᱭᱩᱜᱼᱟ᱾ ᱪᱮᱫᱟᱜ ᱡᱮ ᱚᱠᱟᱴᱟᱜ ᱡᱤᱥᱩ ᱢᱟᱹᱥᱤ ᱟᱡ ᱮ ᱥᱟᱥᱮᱛ ᱱᱟᱭ, ᱚᱱᱟ ᱫᱚ ᱟᱵᱚᱣᱟᱜ ᱥᱟᱥᱮᱛᱚᱜ ᱡᱟᱹᱨᱩᱲ ᱛᱟᱦᱮᱸ ᱠᱟᱱᱟ᱾ ᱚᱱᱟ ᱤᱭᱟᱹᱛᱮ ᱛᱤᱦᱤᱧ ᱟᱵᱚ ᱦᱚᱸ ᱯᱟᱥᱮᱡ ᱪᱚᱝ ᱚᱠᱟᱴᱟᱜ ᱫᱷᱚᱨᱚᱢ ᱠᱷᱟᱹᱛᱤᱨ ᱛᱮ ᱟᱵᱚ ᱦᱚᱸ ᱵᱚᱱ ᱥᱟᱥᱮᱛ ᱚᱪᱚᱜ, ᱮᱸᱰᱮᱠᱷᱟᱱ ᱟᱵᱚ ᱦᱚᱸ ᱥᱟᱦᱟᱣ ᱦᱩᱭᱩᱜ ᱛᱟᱵᱚᱱᱟ, ᱪᱮᱫ ᱞᱮᱠᱟ ᱡᱤᱥᱩ ᱢᱟᱹᱥᱤ ᱥᱟᱦᱟᱣ ᱞᱮᱫᱟᱭ᱾ ᱚᱱᱟ ᱤᱭᱟᱹᱛᱮ ᱛᱤᱦᱤᱧ ᱟᱵᱚᱭ ᱢᱮᱛᱟᱵᱚᱱ ᱠᱟᱱᱟᱭ ᱡᱮ ᱚᱠᱟᱴᱟᱜ ᱜᱚᱜ ᱟᱜ ᱡᱤᱥᱩ ᱢᱟᱹᱥᱤ ᱮᱢ ᱟᱠᱟᱱᱟᱭ, ᱢᱮᱱᱫᱟᱭ, ᱤᱥᱥᱚᱨᱟᱜ ᱫᱟᱭᱟᱫᱟᱱ ᱡᱤᱥᱩ ᱢᱟᱹᱥᱤ ᱦᱚᱛᱮᱛᱮ ᱡᱟᱭᱡᱩᱜᱽ ᱡᱤᱭᱚᱱ, ᱚᱱᱮ ᱚᱱᱟ ᱡᱟᱭᱡᱩᱜᱽ ᱡᱤᱭᱚᱱ ᱨᱮ ᱟᱵᱚ ᱵᱚᱱ ᱵᱚᱞᱚ ᱫᱟᱲᱮᱭᱟᱜᱼᱟ᱾ ᱛᱤᱦᱤᱧ ᱟᱵᱚ ᱛᱤᱱᱟᱹᱜ ᱦᱚᱲ ᱵᱚᱱ ᱦᱩᱫᱤᱥ ᱠᱮᱭᱟ ᱡᱮ ᱤᱧᱤᱧ ᱠᱚᱥᱴᱚᱜᱼᱟ, ᱡᱮᱢᱚᱱ ᱢᱤᱫ ᱦᱚᱲᱟᱜ ᱵᱷᱟᱹᱞᱟᱹᱭᱚᱜ ᱞᱟᱹᱜᱤᱫ? ᱡᱟᱦᱟᱸᱭ ᱵᱚᱱ ᱦᱩᱫᱤᱥ ᱠᱮᱭᱟ? ᱚᱠᱚᱭ ᱜᱮ ᱵᱟᱝ᱾ ᱟᱯᱱᱟᱨᱟᱜ ᱵᱷᱟᱹᱞᱟᱹᱭ ᱞᱟᱹᱜᱤᱫ ᱛᱮᱦᱮᱧ ᱟᱯᱱᱟᱨ ᱵᱚᱱ ᱦᱩᱫᱤᱥ ᱫᱟ, ᱢᱮᱱᱠᱷᱟᱱ ᱮᱴᱟᱜ ᱦᱚᱲᱟᱜ ᱵᱷᱟᱹᱞᱟᱹᱭ ᱞᱟᱹᱜᱤᱫ ᱟᱯᱱᱟᱨ ᱛᱤᱥ ᱦᱚᱸ ᱠᱚᱥᱴᱚᱜ ᱫᱚ ᱵᱟᱵᱚᱱ ᱠᱷᱚᱡᱚᱜᱼᱟ᱾ ᱢᱮᱱᱠᱷᱟᱱ ᱡᱩᱫᱤ ᱱᱤᱭᱟᱹ ᱵᱚᱱ ᱧᱮᱞ, ᱤᱥᱥᱚᱨ ᱵᱟᱵᱟ ᱨᱮᱱ ᱮᱥᱠᱟᱨ ᱡᱟᱱᱟᱢ ᱦᱚᱯᱚᱱ ᱡᱤᱥᱩ ᱢᱟᱹᱥᱤᱭᱮ ᱠᱚᱥᱴᱚᱭᱮᱱ, ᱩᱱᱤ ᱫᱩᱠ ᱥᱟᱥᱮᱛ ᱪᱚᱭᱮᱱ, ᱡᱮᱢᱚᱱ ᱟᱵᱚᱣᱟᱜ ᱵᱷᱟᱹᱞᱟᱹᱭ ᱦᱩᱭᱩᱜ, ᱡᱮᱢᱚᱱ ᱟᱵᱚ ᱚᱠᱟᱴᱟᱜ ᱡᱟᱭᱡᱩᱜᱽ ᱜᱩᱡᱩᱜ, ᱚᱱᱟ ᱡᱟᱭᱡᱩᱜᱽ ᱜᱩᱡᱩᱜ ᱠᱷᱚᱱ ᱡᱮᱢᱚᱱ ᱟᱵᱚ ᱵᱚᱱ ᱵᱟᱧᱪᱟᱣ ᱵᱚᱱ ᱧᱟᱢ ᱟᱨ ᱡᱟᱭᱡᱩᱜᱽ ᱡᱤᱭᱚᱱ ᱨᱮᱵᱚᱱ ᱵᱚᱞᱚ ᱫᱟᱲᱮᱭᱟᱜᱼᱟ᱾ ᱥᱟᱹᱨᱤᱜᱮ ᱱᱤᱭᱟᱹ ᱚᱠᱟᱴᱟᱜ ᱯᱟᱴ ᱟᱵᱚ ᱵᱚᱱ ᱪᱮᱫ ᱠᱮᱫᱟ ᱡᱮ ᱡᱤᱥᱩ ᱢᱟᱹᱥᱤ ᱫᱚ ᱠᱚᱥᱴᱚᱜ ᱥᱮ ᱫᱩᱠᱩᱜ, ᱱᱤᱭᱟᱹ ᱫᱚ ᱟᱹᱰᱤ ᱟᱹᱰᱤ ᱫᱟᱢᱟᱱᱟᱜ ᱪᱮᱪᱮᱫᱟᱜ ᱠᱟᱱᱟ, ᱚᱠᱟ ᱛᱮᱫᱚ ᱟᱵᱚ ᱛᱮᱦᱮᱧ ᱵᱚᱱ ᱪᱮᱫ ᱡᱚᱝ ᱠᱟᱱᱟ᱾ ᱥᱟᱹᱨᱤᱜᱮ ᱱᱤᱭᱟᱹ ᱫᱚ ᱚᱠᱟ ᱫᱚ ᱟᱵᱚᱭ ᱡᱟᱭᱡᱩᱜᱽ ᱡᱤᱭᱚᱱᱮ ᱮᱢ ᱩᱛᱟᱹᱨ ᱫᱟᱲᱮᱭᱟᱵᱚᱱ ᱠᱟᱱᱟᱭ᱾ ᱟᱫᱚ ᱱᱤᱭᱟᱹ ᱯᱟᱴ ᱨᱮ ᱢᱩᱪᱟᱹᱫ ᱥᱮᱫ ᱵᱚᱱ ᱪᱟᱞᱟᱜᱼᱟ ᱟᱨ ᱟᱵᱚ ᱠᱚ ᱛᱟᱞᱟᱨᱮ ᱢᱟᱱᱚᱛᱟᱱ ᱯᱟᱥᱴᱚᱨ ᱢᱮᱱᱟᱭᱟ, ᱩᱱᱤᱧ ᱱᱮᱦᱚᱨᱟᱭ ᱠᱟᱱᱟ ᱡᱮᱢᱚᱱ ᱢᱩᱪᱟᱹᱫ ᱥᱮᱫ ᱤᱫᱤ ᱵᱚᱱᱟᱭ ᱟᱨ ᱰᱷᱮᱨ ᱠᱟᱭᱛᱮ ᱱᱤᱭᱟᱹ ᱯᱟᱴ ᱨᱮ ᱢᱟᱨᱥᱟᱞ ᱮᱢᱟᱜ ᱛᱟᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱠᱮᱫ ᱱᱚᱣᱟ ᱦᱟᱯᱛᱟ ᱨᱮᱭᱟᱜ ᱯᱟᱴ, ᱥᱮᱵᱚᱱ ᱢᱮᱱ ᱠᱮ ᱱᱚᱣᱟ ᱯᱮ ᱢᱟᱹᱦᱱᱟᱹ ᱟᱹᱰᱤ ᱢᱚᱡᱽ ᱞᱮᱠᱟᱛᱮ ᱵᱚᱱ ᱪᱮᱫ ᱠᱟᱜᱼᱟ᱾ ᱛᱮᱦᱮᱧ ᱚᱱᱟ ᱯᱮ ᱢᱟᱹᱦᱱᱟᱹ ᱢᱩᱪᱟᱹᱫ ᱨᱮᱵᱚᱱ ᱥᱮᱴᱮᱨ ᱠᱟᱱ᱾ ᱟᱨ ᱱᱚᱜᱼᱚᱭ ᱯᱟᱴ ᱵᱚᱱ ᱧᱮᱞ ᱠᱮᱫ ᱡᱤᱥᱩ ᱢᱟᱹᱥᱤᱭᱟᱜ ᱠᱚᱥᱴᱚ, ᱩᱱᱤᱭᱟᱜ ᱦᱟᱨᱚᱱ ᱥᱟᱥᱮᱛ ᱠᱚ, ᱚᱠᱚᱭ ᱞᱟᱹᱜᱤᱫ ᱱᱚᱣᱟ ᱫᱚ? ᱱᱚᱣᱟ ᱫᱚ ᱫᱷᱟᱹᱨᱛᱤ ᱨᱮᱱ ᱥᱟᱱᱟᱢ ᱢᱟᱱᱣᱟ ᱠᱚ ᱞᱟᱹᱜᱤᱫ ᱜᱮ, ᱟᱵᱚᱣᱟᱜ ᱵᱟᱧᱪᱟᱣ ᱞᱟᱹᱜᱤᱫ ᱜᱮ ᱱᱚᱣᱟ ᱫᱩᱠ ᱠᱚᱫᱚ ᱪᱤᱠᱟᱹᱣ ᱠᱟᱜᱼᱟᱭ, ᱥᱟᱦᱟᱣ ᱠᱟᱜᱼᱟᱭ᱾ ᱚᱸᱰᱮ ᱵᱚᱱ ᱧᱮᱞ ᱤᱫᱤ ᱠᱮᱫᱟ ᱯᱟᱴ ᱨᱮ ᱟᱹᱰᱤ ᱢᱚᱡᱽ ᱞᱮᱠᱟᱛᱮ ᱡᱤᱥᱩ ᱢᱟᱹᱥᱤᱭᱟᱜ ᱡᱚᱱᱚᱢᱚᱜ ᱠᱷᱚᱡ ᱜᱮ ᱫᱩᱠ ᱫᱚ ᱮᱦᱚᱵ ᱠᱟᱜᱼᱟᱭ᱾ ᱩᱱᱤ ᱦᱟᱨᱟ ᱵᱩᱨᱩᱜ ᱠᱟᱱᱟᱭ ᱪᱮᱫ ᱞᱮᱠᱟ, ᱩᱱ ᱠᱷᱚᱡ ᱜᱮ ᱩᱱᱤᱭᱟᱜ ᱜᱩᱡᱩᱜ ᱨᱮᱭᱟᱜ ᱧᱮᱞᱚᱜ ᱠᱟᱱ, ᱩᱱᱤ ᱦᱮᱨᱚᱫ ᱨᱟᱡᱟ ᱩᱱᱤ ᱠᱟᱹᱴᱤᱡ ᱨᱮᱜᱮ ᱜᱚᱡᱮ ᱢᱮᱱᱮᱫ ᱠᱟᱱ ᱛᱟᱦᱮᱸ ᱠᱟᱱ᱾ ᱢᱮᱱᱠᱷᱟᱱ ᱤᱥᱚᱨᱟᱜ ᱯᱚᱱᱛᱷᱟ ᱫᱚ ᱥᱚᱨᱚᱥ ᱜᱮᱭᱟ᱾ ᱟᱵᱚ ᱧᱮᱞ ᱫᱟᱲᱮᱭᱟᱜ ᱠᱟᱱ, ᱛᱟᱭᱚᱢ ᱛᱮ ᱚᱱᱮ ᱡᱤᱥᱩ ᱢᱟᱹᱥᱤ ᱦᱟᱨᱟ ᱤᱫᱤᱭᱮᱱ, ᱤᱱᱟᱹ ᱠᱟᱛᱮ ᱛᱤᱱᱟᱹᱜ ᱫᱩᱠᱷᱟᱹᱞᱤ ᱠᱚᱭ ᱥᱮᱵᱟ ᱟᱠᱚ ᱠᱟᱱ, ᱚᱱᱠᱟᱱ ᱚᱠᱛᱮ ᱨᱮᱦᱚᱸ ᱩᱱᱤ ᱫᱚᱠᱚ ᱪᱤᱠᱟᱹᱭᱮ ᱠᱟᱱᱟ? ᱱᱤᱦᱟᱹᱛ ᱫᱮ ᱠᱟᱱ, ᱵᱟᱠᱚ ᱟᱸᱜᱚᱪ ᱫᱮ ᱠᱟᱱ᱾ ᱱᱩᱱᱟᱹᱜ ᱫᱷᱟᱹᱵᱤᱡ ᱩᱱᱤ ᱫᱷᱤᱨᱤ ᱛᱮ ᱛᱤᱧᱮ ᱞᱟᱹᱜᱤᱫ ᱠᱚ ᱦᱤᱡᱩᱜ ᱠᱟᱱ ᱯᱷᱟᱹᱨᱤᱥᱤ ᱠᱚ᱾ ᱤᱱᱟᱹ ᱢᱚᱛᱚ ᱦᱚᱸ ᱵᱟᱝ, ᱩᱱᱤ ᱫᱚ ᱵᱩᱨᱩ ᱠᱟᱝᱠᱷᱟ ᱠᱷᱚᱱ ᱚᱱᱮ ᱠᱚ ᱛᱩᱯᱩᱡ ᱧᱩᱨᱤ ᱠᱚ ᱜᱚᱴᱟᱭᱮᱫ ᱠᱟᱱ ᱛᱟᱦᱮᱸ ᱠᱟᱱ᱾ ᱟᱵᱚ ᱧᱮᱞ ᱫᱟᱲᱮᱭᱟᱜᱼᱟ ᱛᱤᱱᱟᱹᱜ ᱵᱚᱛᱚᱨᱟᱱ ᱡᱤᱭᱚᱱ ᱡᱤᱥᱩ ᱢᱟᱹᱥᱤ ᱠᱷᱮᱢᱟᱣ ᱟᱠᱟᱫ, ᱛᱤᱱᱟᱹᱜ ᱦᱟᱨᱚᱱ ᱠᱚᱥᱴᱚ ᱥᱟᱱᱛᱟᱣ, ᱚᱠᱟ ᱞᱮᱠᱟ ᱛᱮᱜᱮ ᱵᱟᱠᱚ ᱟᱸᱜᱚᱪ ᱞᱮᱫᱮ, ᱟᱠᱚ ᱱᱤᱡᱮᱨ ᱠᱚ ᱵᱟᱝ ᱠᱮᱫᱮ, ᱟᱨ ᱱᱤᱡᱮᱨ ᱚᱠᱚᱭ ᱠᱚ ᱛᱟᱦᱮᱸ ᱠᱟᱱᱟ ᱩᱱᱠᱩ ᱵᱟᱝ ᱠᱮᱫᱮ᱾ ᱱᱩᱱᱟᱹᱜ ᱫᱷᱟᱹᱵᱤᱡ ᱠᱚ ᱢᱮᱱ ᱠᱮᱫ, ᱪᱮᱫ ᱱᱚᱜᱼᱚ ᱱᱚᱣᱟ ᱱᱟᱜᱽᱨᱟᱦᱟ ᱱᱟᱡᱽᱨᱟᱛ ᱠᱷᱚᱱ ᱡᱟᱦᱟᱱ ᱵᱷᱟᱹᱜᱤᱭᱟᱜ ᱫᱚ ᱦᱩᱭ ᱫᱟᱲᱮ ᱠᱚᱜᱼᱟ? ᱢᱮᱱᱠᱷᱟᱱ ᱵᱚᱱ ᱧᱮᱞᱮᱫ ᱠᱟᱱ ᱚᱸᱰᱮ ᱠᱷᱚᱡ ᱜᱮ ᱵᱟᱵᱟᱧ ᱪᱮᱫ ᱪᱤᱠᱟᱹᱜ ᱠᱟᱱ, ᱦᱤᱡᱩᱜ ᱠᱟᱱᱟ ᱱᱚᱣᱟ ᱫᱷᱟᱹᱨᱛᱤ ᱨᱮᱱ᱾ ᱟᱫᱚ ᱵᱚᱱ ᱧᱮᱞᱮᱫ ᱠᱟᱱᱟ ᱛᱮᱦᱮᱧ ᱫᱚ ᱟᱵᱚ ᱞᱟᱹᱜᱤᱫ ᱠᱟᱱ ᱱᱚᱣᱟ ᱫᱚ ᱢᱤᱫᱴᱮᱡ ᱟᱹᱛ ᱟᱨ ᱚᱯᱥᱚᱨ᱾ ᱚᱱᱟ ᱚᱠᱛᱮ ᱨᱮ ᱵᱟᱠᱚ ᱟᱸᱜᱚᱪ ᱞᱮᱫᱮᱭᱟ ᱡᱤᱥᱩ ᱢᱟᱹᱥᱤ, ᱱᱤᱦᱟᱹᱛ ᱠᱮᱫᱮᱭᱟ ᱠᱚ, ᱵᱟᱹᱜᱤ ᱜᱤᱰᱤᱭᱟᱫᱮᱭᱟ ᱠᱚ, ᱢᱮᱱᱠᱷᱟᱱ ᱛᱮᱦᱮᱧ ᱫᱚ ᱟᱵᱚ ᱞᱟᱹᱜᱤᱫ ᱠᱟᱱᱟ ᱟᱹᱛ᱾ ᱟᱵᱚ ᱥᱟᱹᱨᱤ ᱢᱚᱱᱮᱛᱮ ᱩᱱᱤ ᱵᱚᱱ ᱪᱤᱠᱟᱹᱭᱟ ᱵᱚᱱ, ᱟᱸᱜᱚᱪᱮᱵᱚᱱ᱾ ᱮᱱᱛᱮ ᱩᱱᱤ ᱫᱚ ᱵᱟᱵᱟᱧᱪᱟᱣᱤᱡ ᱠᱟᱱᱟᱭ᱾ ᱢᱟᱱᱣᱟ ᱞᱮᱠᱟᱭ ᱦᱮᱡ ᱮᱱ, ᱢᱟᱱᱣᱟ ᱞᱮᱠᱟ ᱡᱤᱭᱚᱱᱮ ᱠᱷᱮᱢᱟᱣ ᱠᱮᱫ, ᱜᱚᱡ ᱦᱚᱸ ᱜᱚᱡ ᱦᱚᱪᱚᱭᱮᱱ, ᱢᱮᱱᱠᱷᱟᱱ ᱱᱤᱛᱚᱜ ᱪᱤᱠᱟᱹᱭᱮᱱᱟ? ᱡᱤᱣᱮᱫ ᱵᱮᱨᱮᱫ ᱠᱟᱛᱮ ᱚᱠᱟᱨᱮ ᱢᱮᱱᱟᱭᱟ? ᱥᱮᱨᱢᱟ ᱨᱮ ᱢᱮᱱᱟᱭᱟ᱾ ᱟᱵᱚ ᱞᱟᱹᱜᱤᱫ ᱟᱹᱰᱤ ᱢᱟᱨᱟᱝ ᱟᱸᱥ ᱟᱨ ᱟᱹᱰᱤ ᱢᱟᱨᱟᱝ ᱜᱚᱜ ᱟᱜ ᱠᱚᱭ ᱫᱚᱦᱚ ᱦᱚᱴᱚ ᱟᱠᱟᱫ ᱡᱤᱥᱩ ᱢᱟᱹᱥᱤ᱾ ᱱᱚᱰᱮ ᱵᱚᱱ ᱧᱮᱞᱮᱫ ᱠᱟᱱ ᱜᱮᱛᱥᱮᱢᱟᱱᱤ ᱨᱮ ᱡᱤᱥᱩ ᱢᱟᱹᱥᱤ ᱟᱹᱰᱤ ᱢᱚᱡᱽ ᱞᱮᱠᱟᱛᱮ ᱵᱚᱭᱦᱟ ᱵᱤᱡᱚᱭ ᱞᱟᱹᱭᱟᱫ ᱵᱚᱱ᱾ ᱚᱸᱰᱮ ᱦᱚᱸᱵᱚᱱ ᱧᱮᱞᱮᱫ ᱠᱟᱱ ᱩᱱᱤᱭᱟᱜ ᱜᱮ ᱫᱩᱠ᱾ ᱮᱱᱛᱮ ᱱᱚᱜᱼᱚᱭ ᱱᱚᱣᱟ ᱵᱚᱦᱚᱜ ᱠᱟᱛᱷᱟ ᱵᱚᱱ ᱧᱮᱞᱮᱫ ᱠᱟᱱ ᱱᱚᱣᱟ ᱯᱟᱴ ᱨᱮᱭᱟᱜ ᱫᱚ ᱩᱱᱤᱭᱟᱜ ᱫᱩᱠ ᱵᱟᱵᱚᱫ ᱜᱮ᱾ ᱜᱮᱛᱥᱮᱢᱟᱱᱤ ᱵᱚᱱ ᱧᱮᱞᱮᱫ ᱠᱟᱱ ᱱᱚᱰᱮ ᱦᱚᱸ ᱩᱱᱤᱭᱟᱜ ᱫᱩᱠ ᱵᱚᱱ ᱧᱮᱞᱮᱫ ᱠᱟᱱ᱾ ᱵᱚᱱ ᱯᱟᱲᱦᱟᱣ ᱞᱮᱠᱷᱟᱡ ᱜᱮᱛᱥᱮᱢᱟᱱᱤ ᱨᱮ ᱩᱱᱤᱭᱟᱜ ᱫᱩᱠ ᱵᱟᱵᱚᱫ ᱨᱮ ᱢᱟᱛᱤ 26 ᱨᱮᱭᱟᱜ 39, ᱢᱟᱨᱠᱳᱥ 14 ᱨᱮᱭᱟᱜ 33 ᱠᱷᱚᱱ 36, ᱞᱩᱠ 22 ᱨᱮᱭᱟᱜ ᱱᱚᱣᱟ ᱠᱚ ᱧᱟᱢ ᱢᱟ᱾ ᱚᱸᱰᱮ ᱡᱤᱥᱩ ᱢᱟᱹᱥᱤ ᱢᱮᱱᱮᱫ ᱠᱟᱱᱟ, ᱛᱟᱵᱮᱨ ᱮᱱᱛᱮ ᱠᱚᱭᱮᱜ ᱠᱟᱱᱟ᱾ ᱚᱸᱰᱮ ᱛᱟᱵᱮᱨ ᱠᱟᱛᱮ ᱩᱱᱟᱹᱜ ᱜᱮ ᱢᱟᱨᱟᱝ ᱫᱩᱠ ᱩᱱᱤ ᱫᱚᱭ ᱟᱹᱭᱠᱟᱹᱣᱮᱫ ᱠᱟᱱᱟ᱾ ᱟᱨ ᱪᱮᱞᱟ ᱠᱚ ᱛᱷᱚᱲᱟ ᱥᱟᱺᱜᱤᱧ ᱨᱮᱠᱚ ᱛᱟᱦᱮᱸ, ᱩᱱᱠᱩ ᱟᱸᱡᱚᱢ ᱫᱟᱲᱮᱭᱟᱜ ᱠᱟᱱ ᱛᱟᱦᱮᱸᱫ, ᱧᱮᱞᱮ ᱠᱟᱱᱟ ᱠᱚ, ᱩᱱᱤᱭᱟᱜ ᱫᱩᱠ ᱠᱚ ᱧᱮᱞᱮᱫ ᱠᱟᱱᱟ, ᱠᱚᱭᱮᱜ ᱠᱟᱱᱟᱭ, ᱛᱟᱵᱮᱨ ᱱᱟᱭ, ᱟᱨ ᱠᱚᱭ ᱠᱮᱫᱟ ᱟᱨ ᱢᱮᱱᱮᱫ ᱠᱟᱱᱟ, ᱦᱩᱭ ᱫᱟᱲᱮᱭᱟᱜ ᱠᱷᱟᱱ ᱱᱚᱣᱟ ᱵᱟᱹᱴᱤ ᱫᱚ ᱥᱮᱱ ᱯᱟᱨᱚᱢ ᱦᱚᱪᱚᱣᱟᱜ ᱢᱮ, ᱤᱧ ᱠᱷᱚᱱ ᱥᱟᱦᱟᱲ ᱠᱟᱜ ᱢᱮ᱾ ᱢᱮᱱᱠᱷᱟᱱ ᱮᱱ ᱨᱮᱦᱚᱸ ᱤᱧᱟᱹᱜ ᱢᱮᱱ ᱡᱚᱝ ᱞᱮᱠᱟ ᱫᱚ ᱵᱟᱝ, ᱵᱤᱪᱠᱚᱢ ᱟᱢᱟᱜ ᱜᱮ ᱵᱟᱲᱮ ᱦᱩᱭᱩᱜ ᱢᱟ᱾ ᱱᱚᱰᱮ ᱟᱹᱰᱤ ᱢᱟᱨᱟᱝ ᱫᱩᱠ ᱱᱚᱰᱮ ᱡᱤᱥᱩ ᱢᱟᱹᱥᱤ ᱧᱮᱞᱮᱫ ᱠᱟᱱᱟ᱾ ᱩᱱᱤ ᱫᱚ ᱚᱛ ᱨᱮ ᱩᱱᱤ ᱫᱚ ᱪᱤᱠᱟᱹᱭᱮᱱᱟ? ᱧᱩᱨᱦᱟᱹᱭᱮᱱᱟ, ᱛᱟᱵᱮᱨ ᱱᱟᱭ᱾ ᱟᱨ ᱱᱩᱭ ᱟᱴᱠᱟᱨ ᱠᱮᱫᱟ ᱡᱤᱥᱩ ᱢᱟᱹᱥᱤ, ᱟᱡ ᱵᱟᱵᱟ ᱠᱷᱚᱱ ᱱᱩᱭ ᱫᱚ ᱠᱟᱹᱭ ᱤᱭᱟᱹᱛᱮ ᱵᱷᱮᱜᱟᱨ ᱮᱱᱟᱭ, ᱚᱱᱠᱟᱭ ᱟᱴᱠᱟᱨ ᱠᱮᱫᱟ᱾ ᱟᱨ ᱱᱚᱣᱟ ᱵᱷᱮᱜᱟᱨ ᱫᱚ ᱱᱩᱱᱟᱹᱜ ᱜᱮ ᱚᱥᱟᱨ ᱛᱟᱦᱮᱸ ᱠᱟᱱᱟ, ᱱᱩᱱᱟᱹᱜ ᱜᱮ ᱧᱩᱛ ᱛᱟᱦᱮᱸ ᱠᱟᱱᱟ, ᱱᱩᱱᱟᱹᱜ ᱜᱮ ᱠᱷᱟᱹᱱᱫᱽᱨᱤ ᱛᱟᱦᱮᱸ ᱠᱟᱱᱟ, ᱩᱱᱤᱭᱟᱜ ᱟᱛᱢᱟ ᱫᱚ ᱪᱤᱠᱟᱹᱜ ᱠᱟᱱᱟ? ᱚᱸᱰᱮ ᱫᱚ ᱨᱟᱹᱯᱩᱫᱚᱜ ᱠᱟᱱᱟ᱾ ᱱᱚᱜᱼᱚ ᱱᱚᱣᱟ ᱦᱟᱹᱥᱩ, ᱫᱩᱠ, ᱱᱚᱣᱟ ᱫᱚ ᱟᱭᱟᱜ ᱚᱠᱟᱴᱟᱜ ᱫᱟᱲᱮ ᱛᱟᱦᱮᱸ ᱠᱟᱱ, ᱚᱱᱟ ᱠᱷᱚᱱ ᱫᱚ ᱵᱟᱹᱲᱛᱤ ᱜᱮ᱾ ᱢᱤᱫᱴᱮᱱ ᱢᱟᱱᱣᱟ ᱞᱮᱠᱟᱛᱮ ᱩᱱᱤ ᱫᱚ ᱪᱤᱠᱟᱹᱜ ᱠᱟᱱᱟ? ᱟᱹᱰᱤ ᱟᱸᱴ ᱫᱩᱠᱮ ᱡᱚᱢᱮᱫ ᱠᱟᱱᱟ᱾ ᱟᱨ ᱱᱚᱣᱟ ᱫᱚ ᱢᱟᱱᱣᱟ ᱠᱚ ᱞᱟᱹᱜᱤᱫ ᱜᱮ, ᱢᱟᱱᱣᱟ ᱠᱚ ᱞᱟᱹᱜᱤᱫ, ᱢᱟᱱᱣᱟ ᱨᱩᱯ ᱛᱮ ᱦᱮᱡ ᱮᱱᱟ, ᱢᱟᱱᱣᱟ ᱠᱚ ᱵᱟᱧᱪᱟᱣ ᱠᱚ ᱞᱟᱹᱜᱤᱫ, ᱢᱟᱱᱣᱟ ᱞᱟᱹᱜᱤᱫ ᱪᱮᱫ ᱞᱮᱠᱟ ᱫᱩᱠᱮ ᱥᱟᱦᱮᱫ ᱞᱮᱫᱟ᱾ ᱢᱮᱱᱠᱷᱟᱱ ᱛᱮᱦᱮᱧ ᱫᱚ ᱟᱵᱚ ᱞᱟᱹᱜᱤᱫ ᱱᱚᱣᱟ ᱫᱚ ᱟᱴᱠᱟᱨ ᱨᱮᱭᱟᱜ ᱥᱚᱢᱚᱭ ᱠᱟᱱᱟ᱾ ᱟᱵᱚ ᱞᱟᱹᱜᱤᱫ ᱡᱤᱥᱩ ᱢᱟᱹᱥᱤ ᱟᱡ ᱡᱤᱣᱤ ᱟᱞᱟᱭ ᱠᱟᱜᱼᱟ᱾ ᱤᱱᱟᱹ ᱠᱟᱛᱮ ᱱᱚᱣᱟ ᱵᱚᱱ ᱪᱮᱫ ᱠᱮᱫ, ᱠᱨᱩᱥ ᱞᱟᱹᱱᱤᱡ ᱤᱥᱚᱨ ᱵᱟᱵᱚᱫ ᱛᱮ ᱵᱚᱭᱦᱟ ᱥᱚᱧᱡᱤᱵ ᱵᱷᱟᱭ ᱞᱟᱹᱭᱟᱫ ᱵᱚᱱᱟ, ᱟᱹᱰᱤ ᱢᱚᱡᱽ ᱛᱮ ᱞᱟᱹᱭᱟᱫ ᱵᱚᱱᱟ᱾ ᱛᱤᱠᱤᱱ ᱠᱷᱚᱱ ᱛᱟᱨᱟᱥᱤᱧ ᱦᱟᱹᱵᱤᱡ ᱜᱚᱴᱟ ᱫᱤᱥᱚᱢ ᱧᱩᱛ ᱮᱱ᱾ ᱪᱮᱫ ᱡᱟᱦᱟᱸᱭ ᱢᱟᱱᱣᱟ ᱛᱮᱦᱮᱧᱮ ᱜᱚᱡ ᱞᱮᱱᱠᱷᱟᱡ ᱪᱮᱫ ᱚᱱᱠᱟ ᱦᱩᱭᱩᱜᱼᱟ? ᱥᱤᱧ ᱪᱟᱸᱫᱚ ᱟᱭᱟᱜ ᱢᱟᱨᱥᱟᱞ ᱵᱟᱭ ᱮᱢᱚᱜᱼᱟ? ᱪᱮᱫ ᱚᱱᱠᱟ ᱦᱩᱭ ᱫᱟᱲᱮᱭᱟᱜᱼᱟ? ᱡᱤᱥᱩ ᱢᱟᱹᱥᱤᱭᱟᱜ ᱜᱩᱡᱩᱜ ᱫᱚ ᱱᱚᱣᱟ ᱜᱮ ᱩᱫᱩᱜ ᱮᱫ ᱠᱟᱱᱟ, ᱩᱱᱤ ᱫᱚ ᱥᱤᱥᱤᱨᱡᱟᱹᱣᱤᱡ ᱠᱟᱱᱟᱭ᱾ ᱩᱱᱤ ᱵᱮᱜᱚᱨ ᱫᱚ ᱢᱤᱫᱴᱮᱱ ᱦᱚᱸ ᱵᱟᱝ ᱥᱤᱨᱡᱟᱹᱣ ᱠᱟᱱᱟ᱾ ᱟᱨ ᱛᱤᱱᱨᱮ ᱩᱱᱤᱭᱟᱜ ᱜᱩᱡᱩᱜ ᱦᱩᱭᱩᱜ ᱠᱟᱱᱟ, ᱚᱱᱟ ᱚᱠᱛᱮ ᱨᱮ ᱥᱤᱧ ᱪᱟᱸᱫᱚ ᱦᱚᱸ ᱢᱟᱨᱥᱟᱞ ᱮᱢᱚᱜ ᱮ ᱪᱤᱠᱟ ᱠᱮᱫᱟᱭ? ᱵᱟᱝ ᱠᱮᱫᱟᱭ᱾ ᱚᱱᱟ ᱛᱮᱜᱮ ᱛᱤᱠᱤᱱ ᱠᱷᱚᱱ ᱛᱟᱨᱟᱥᱤᱧ ᱦᱟᱹᱵᱤᱡ ᱪᱤᱠᱟᱭᱱᱟ? ᱜᱚᱴᱟ ᱫᱤᱥᱚᱢ ᱧᱩᱛ ᱮᱱᱟ᱾ ᱤᱱᱟᱹ ᱢᱚᱛᱚ ᱫᱚ ᱵᱟᱝ, ᱩᱱᱤᱭᱟᱜ ᱜᱩᱡᱩᱜ ᱨᱮ ᱱᱚᱣᱟ ᱥᱚᱫᱚᱨ ᱮᱱᱟ, ᱢᱚᱱᱫᱤᱨ ᱚᱱᱮ ᱚᱨᱣᱟᱞ ᱛᱟᱦᱮᱸ ᱠᱟᱱ, ᱚᱱᱟ ᱪᱤᱠᱟᱭᱱᱟ? ᱪᱚᱴ ᱠᱷᱚᱱ ᱯᱷᱮᱰ ᱫᱷᱟᱹᱵᱤᱡ ᱪᱤᱠᱟᱭᱱᱟ? ᱵᱟᱨ ᱦᱟᱹᱴᱤᱧ ᱨᱮ ᱪᱤᱠᱟᱭᱱᱟ? ᱵᱷᱮᱜᱟᱨ ᱮᱱᱟ, ᱚᱲᱮᱡ ᱮᱱᱟ᱾ ᱤᱱᱟᱹ ᱢᱚᱛᱚ ᱫᱚ ᱵᱟᱝ, ᱠᱚᱵᱚᱨ ᱠᱚᱦᱚᱸ ᱪᱤᱠᱟᱭᱱᱟ? ᱡᱷᱤᱡ ᱮᱱᱟ᱾ ᱧᱮᱞ ᱫᱟᱲᱮᱭᱟᱜ ᱠᱟᱱᱟ, ᱛᱚᱵᱮ ᱱᱚᱣᱟ ᱜᱮ ᱜᱚᱦᱟᱭ ᱮᱢᱮᱫ ᱠᱟᱱᱟ, ᱵᱟᱝᱢᱟ ᱚᱠᱚᱭ ᱜᱚᱡ ᱦᱚᱪᱚᱭᱮᱱ ᱥᱮ ᱜᱩᱡᱩᱜ ᱠᱟᱱ, ᱩᱱᱤ ᱫᱚ ᱥᱤᱨᱡᱟᱹᱣᱤᱡ ᱠᱟᱱᱟᱭ᱾ ᱟᱨ ᱱᱚᱣᱟ ᱥᱟᱱᱟᱢ ᱫᱷᱟᱹᱨᱛᱤ ᱚᱱᱟ ᱜᱚᱦᱟᱭ ᱮᱢᱮᱫ ᱠᱟᱱᱟ, ᱱᱚᱣᱟ ᱥᱤᱨᱡᱚᱱ ᱦᱚᱸ ᱜᱚᱦᱟᱭ ᱮᱢᱮᱫ ᱠᱟᱱᱟ, ᱥᱤᱧ ᱪᱟᱸᱫᱚ ᱜᱚᱦᱟᱭ ᱮᱢᱮᱫ ᱠᱟᱱᱟ᱾ ᱟᱨ ᱠᱚᱵᱚᱨ ᱠᱚᱦᱚᱸ ᱪᱤᱠᱟᱹᱜ ᱠᱟᱱᱟ? ᱡᱷᱤᱡᱩᱜ ᱠᱟᱱᱟ᱾ ᱧᱮᱞ ᱫᱟᱵᱚᱱ, ᱛᱚᱵᱮ ᱵᱚᱱ ᱦᱩᱫᱤᱥᱮᱫ ᱠᱟᱱᱟ, ᱡᱤᱥᱩ ᱢᱟᱹᱥᱤ ᱚᱠᱚᱭ ᱫᱚ ᱤᱥᱥᱚᱨ, ᱩᱱᱤᱭᱟᱜ ᱜᱩᱡᱩᱜ ᱨᱮᱫᱚ ᱥᱟᱱᱟᱢ ᱜᱚᱦᱟᱭ ᱮᱢᱮᱫ ᱠᱟᱱᱟ, ᱥᱤᱨᱡᱚᱱ ᱦᱚᱸ ᱥᱤᱨᱡᱚᱱ ᱜᱚᱦᱟᱭ ᱮᱢᱮᱫ ᱠᱟᱱᱟ, ᱥᱤᱧ ᱪᱟᱸᱫᱚ ᱦᱚᱸᱭ ᱧᱩᱛ ᱱᱟ, ᱢᱟᱨᱥᱟᱞ ᱵᱟᱭ ᱮᱢᱮᱫ ᱠᱟᱱᱟ᱾ ᱟᱵᱚ ᱞᱟᱹᱜᱤᱫ ᱟᱹᱰᱤ ᱢᱟᱨᱟᱝ ᱱᱚᱣᱟ ᱫᱚ ᱥᱤᱠᱷᱟᱹᱣᱱᱟ᱾ ᱩᱱᱤ ᱤᱥᱥᱚᱨ ᱟᱵᱚ ᱞᱟᱹᱜᱤᱫ ᱪᱤᱠᱟᱹᱭᱱᱟ? ᱜᱚᱡ ᱮᱱᱟᱭ᱾ ᱩᱱᱤᱭᱟᱜ ᱫᱩᱠ ᱱᱩᱱᱟᱹᱜ ᱜᱮ ᱥᱚᱨᱚᱥ ᱛᱟᱦᱮᱸ ᱠᱟᱱᱟ, ᱢᱮᱱᱠᱷᱟᱱ ᱮᱱᱦᱚᱸ ᱤᱥᱥᱚᱨᱟᱜ ᱜᱮ ᱵᱟᱛᱟᱣ ᱠᱮᱫᱟ ᱢᱩᱪᱟᱹᱫ ᱫᱷᱟᱹᱵᱤᱡ᱾ ᱫᱩᱠ ᱞᱮᱱᱤᱡ ᱤᱥᱥᱚᱨ, ᱥᱮ ᱵᱚᱱ ᱢᱮᱱᱮᱫ ᱠᱟᱱ ᱥᱟᱥᱮᱛᱚᱜ ᱠᱟᱱ ᱤᱥᱥᱚᱨ, ᱩᱱᱤ ᱡᱤᱥᱩ ᱢᱟᱹᱥᱤ᱾ ᱱᱚᱰᱮ ᱧᱮᱞ ᱞᱮᱠᱷᱟᱡ ᱱᱚᱰᱮ ᱟᱯᱚᱥ ᱠᱟᱹᱢᱤ 14 ᱨᱮᱭᱟᱜ 22 ᱠᱚᱨᱮ, ᱯᱷᱤᱞᱤᱯᱤ 1 ᱠᱷᱚᱱ 29, ᱫᱚᱥᱟᱨ ᱛᱤᱢᱚᱛᱷᱤ 3 ᱨᱮᱭᱟᱜ 12, ᱱᱚᱣᱟ ᱠᱚᱨᱮ ᱚᱞ ᱟᱠᱟᱱᱟ, ᱩᱱᱤ ᱫᱩᱠ ᱞᱮᱱᱤᱡ ᱤᱥᱥᱚᱨ, ᱢᱮᱛᱟᱜ ᱡᱤᱥᱩ ᱢᱟᱹᱥᱤ᱾ ᱱᱤᱭᱟᱹ ᱵᱚᱱ ᱵᱟᱰᱟᱭ ᱠᱟᱜ ᱢᱟ, ᱛᱤᱱᱟᱹᱜ ᱦᱚᱲ ᱛᱮᱦᱮᱧ ᱡᱤᱥᱩ ᱢᱟᱹᱥᱤ ᱠᱚ ᱯᱟᱸᱡᱟᱭᱮᱫᱮ ᱠᱟᱱ, ᱩᱱᱠᱩᱣᱟᱜ ᱡᱤᱭᱚᱱ ᱨᱮᱦᱚᱸ ᱪᱮᱫ ᱦᱩᱭᱩᱜᱼᱟ? ᱱᱚᱣᱟ ᱫᱩᱠ ᱠᱚᱫᱚ ᱦᱤᱡᱩᱜᱼᱟ᱾ ᱢᱮᱱᱮᱫ ᱠᱟᱱᱟ, ᱪᱮᱞᱟ ᱠᱚᱣᱟᱜ ᱢᱚᱱ ᱫᱤᱲᱦᱚ ᱟᱨ ᱥᱤᱠᱷᱟᱹᱣ ᱡᱟᱹᱨᱩᱲ ᱛᱟᱦᱮᱸ ᱠᱟᱱᱟ, ᱵᱟᱝᱢᱟ ᱥᱟᱱᱛᱟᱣ ᱠᱚ ᱛᱟᱞᱟᱛᱮ ᱤᱥᱚᱨ ᱨᱟᱡᱽ ᱵᱚᱞᱚᱜ ᱦᱩᱭᱩᱜ ᱛᱟᱵᱚᱱᱟ ᱢᱮᱱᱛᱮ᱾ ᱪᱮᱞᱟ ᱠᱚ ᱥᱮ ᱛᱤᱱᱟᱹᱜ ᱢᱮᱱᱟᱜ ᱠᱚ ᱡᱤᱥᱩ ᱠᱚ ᱯᱟᱸᱡᱟ, ᱩᱱᱠᱩ ᱦᱚᱸ ᱱᱚᱣᱟ ᱵᱟᱰᱟᱭ ᱠᱟᱜ ᱡᱟᱹᱨᱩᱲ ᱠᱟᱱ ᱛᱟᱵᱚᱱᱟ ᱡᱮ ᱥᱟᱱᱛᱟᱣ ᱠᱚ ᱛᱟᱞᱟᱛᱮ ᱤᱥᱚᱨ ᱨᱟᱡᱽ ᱫᱚ ᱵᱚᱞᱚᱜ ᱦᱩᱭᱩᱜ ᱛᱟᱵᱚᱱᱟ᱾ ᱟᱵᱚᱣᱟᱜ ᱡᱤᱭᱚᱱ ᱨᱮ ᱥᱟᱱᱛᱟᱣ ᱦᱤᱡᱩᱜᱼᱟ, ᱦᱟᱨᱠᱮᱛ ᱥᱟᱥᱮᱛ ᱫᱩᱠ, ᱮᱱᱛᱮ ᱡᱤᱥᱩ ᱢᱟᱹᱥᱤ ᱟᱡ ᱜᱮ ᱪᱤᱠᱟ ᱦᱚᱪᱚᱭᱟ? ᱥᱟᱱᱛᱟᱣ ᱦᱚᱪᱚᱭᱟ᱾ ᱮᱠᱮᱱ ᱯᱟᱹᱛᱭᱟᱹᱜ ᱫᱚ ᱵᱟᱝ, ᱵᱤᱪᱠᱚᱢ ᱩᱱᱤ ᱠᱷᱟᱹᱛᱤᱨ ᱛᱮ ᱫᱩᱠ ᱦᱚᱸ ᱪᱤᱠᱟ ᱦᱩᱭᱩᱜᱼᱟ? ᱡᱚᱡᱚᱢ ᱦᱩᱭᱩᱜᱼᱟ, ᱢᱮᱱᱮᱫ ᱠᱟᱱᱟ᱾ ᱮᱱᱛᱮ ᱡᱤᱥᱩ ᱢᱟᱹᱥᱤ ᱟᱡ ᱜᱮ ᱪᱤᱠᱟᱹᱭᱟ? ᱫᱩᱠ ᱮ ᱡᱚᱢ ᱮᱫᱟ᱾ ᱡᱚᱛᱚ ᱜᱮᱠᱚ ᱠᱷᱮᱫ ᱦᱚᱪᱚᱜᱼᱟ ᱩᱱᱤ ᱧᱩᱛᱩᱢ ᱛᱮ᱾ ᱱᱚᱜᱼᱚ ᱱᱚᱣᱟ ᱠᱚ ᱟᱵᱚ ᱦᱚᱸ ᱥᱟᱦᱟᱣ ᱦᱩᱭᱩᱜ ᱛᱟᱵᱚᱱᱟ᱾ ᱱᱚᱣᱟ ᱫᱚ ᱨᱚᱲ ᱞᱟᱦᱟᱣᱟᱜ ᱠᱟᱱᱟ, ᱟᱨ ᱱᱚᱣᱟ ᱫᱚ ᱫᱟᱨᱟ ᱠᱟᱱᱟ᱾ ᱡᱤᱥᱩ ᱨᱮ ᱦᱤᱡᱩᱜ ᱞᱟᱦᱟ ᱱᱚᱣᱟ ᱠᱚᱫᱚ ᱦᱩᱭᱩᱜᱼᱟ, ᱟᱵᱚ ᱠᱚᱫᱚ ᱥᱟᱯᱲᱟᱜ ᱡᱟᱹᱨᱩᱲ ᱠᱟᱱ ᱛᱟᱵᱚᱱᱟ᱾ ᱤᱱᱟᱹ ᱢᱚᱛᱚ ᱫᱚ ᱵᱟᱝ, ᱵᱤᱪᱠᱚᱢ ᱚᱱᱟ ᱥᱟᱶᱛᱮ ᱜᱚᱜ ᱟᱜ ᱦᱚᱸᱭ ᱮᱢ ᱟᱠᱟᱫ ᱵᱚᱱᱟ᱾ ᱮᱠᱮᱱ ᱵᱚᱱ ᱠᱷᱮᱫ ᱦᱚᱪᱚᱜ, ᱥᱟᱱᱛᱟᱣ ᱦᱚᱪᱚᱜ ᱵᱚᱱ, ᱱᱚᱣᱟ ᱠᱚᱢᱟ ᱦᱮᱸ ᱜᱮ, ᱢᱮᱱᱠᱷᱟᱱ ᱚᱱᱟ ᱥᱟᱶᱛᱮ ᱡᱤᱥᱩ ᱫᱚ ᱜᱚᱜ ᱟᱜ ᱦᱚᱸᱭ ᱮᱢ ᱟᱠᱟᱫ ᱵᱚᱱᱟ᱾ ᱡᱚᱦᱟᱱ ᱵᱷᱟᱜᱮ ᱥᱚᱢᱵᱟᱫ 10 ᱨᱮᱭᱟᱜ 28 ᱵᱚᱱ ᱯᱟᱲᱦᱟᱣ ᱠᱷᱟᱡ, ᱨᱳᱢᱤ 6 ᱨᱮᱭᱟᱜ 23, ᱛᱤᱛᱩᱥ 1:2, ᱯᱟᱹᱦᱤᱞ ᱡᱚᱦᱟᱱ 2 ᱨᱮᱭᱟᱜ 25, ᱚᱱᱟ ᱠᱚ ᱯᱟᱲᱦᱟᱣ ᱞᱮᱠᱷᱟᱱ ᱵᱚᱱ ᱧᱟᱢᱟ᱾ ᱢᱮᱱᱮᱫ ᱠᱟᱱᱟ, ᱡᱟᱭᱡᱩᱜᱽ ᱡᱤᱭᱚᱱᱮ ᱮᱢᱟ ᱵᱚᱱᱟ, ᱡᱟᱭᱡᱩᱜᱽ ᱡᱤᱭᱚᱱᱮ ᱮᱢᱟ ᱵᱚᱱᱟ᱾ ᱢᱮᱱᱮᱫ ᱠᱟᱱᱟᱭ ᱱᱚᱰᱮ, ᱚᱱᱟ ᱟᱵᱚ ᱫᱚ ᱥᱟᱱᱛᱟᱣ ᱠᱚ ᱛᱟᱞᱟᱛᱮ ᱤᱥᱚᱨ ᱨᱟᱡᱽ ᱵᱚᱱ ᱵᱚᱞᱚᱜᱼᱟ, ᱥᱟᱱᱛᱟᱣ ᱠᱚ ᱛᱟᱞᱟᱛᱮ ᱵᱚᱱ ᱯᱟᱨᱚᱢ ᱪᱟᱞᱟᱜᱼᱟ᱾ ᱟᱨ ᱪᱮᱫ ᱵᱚᱱ ᱧᱟᱢᱟ ᱟᱵᱚ ᱫᱚ? ᱡᱟᱭᱡᱩᱜᱽ ᱡᱤᱭᱚᱱ ᱩᱱᱤ ᱡᱤᱥᱩ ᱢᱟᱹᱥᱤ ᱪᱤᱠᱟ ᱵᱚᱱᱟ? ᱮᱢᱟ ᱵᱚᱱᱟ᱾ ᱚᱱᱟ ᱫᱚ ᱚᱦᱚᱜᱮ ᱛᱤᱥ ᱦᱚᱸ ᱱᱚᱥᱴᱚ ᱞᱮᱱ, ᱚᱱᱟ ᱫᱚ ᱡᱟᱭᱡᱩᱜᱽ ᱫᱷᱟᱹᱵᱤᱡ ᱛᱟᱦᱮᱸ ᱠᱟᱱ ᱛᱟᱦᱮᱸ᱾ ᱱᱚᱜᱼᱚ ᱱᱚᱝᱠᱟᱱᱟᱜ ᱜᱚᱜ ᱟᱜ ᱮ ᱮᱢ ᱟᱠᱟᱱᱟ᱾ ᱢᱟᱹᱥᱤ ᱡᱤᱥᱩ ᱨᱮ ᱡᱟᱭᱡᱩᱜᱽ ᱡᱤᱭᱚᱱ ᱢᱮᱱᱟᱜᱼᱟ᱾ ᱡᱟᱦᱟᱸ ᱛᱤᱱᱟᱹᱜ ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱢᱚᱨᱚᱱ᱾ ᱢᱮᱱᱠᱷᱟᱱ ᱤᱥᱚᱨ ᱫᱟᱭᱟ ᱫᱟᱱ ᱫᱚ ᱢᱟᱹᱥᱤ ᱡᱤᱥᱩ ᱪᱮᱫ ᱠᱟᱱᱟ? ᱡᱟᱭᱡᱩᱜᱽ ᱡᱤᱭᱚᱱ᱾ ᱛᱤᱛᱩᱥ ᱨᱮᱵᱚᱱ ᱧᱮᱞ ᱞᱮᱠᱷᱟᱱ 1 ᱨᱮᱭᱟᱜ 2 ᱨᱮ ᱢᱮᱱᱮᱫ ᱠᱟᱱᱟ, ᱟᱸᱥ ᱮ ᱜᱚᱜ ᱟᱠᱟᱫ ᱵᱚᱱᱟ᱾ ᱚᱱᱟ ᱢᱟᱨᱟᱝ ᱟᱸᱥ ᱮ ᱜᱚᱜ ᱟᱠᱟᱫ ᱵᱚᱱᱟ᱾ ᱡᱟᱭᱡᱩᱜᱽ ᱡᱤᱭᱚᱱᱮ ᱜᱚᱜ ᱟᱠᱟᱫ ᱵᱚᱱᱟ᱾ ᱚᱱᱟᱛᱮ ᱫᱮ ᱢᱟᱱᱚᱛᱟᱱ ᱠᱚ, ᱟᱵᱚ ᱦᱚᱸᱜᱼᱚ ᱱᱟ ᱠᱚ ᱜᱚᱜ ᱟᱜ ᱵᱚᱱ ᱫᱚᱦᱚᱭ ᱟᱨ ᱟᱵᱚᱣᱟᱜ ᱡᱤᱭᱚᱱ ᱠᱚᱵᱚᱱ ᱞᱟᱦᱟ ᱤᱫᱤ, ᱢᱟᱹᱥᱤᱭᱟᱜ ᱛᱟᱲᱟᱢ ᱯᱟᱸᱡᱟ ᱨᱮᱵᱚᱱ ᱛᱟᱲᱟᱢ ᱤᱫᱤ᱾ ᱦᱮᱸ, ᱥᱟᱱᱛᱟᱣ ᱦᱤᱡᱩᱜᱼᱟ, ᱠᱷᱮᱫ ᱵᱚᱱᱟ ᱠᱚ, ᱡᱤᱥᱩ ᱠᱷᱟᱹᱛᱤᱨ ᱫᱩᱠ ᱡᱚᱢ ᱦᱩᱭᱩᱜᱼᱟ, ᱚᱱᱟ ᱥᱟᱶᱛᱮ ᱜᱚᱜ ᱟᱜ ᱢᱮᱱᱟᱜᱼᱟ᱾ ᱱᱚᱣᱟ ᱠᱚᱫᱚ ᱯᱟᱨᱚᱢᱚᱜ ᱦᱩᱭᱩᱜ ᱛᱟᱵᱚᱱ ᱜᱮᱭᱟ, ᱢᱮᱱᱠᱷᱟᱱ ᱜᱚᱜ ᱟᱜ ᱢᱮᱱᱟᱜᱼᱟ, ᱡᱟᱭᱡᱩᱜᱽ ᱡᱤᱭᱚᱱ ᱵᱚᱱ ᱧᱟᱢᱟ, ᱚᱱᱟ ᱫᱚ ᱚᱠᱚᱭ ᱦᱚᱸ ᱵᱟᱠᱚ ᱱᱚᱥᱴᱚ ᱫᱟᱲᱮᱭᱟᱜᱼᱟ ᱚᱱᱟᱴᱟᱜ ᱡᱤᱭᱚᱱ ᱫᱚ᱾ ᱚᱱᱟᱛᱮ ᱢᱟᱱᱚᱛᱟᱱ ᱠᱚ, ᱟᱥᱚᱜ ᱠᱟᱹᱱᱟᱹᱧ ᱱᱚᱣᱟ ᱛᱮᱦᱮᱧᱟᱜ ᱯᱟᱴ ᱵᱚᱱ ᱯᱩᱥᱴᱟᱹᱣ ᱵᱟᱲᱟᱣ ᱟᱠᱟᱱ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱵᱟᱰᱟᱭ ᱡᱚᱝ ᱥᱟᱱᱟ ᱢᱮᱱᱟᱜ ᱠᱷᱟᱡ, ᱱᱚᱣᱟ ᱯᱟᱴ ᱵᱟᱵᱚᱫ ᱛᱮ ᱟᱯᱮ ᱫᱟᱭᱟ ᱠᱟᱛᱮ ᱟᱯᱮᱭᱟᱜ ᱠᱩᱠᱞᱤ ᱠᱚᱯᱮ ᱫᱚᱦᱚᱭᱟ ᱤᱭᱩᱴᱤᱭᱩᱵᱽ ᱨᱮ, ᱤᱱᱟᱹ ᱠᱷᱟᱡ ᱱᱚᱛᱮ ᱠᱷᱚᱱ ᱟᱞᱮ ᱞᱮ ᱠᱩᱨᱩᱢᱩᱴᱩᱭᱟ ᱚᱱᱟ ᱨᱮᱭᱟᱜ ᱨᱚᱲ ᱨᱩᱣᱟᱹᱲ ᱠᱚ ᱮᱢᱚᱜ ᱞᱟᱹᱜᱤᱫ᱾ ᱤᱥᱚᱨ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱟᱥᱟᱢ ᱵᱮᱲᱮᱢ ᱫᱩᱞᱟᱹᱲ ᱟᱠᱟᱫ ᱞᱮᱭᱟ᱾ ᱡᱟᱦᱟᱸ ᱛᱤᱱᱟᱹᱜ ᱟᱞᱮ ᱫᱚᱞᱮ ᱠᱷᱟᱹᱭᱟᱱ ᱢᱟᱱᱣᱟ ᱠᱟᱱ ᱨᱮᱦᱚᱸ ᱯᱨᱚᱵᱷᱩ, ᱱᱚᱜᱼᱚ ᱱᱚᱝᱠᱟᱱᱟᱜ ᱵᱷᱟᱹᱜᱤ ᱟᱹᱛ ᱟᱨ ᱚᱯᱥᱚᱨᱮᱢ ᱮᱢ ᱟᱠᱟᱫ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ ᱯᱨᱚᱵᱷᱩ᱾ ᱯᱨᱚᱵᱷᱩ ᱤᱥᱚᱨ, ᱟᱢ ᱨᱮᱱ ᱦᱚᱯᱚᱱ ᱱᱚᱣᱟ ᱫᱷᱟᱹᱨᱛᱤ ᱨᱮ ᱦᱮᱡ ᱮᱱ, ᱚᱱᱮ ᱠᱟᱹᱴᱤᱡ ᱩᱢᱮᱨ ᱠᱷᱚᱱ ᱜᱮ ᱚᱱᱮ ᱫᱩᱠ ᱮ ᱥᱟᱦᱟᱣ ᱟᱠᱟᱫ, ᱚᱱᱮ ᱥᱮᱬᱟᱭᱮᱱ, ᱟᱨ ᱚᱱᱮ ᱢᱤᱫ ᱢᱟᱱᱣᱟ ᱠᱚᱭ ᱥᱮᱵᱟᱣᱟᱫ ᱠᱚ, ᱨᱩᱜᱤ ᱠᱚ, ᱫᱩᱠᱷᱟᱹᱞᱤᱭᱟᱹ ᱠᱚ, ᱡᱤᱣᱤ ᱨᱟᱲᱮᱡ ᱠᱚ, ᱡᱤᱭᱚᱱᱮ ᱮᱢᱟᱜ ᱠᱚ, ᱜᱚᱡ ᱠᱚᱭ ᱡᱤᱣᱮᱫ ᱠᱮᱫ ᱠᱚ᱾ ᱮᱱ ᱨᱮᱦᱚᱸ ᱯᱨᱚᱵᱷᱩ ᱤᱥᱚᱨ ᱵᱟᱠᱚ ᱩᱨᱩᱢ ᱞᱮᱫᱮ ᱡᱮ ᱱᱩᱭ ᱫᱚ ᱤᱥᱚᱨ ᱦᱚᱯᱚᱱ ᱠᱟᱱᱟᱭ ᱢᱮᱱᱛᱮ᱾ ᱩᱱᱤ ᱠᱚ ᱱᱤᱦᱟᱹᱛ ᱠᱮᱫᱮ, ᱩᱱᱤ ᱠᱚ ᱵᱟᱝ ᱠᱮᱫᱮ᱾ ᱵᱟᱵᱟ ᱤᱥᱚᱨ, ᱛᱮᱦᱮᱧ ᱟᱞᱮᱭᱟᱜ ᱢᱚᱱ ᱨᱮ ᱚᱱᱟ ᱡᱤᱣᱤ ᱮᱢᱟ ᱞᱮᱢᱮ, ᱡᱮᱢᱚᱱ ᱩᱱᱤ ᱞᱮ ᱟᱸᱜᱚᱪᱮ ᱟᱨ ᱟᱞᱮᱨᱮᱱ ᱵᱟᱵᱟ ᱪᱮᱫ ᱢᱮᱱ ᱠᱟᱛᱮ ᱞᱮ ᱫᱚᱦᱚᱭᱮᱭᱟ ᱟᱞᱮᱭᱟᱜ ᱢᱚᱱ ᱚᱱᱛᱚᱨ ᱨᱮ᱾ ᱵᱟᱵᱟ, ᱛᱮᱦᱮᱧᱟᱜ ᱫᱤᱱ ᱨᱮ ᱛᱤᱱᱟᱹᱜ ᱥᱩᱨ ᱥᱟᱺᱜᱤᱧ ᱠᱷᱚᱱ ᱱᱚᱣᱟ ᱯᱟᱴ ᱠᱚ ᱧᱮᱞᱮᱫ ᱠᱟᱱ, ᱟᱸᱡᱚᱢᱮᱫ ᱠᱟᱱ, ᱢᱤᱢᱤᱫ ᱠᱚ ᱥᱟᱶᱛᱮᱢ ᱦᱩᱭᱩᱜᱼᱟ, ᱜᱚᱲᱚᱢ ᱵᱷᱚᱨ ᱠᱚᱣᱟ, ᱟᱢᱟᱜ ᱡᱤᱣᱤ ᱛᱮᱢ ᱟᱹᱭᱩᱨ ᱠᱚᱣᱟ ᱯᱨᱚᱵᱷᱩ ᱤᱥᱚᱨ, ᱡᱮᱢᱚᱱ ᱛᱮᱦᱮᱧᱟᱜ ᱯᱟᱴ ᱞᱮᱠᱟ ᱟᱠᱚᱣᱟᱜ ᱡᱤᱭᱚᱱ ᱠᱚ ᱠᱷᱮᱢᱟᱣ ᱛᱮ ᱚᱱᱟ ᱜᱚᱜ ᱟᱜ ᱢᱮᱛᱟᱜ ᱚᱱᱟ ᱡᱟᱭᱡᱩᱜᱽ ᱡᱤᱭᱚᱱ, ᱚᱱᱟ ᱟᱹᱭᱫᱟᱹᱨᱤ ᱞᱮᱠᱢᱟᱱ ᱥᱟᱱᱟᱢ ᱠᱚᱞᱮ ᱦᱩᱭ ᱫᱟᱲᱮᱭᱟᱜ ᱯᱨᱚᱵᱷᱩ᱾ ᱟᱢᱟᱜ ᱛᱤᱨᱮ ᱡᱤᱢᱟᱹᱜ ᱠᱟᱱᱟ ᱟᱞᱮ ᱢᱤᱢᱤᱫ ᱠᱚ, ᱟᱞᱮᱭᱟᱜ ᱯᱟᱯ ᱠᱚᱢ ᱤᱠᱟᱹ ᱠᱟᱛᱟᱞᱮᱭᱟ, ᱮᱱᱛᱮ ᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱚᱠᱟ ᱛᱮᱦᱮᱧᱟᱜ 13ᱣᱟᱜ ᱯᱟᱴ ᱛᱟᱦᱮᱸ ᱞᱮᱱᱟ, ᱚᱱᱟ ᱵᱤᱥᱚᱭ ᱛᱮ ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ᱾ ᱟᱨ ᱟᱯᱮ ᱥᱟᱱᱟᱢ ᱠᱚᱦᱚᱸ ᱟᱹᱰᱤ ᱟᱭᱢᱟ ᱥᱟᱨᱦᱟᱣ ᱤᱧ ᱮᱢᱟᱣᱟᱯᱮ ᱠᱟᱱᱟ, ᱛᱤᱱᱟᱹᱜ ᱯᱮ ᱧᱮᱞᱮᱫ ᱠᱟᱱᱟ᱾ ᱟᱫᱚ ᱫᱟᱨᱟᱭ ᱦᱟᱯᱛᱟ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾